ᱚᱱᱟ ᱠᱷᱚᱱ ᱢᱟᱲᱟᱝ ᱨᱮ ᱟᱵᱚ ᱱᱚᱣᱟ ᱟᱰᱮ ᱯᱟᱥᱮ ᱠᱷᱚᱱ ᱠᱚ ᱡᱟᱨᱣᱟ ᱟᱠᱟᱱ ᱱᱟᱭᱠᱮ ᱵᱟᱵᱟ, ᱜᱚᱰᱮᱛ, ᱯᱟᱨᱟᱱᱤᱠ, ᱡᱚᱜᱽ ᱢᱟᱹᱡᱷᱤ ᱥᱮ ᱟᱛᱳ ᱨᱮᱱ ᱚᱠᱚᱭ ᱫᱚ ᱞᱮᱠᱷᱟ ᱡᱚᱱᱟ ᱦᱚᱲ ᱵᱚᱱ ᱢᱮᱛᱟ ᱠᱚ ᱠᱟᱱ ᱥᱟᱱᱟᱢ ᱠᱚᱜᱮ, ᱥᱮ ᱟᱵᱚᱣᱟᱜ ᱥᱟᱹᱜᱟᱹᱭ ᱞᱮᱠᱟᱛᱮ ᱥᱟᱱᱛᱟᱲ ᱟᱹᱨᱤᱪᱟᱹᱞᱤ, ᱥᱟᱱᱛᱟᱲ ᱥᱚᱢᱟᱡᱽ ᱨᱮᱱᱟᱜ ᱥᱟᱹᱜᱟᱹᱭ ᱞᱮᱠᱟᱛᱮ ᱛᱚᱞ ᱟᱠᱟᱱ ᱥᱟᱱᱟᱢ ᱠᱚᱜᱮ ᱤᱧ ᱥᱮᱫ ᱠᱷᱚᱱ ᱢᱟᱲᱟᱝ ᱨᱮ ᱡᱚᱦᱟᱨ᱾ ᱵᱚᱞᱮ ᱛᱤᱦᱤᱧ ᱤᱧ ᱟᱹᱰᱤ ᱨᱟᱹᱥᱠᱟᱹᱧ ᱟᱹᱭᱠᱟᱹᱣ ᱮᱫᱟ, ᱵᱚᱞᱮ ᱟᱯᱮ ᱠᱚ ᱟᱯᱱᱟᱨᱟᱜ ᱫᱟᱢᱟᱱᱟᱜ ᱥᱚᱢᱚᱭ ᱩᱰᱩᱠ ᱠᱟᱛᱮ ᱱᱚᱰᱮ ᱯᱮ ᱥᱮᱴᱮᱨ ᱮᱱᱟ, ᱚᱠᱚᱭ ᱫᱚ ᱥᱩᱨ ᱠᱷᱚᱱ, ᱚᱠᱚᱭ ᱫᱚ ᱥᱟᱺᱜᱤᱧ ᱠᱷᱚᱱ᱾ ᱪᱮᱫᱟᱜ? ᱪᱮᱫᱟᱜ ᱥᱮ ᱛᱷᱚᱲᱟ ᱜᱟᱱ ᱵᱚᱱ ᱦᱩᱫᱤᱥ ᱛᱤᱭᱳᱜ ᱮᱫᱟ ᱟᱵᱚ ᱠᱚᱫᱚ, ᱚᱱᱟ ᱤᱭᱟᱹᱛᱮ᱾ ᱟᱨ ᱛᱤᱱᱟᱹᱜ ᱵᱟᱠᱚ ᱥᱮᱴᱮᱨ ᱠᱟᱱᱟ, ᱩᱱᱠᱩ ᱫᱚᱠᱚ ᱵᱤᱜᱽᱲᱟᱹᱣ ᱪᱩᱠᱟᱹᱣ ᱠᱟᱱᱟ᱾ ᱩᱱᱠᱩ ᱫᱚ ᱪᱮᱫ ᱞᱮᱠᱟ ᱦᱩᱲᱩ ᱵᱟᱠᱚ ᱵᱮᱯᱟᱱᱛᱟ ᱠᱚᱣᱟ, ᱚᱱᱮ ᱚᱱᱠᱟ ᱠᱚ ᱵᱮᱯᱟᱱᱛᱟᱣ ᱠᱟᱱᱟ᱾ ᱵᱟᱠᱚ ᱦᱩᱫᱤᱥ ᱮᱫᱟ ᱥᱚᱢᱟᱡᱽ ᱪᱮᱫ ᱠᱟᱱᱟ, ᱵᱟᱠᱚ ᱵᱩᱡᱷᱟᱹᱣ ᱧᱟᱢ ᱮᱫᱟ ᱵᱚᱞᱮ ᱟᱹᱫᱤᱵᱟᱹᱥᱤ ᱚᱠᱚᱭ ᱠᱟᱱᱟ ᱠᱚ᱾ ᱛᱚ ᱛᱤᱦᱤᱧ 9 ᱟᱜᱚᱥᱴ ᱵᱤᱥᱣ ᱟᱹᱫᱤᱵᱟᱹᱥᱤ ᱫᱤᱵᱚᱥ ᱪᱮᱫᱟᱜ ᱵᱚᱱ ᱢᱟᱱᱟᱣ ᱮᱫᱟ? ᱪᱮᱫᱟᱜ? ᱟᱹᱫᱤᱵᱟᱹᱥᱤ ᱚᱠᱚᱭ ᱠᱟᱱᱟ ᱵᱚᱱ? ᱟᱹᱫᱤᱵᱟᱹᱥᱤ, ᱟᱢ ᱟᱹᱫᱤᱵᱟᱹᱥᱤᱢ ᱞᱮᱠᱷᱟᱜ ᱠᱟᱱᱟ, ᱟᱢᱮᱢ ᱚᱠᱚᱭ ᱠᱟᱱᱟ? ᱟᱢᱟᱜ ᱚᱫᱷᱤᱠᱟᱨ ᱪᱮᱫ ᱠᱟᱱᱟ? ᱟᱹᱫᱤᱵᱟᱹᱥᱤ ᱫᱤᱵᱚᱥ ᱮᱢ ᱢᱟᱱᱟᱣ ᱮᱫᱟ ᱯᱨᱚᱛᱮᱠ ᱥᱟᱞ, 9 ᱟᱜᱚᱥᱴ 1994 ᱠᱷᱚᱱ ᱱᱚᱣᱟ ᱟᱹᱫᱤᱵᱟᱹᱥᱤ ᱫᱤᱵᱚᱥ ᱢᱟᱱᱟᱣ ᱟᱹᱜᱩ ᱦᱤᱡᱩᱜ ᱠᱟᱱᱟ᱾ ᱪᱮᱫ ᱞᱟᱹᱜᱤᱫ ᱵᱚᱱ ᱢᱟᱱᱟᱣ ᱮᱫᱟ? ᱡᱟᱦᱟᱸᱭ ᱜᱮ ᱢᱤᱫᱴᱮᱡ ᱯᱟᱨᱴᱤ ᱯᱚᱞᱤᱴᱤᱠᱥ ᱣᱟᱞᱟᱭ ᱢᱟᱱᱟᱣ ᱮᱫᱟ, ᱢᱤᱫᱴᱮᱡ ᱯᱚᱨ ᱡᱟᱹᱛ ᱮ ᱢᱟᱱᱟᱣ ᱮᱫᱟ, ᱢᱤᱫᱴᱮᱡ ᱫᱤᱠᱩ ᱪᱷᱟᱹᱛᱤᱠ ᱦᱚᱸᱭ ᱢᱟᱱᱟᱣ ᱮᱫᱟ, ᱥᱮ ᱡᱟᱦᱟᱸᱭ ᱟᱹᱫᱤᱵᱟᱹᱥᱤ ᱚᱠᱚᱭ ᱠᱟᱱᱟ ᱠᱚ ᱩᱱᱤ ᱵᱟᱭ ᱵᱟᱲᱟᱭᱟ, ᱩᱱᱤ ᱦᱚᱸᱭ ᱢᱟᱱᱟᱣ ᱮᱫᱟ ᱵᱚᱞᱮ ᱵᱟᱝᱢᱟ ᱤᱧ ᱦᱚᱸ ᱟᱹᱫᱤᱵᱟᱹᱥᱤ ᱠᱟᱱᱟ᱾ ᱪᱮᱫ ᱟᱹᱫᱤᱵᱟᱹᱥᱤ ᱨᱮᱱᱟᱜ ᱰᱤᱯᱷᱤᱱᱮᱥᱚᱱ ᱵᱚᱱ ᱵᱟᱲᱟᱭ ᱜᱮᱭᱟ? ᱚᱠᱚᱭ ᱠᱟᱱᱟ ᱵᱚᱱ ᱟᱹᱫᱤᱵᱟᱹᱥᱤ? ᱵᱟᱵᱚ ᱵᱟᱲᱟᱭᱟ᱾ ᱟᱹᱫᱤᱵᱟᱹᱥᱤ ᱛᱚᱵ ᱛᱚᱠ ᱟᱢ ᱟᱹᱫᱤᱵᱟᱹᱥᱤ ᱠᱟᱱᱟᱢ, ᱡᱚᱵ ᱛᱚᱠ ᱟᱢᱟᱜ ᱦᱚᱨᱚᱜ ᱯᱟᱹᱧᱪᱤ ᱢᱮᱱᱟᱜ ᱛᱟᱢᱟ, ᱦᱚᱨᱚᱜ ᱞᱩᱝᱜᱤ ᱢᱮᱱᱟᱜ ᱛᱟᱢᱟ, ᱟᱢᱟᱜ ᱰᱚᱵᱚᱜ ᱡᱚᱦᱟᱨ ᱢᱮᱱᱟᱜ ᱛᱟᱢᱟ, ᱟᱢᱟᱜ ᱯᱩᱡᱟᱹ ᱯᱟᱴ ᱢᱮᱱᱟᱜ ᱛᱟᱢᱟ, ᱟᱢᱟᱜ ᱡᱟᱦᱮᱨ ᱛᱷᱟᱱ ᱢᱮᱱᱟᱜ ᱛᱟᱢᱟ, ᱟᱢᱟᱜ ᱢᱟᱹᱡᱷᱤ ᱛᱷᱟᱱ ᱢᱮᱱᱟᱜ ᱛᱟᱢᱟ, ᱟᱢᱟᱜ ᱟᱹᱛᱩ ᱨᱮ ᱱᱟᱭᱠᱮ ᱢᱮᱱᱟᱭᱟ, ᱜᱚᱰᱮᱛ ᱢᱮᱱᱟᱭᱟ, ᱯᱟᱨᱟᱱᱤᱠ ᱢᱮᱱᱟᱭᱟ, ᱟᱢᱟᱜ ᱟᱹᱛᱩ ᱨᱮᱱᱟᱜ ᱵᱟᱯᱞᱟ ᱵᱤᱦᱟᱹ ᱢᱮᱱᱟᱜ ᱛᱟᱢᱟ, ᱫᱩᱯᱲᱩᱵ ᱵᱤᱪᱟᱹᱨ ᱵᱟᱹᱭᱥᱤ ᱢᱮᱱᱟᱜ ᱛᱟᱢᱟ, ᱟᱢᱟᱜ ᱡᱩᱢᱤ ᱡᱟᱭᱜᱟ ᱢᱮᱱᱟᱜ ᱛᱟᱢᱟ, ᱟᱢᱟᱜ ᱨᱚᱲ ᱞᱟᱸᱫᱟ ᱢᱮᱱᱟᱜ ᱛᱟᱢᱟ, ᱛᱚᱵ ᱜᱮ ᱟᱢ ᱫᱚᱢ ᱟᱹᱫᱤᱵᱟᱹᱥᱤ ᱠᱟᱱᱟ᱾ ᱱᱤᱛᱚᱜ ᱵᱚᱱ ᱧᱮᱞ ᱮᱫᱟ, ᱡᱟᱦᱟᱸᱭ ᱠᱚ ᱢᱮᱱᱫᱟ ᱤᱧ ᱟᱹᱫᱤᱵᱟᱹᱥᱤ ᱠᱟᱱᱟ, ᱞᱮᱠᱤᱱ ᱩᱱᱤ ᱢᱤᱫ ᱫᱤᱱ ᱦᱚᱸ ᱯᱟᱹᱧᱪᱤ ᱰᱮᱸᱜᱟ ᱵᱟᱢ ᱧᱮᱞ ᱛᱤᱭᱳᱜᱮᱭᱟ᱾ ᱟᱫᱚᱢ ᱦᱚᱲ ᱠᱚ ᱢᱮᱱᱫᱟ ᱤᱧ ᱟᱹᱫᱤᱵᱟᱹᱥᱤ ᱠᱟᱱᱟ, ᱞᱮᱠᱤᱱ ᱩᱱᱤ ᱪᱮᱫ ᱮ ᱪᱤᱠᱟᱹᱭᱮᱫᱟ? ᱯᱚᱨ ᱡᱟᱹᱛ ᱛᱟᱞᱟᱨᱮ ᱛᱟᱦᱮᱸ ᱠᱟᱛᱮ ᱵᱟᱝ ᱫᱚ ᱰᱚᱵᱚᱜ ᱡᱚᱦᱟᱨ ᱟᱡ ᱨᱮᱱ ᱜᱤᱫᱽᱨᱟᱹ ᱪᱮᱫ ᱟᱭ ᱠᱟᱱ, ᱱᱩᱭ ᱫᱚᱭ ᱫᱤᱫᱤ ᱠᱟᱱᱟ, ᱱᱩᱭ ᱫᱚᱭ ᱫᱤᱫᱤᱭᱟᱭ ᱢᱮ, ᱱᱩᱭ ᱫᱚᱭ ᱦᱚᱯᱚᱱ ᱵᱟᱵᱟ ᱠᱟᱱᱟ, ᱱᱩᱭ ᱫᱚᱭ ᱦᱚᱯᱚᱱ ᱵᱟᱵᱟᱭ ᱢᱮ, ᱱᱩᱭ ᱫᱚᱭ ᱢᱟᱨᱟᱝᱵᱟ ᱠᱟᱱᱟ, ᱱᱩᱭ ᱫᱚᱭ ᱠᱩᱢᱟᱹᱝ ᱠᱟᱱᱟ, ᱪᱮᱫ ᱦᱚᱸ ᱵᱟᱝ᱾ ᱠᱚᱲᱟ ᱠᱚᱢᱟ ᱦᱟᱛ ᱢᱤᱞᱟᱹᱣ, ᱠᱩᱲᱤ ᱠᱚᱦᱚᱸ ᱦᱟᱛ ᱢᱤᱞᱟᱹᱣ, ᱟᱨ ᱚᱠᱚᱭ ᱢᱤᱫ ᱵᱟᱨ ᱤᱭᱟᱹ ᱠᱟᱱᱟ ᱠᱚ, ᱩᱱᱠᱩ ᱠᱚᱢᱟ ᱮᱠᱫᱚᱢ ᱡᱚᱛᱚ ᱦᱚᱲ ᱜᱮ ᱰᱚᱵᱚᱜ ᱡᱚᱱᱟᱜ ᱢᱮ᱾ ᱰᱚᱵᱚᱜ ᱦᱚᱸ ᱵᱟᱠᱚ ᱵᱟᱲᱟᱭᱟ᱾ ᱵᱟᱡᱟᱨ ᱨᱮ ᱛᱤᱱᱟᱹᱜ ᱠᱚ ᱛᱟᱦᱮᱱ ᱠᱟᱱ ᱛᱟᱵᱚᱱᱟ, ᱰᱚᱵᱚᱜ ᱦᱚᱸ ᱵᱟᱠᱚ ᱵᱟᱲᱟᱭᱟ᱾ ᱪᱮᱫ ᱞᱮᱠᱟ ᱠᱚ ᱰᱚᱵᱚᱜᱟ? ᱟᱛᱟᱝ ᱦᱚᱸ ᱱᱚᱜᱼᱚ ᱱᱚᱝᱠᱟ ᱟᱛᱟᱝ ᱠᱮᱫ ᱜᱮ, ᱰᱚᱵᱚᱜ ᱦᱚᱸ ᱱᱚᱜᱼᱚ ᱱᱚᱝᱠᱟ ᱰᱚᱵᱚᱜ ᱠᱮᱫ ᱜᱮ᱾ ᱚᱱᱠᱟ ᱠᱟᱱᱟ ᱟᱵᱚᱣᱟᱜ ᱰᱚᱵᱚᱜ ᱫᱚ᱾ ᱛᱤᱱᱟᱹᱜ ᱢᱚᱡᱽ ᱰᱚᱵᱚᱜ ᱢᱮᱱᱟᱜ ᱛᱟᱵᱚᱱᱟ, ᱛᱤᱱᱟᱹᱜ ᱢᱚᱡᱽ ᱟᱹᱨᱤᱪᱟᱹᱞᱤ ᱢᱮᱱᱟᱜ ᱛᱟᱵᱚᱱᱟ᱾ ᱚᱠᱚᱭ ᱫᱚ ᱞᱟᱹᱴᱩ ᱦᱚᱲ ᱠᱟᱱ ᱛᱟᱢᱟ, ᱚᱠᱚᱭ ᱥᱟᱢᱟᱝ ᱨᱮᱫᱚ ᱩᱵ ᱵᱟᱢ ᱟᱲᱟᱜ ᱫᱟᱲᱮᱭᱟᱜᱼᱟ, ᱚᱠᱚᱭ ᱥᱟᱢᱟᱝ ᱨᱮᱫᱚ ᱵᱟᱢ ᱫᱩᱲᱩᱵ ᱫᱟᱲᱮᱭᱟᱜᱼᱟ, ᱚᱠᱚᱭ ᱥᱟᱢᱟᱝ ᱨᱮᱫᱚ ᱵᱟᱢ ᱜᱤᱛᱤᱡ ᱫᱟᱲᱮᱭᱟᱜᱼᱟ, ᱚᱠᱚᱭ ᱥᱟᱢᱟᱝ ᱨᱮᱫᱚ ᱟᱹᱣᱲᱤ ᱵᱟᱢ ᱞᱟᱸᱫᱟ ᱫᱟᱲᱮᱭᱟᱜᱼᱟ᱾ ᱟᱹᱫᱤᱵᱟᱹᱥᱤᱭᱟᱜ ᱠᱟᱞᱪᱟᱨ, ᱟᱹᱫᱤᱵᱟᱹᱥᱤᱭᱟᱜ ᱨᱤᱛᱤ ᱨᱮᱣᱟᱡᱽ ᱛᱤᱱᱟᱹᱜ ᱢᱚᱡᱽ ᱢᱮᱱᱟᱜᱼᱟ᱾ ᱟᱵᱚ ᱵᱚᱱ ᱢᱮᱱᱫᱟ ᱟᱹᱫᱤᱵᱟᱹᱥᱤ ᱠᱟᱹᱱᱟᱹᱧ, ᱞᱮᱠᱤᱱ ᱟᱹᱫᱤᱵᱟᱹᱥᱤ ᱟᱢ ᱚᱠᱚᱭ ᱠᱟᱱᱟᱢ? ᱟᱢᱮᱢ ᱵᱟᱲᱟᱭ ᱜᱮᱭᱟ? ᱟᱢᱟᱜ ᱵᱮᱵᱚᱥᱛᱷᱟ ᱪᱮᱫ ᱠᱟᱱᱟ? ᱟᱢᱮᱢ ᱵᱟᱲᱟᱭ ᱜᱮᱭᱟ? ᱟᱢ ᱛᱤᱱ ᱠᱷᱚᱱ ᱢᱮᱱᱟᱜ ᱢᱮᱭᱟ ᱱᱚᱰᱮ? ᱟᱢᱮᱢ ᱵᱟᱲᱟᱭ ᱜᱮᱭᱟ? ᱵᱟᱵᱚ ᱵᱟᱲᱟᱭᱟ᱾ ᱟᱹᱰᱤ ᱢᱤᱫ ᱵᱟᱨ ᱦᱚᱲ ᱵᱚᱱ ᱵᱟᱲᱟᱭᱟ᱾ ᱱᱤᱛᱚᱜ ᱡᱟᱦᱟᱸ ᱛᱤᱱ ᱨᱮᱜᱮ ᱪᱮᱫ ᱪᱤᱠᱟᱹᱜ ᱠᱟᱱᱟ, ᱡᱷᱟᱜᱽᱲᱟ ᱡᱟᱹᱛᱤ ᱦᱩᱭᱩᱜ ᱠᱟᱱ ᱛᱟᱵᱚᱱᱟ, ᱚᱠᱟ ᱛᱮᱵᱚᱱ ᱪᱟᱞᱟᱜ ᱠᱟᱱᱟ? ᱛᱷᱟᱱᱟ ᱛᱮ᱾ ᱩᱥᱟᱹᱨᱟ ᱪᱤᱠᱟᱹᱭ ᱢᱮ, ᱛᱷᱟᱱᱟ ᱛᱮ᱾ ᱟᱯᱮ ᱱᱚᱰᱮ ᱛᱤᱱᱟᱹᱜ ᱦᱚᱲ ᱢᱮᱱᱟᱜ ᱯᱮ, ᱞᱟᱹᱭᱟᱹᱧ ᱯᱮ, ᱛᱷᱟᱱᱟ ᱣᱟᱞᱟ ᱠᱚ ᱵᱟᱲᱟᱭᱟ ᱜᱷᱟᱨ ᱡᱟᱶᱟᱭ ᱪᱮᱫ ᱠᱟᱱᱟ? ᱛᱷᱟᱱᱟ ᱣᱟᱞᱟ ᱵᱟᱲᱟᱭᱟ ᱠᱚ ᱜᱷᱟᱨ ᱡᱟᱶᱟᱭ ᱪᱮᱫ ᱠᱟᱱᱟ? ᱴᱩᱝᱠᱤ ᱵᱟᱯᱞᱟ ᱪᱮᱫ ᱠᱟᱱᱟ? ᱫᱟᱹᱣᱲᱟᱹ ᱫᱚ ᱪᱮᱫ ᱠᱚ ᱢᱮᱛᱟᱣᱟᱜᱼᱟ? ᱵᱟᱞᱟᱭᱟ ᱡᱚᱦᱟᱨ ᱪᱮᱫ ᱠᱚ ᱢᱮᱛᱟᱣᱟᱜᱼᱟ? ᱵᱟᱲᱟᱭ ᱠᱚ ᱱᱚᱣᱟ ᱠᱚ? ᱵᱟᱠᱚ ᱵᱟᱲᱟᱭᱟ᱾ ᱱᱩᱠᱩ ᱫᱚ ᱮᱴᱟᱜ ᱠᱷᱚᱱ ᱦᱮᱡ ᱠᱟᱛᱮ ᱱᱚᱰᱮ ᱠᱚ ᱱᱩᱠᱨᱤ ᱪᱟᱹᱠᱨᱤ ᱠᱟᱱᱟ᱾ ᱡᱚᱵᱠᱤ ᱱᱚᱰᱮ ᱥᱟᱱᱛᱟᱞ ᱯᱟᱨᱜᱟᱱᱟ ᱫᱚ ᱢᱤᱫᱴᱮᱡ ᱜᱷᱮᱨᱟᱣ ᱫᱤᱥᱚᱢ ᱠᱟᱱᱟ᱾ ᱱᱚᱰᱮ ᱫᱚ ᱚᱱᱞᱤ ᱟᱹᱫᱤᱵᱟᱹᱥᱤ, ᱮᱠᱮᱱ ᱟᱹᱫᱤᱵᱟᱹᱥᱤ ᱠᱚ ᱛᱟᱦᱮᱱᱟ ᱱᱚᱰᱮ ᱫᱚ᱾ ᱞᱮᱠᱤᱱ ᱪᱮᱫ ᱵᱚᱱ ᱪᱤᱠᱟ ᱠᱮᱫᱟ? ᱟᱵᱚᱨᱮᱱ ᱦᱟᱯᱲᱟᱢ ᱠᱚ ᱩᱱ ᱡᱚᱠᱷᱚᱡ ᱠᱤᱪᱨᱤᱡ ᱨᱚᱜ ᱵᱟᱠᱚ ᱵᱟᱲᱟᱭ ᱠᱟᱱ ᱛᱟᱦᱮᱱᱟ᱾ ᱪᱮᱫ ᱠᱚ ᱟᱹᱜᱩ ᱠᱮᱫ ᱠᱚᱣᱟ? ᱫᱟᱨᱡᱤ ᱠᱚ ᱟᱹᱜᱩ ᱠᱮᱫ ᱠᱚᱣᱟ᱾ ᱩᱱ ᱡᱚᱠᱷᱚᱡ ᱴᱮᱸᱜᱚᱡ ᱞᱟᱥᱮᱨ ᱵᱟᱠᱚ ᱵᱟᱲᱟᱭ ᱠᱟᱱ ᱛᱟᱦᱮᱱᱟ, ᱵᱤᱱᱴᱷᱤ ᱞᱟᱥᱮᱨ ᱵᱟᱠᱚ ᱵᱟᱲᱟᱭ ᱠᱟᱱ ᱛᱟᱦᱮᱱᱟ᱾ ᱪᱮᱫ ᱠᱚ ᱪᱤᱠᱟ ᱠᱮᱫ ᱠᱚᱣᱟ? ᱠᱟᱢᱟᱨ ᱠᱚ ᱟᱹᱜᱩ ᱠᱮᱫ ᱠᱚᱣᱟ᱾ ᱩᱱ ᱡᱚᱠᱷᱚᱡ ᱟᱭᱢᱟ ᱞᱮᱠᱟᱱᱟᱜ ᱵᱤᱡᱽᱱᱮᱥ ᱵᱮᱯᱟᱨ ᱵᱟᱝ ᱛᱟᱦᱮᱸ ᱠᱟᱱᱟ, ᱠᱤᱨᱤᱧ ᱟᱹᱠᱷᱨᱤᱧ ᱵᱟᱝ ᱛᱟᱦᱮᱸ ᱠᱟᱱᱟ᱾ ᱛᱚ ᱚᱠᱚᱭ ᱱᱚᱰᱮ ᱟᱹᱥᱩᱞ ᱵᱚᱱᱟ? ᱪᱮᱫᱟᱜ ᱥᱮ ᱟᱵᱚ ᱡᱚᱢ ᱦᱚᱸ ᱡᱟᱹᱨᱩᱲ ᱵᱚᱱᱟ, ᱡᱚᱛᱚᱣᱟᱜ ᱡᱟᱹᱨᱩᱲ ᱵᱚᱱᱟ᱾ ᱛᱚ ᱚᱠᱚᱭ ᱠᱩᱞᱟᱹᱣ ᱵᱚᱱᱟ? ᱚᱱᱠᱟ ᱞᱮᱠᱟᱛᱮ ᱪᱮᱫ ᱠᱚ ᱪᱤᱠᱟᱹᱭᱮᱱᱟ? ᱞᱟᱦᱟ ᱛᱮᱯᱮ ᱫᱤᱥᱟᱹᱭᱟ, ᱯᱨᱚᱛᱮᱠ ᱟᱹᱛᱩ ᱨᱮ ᱡᱟᱦᱟᱸᱭ ᱠᱚ ᱛᱟᱦᱮᱸ ᱠᱟᱱᱟ, ᱵᱚᱞᱮ ᱠᱟᱢᱟᱨ ᱠᱚ ᱥᱮ ᱡᱟᱦᱟᱸᱭ ᱜᱮ, ᱦᱩᱲᱩ ᱩᱴᱷᱟᱹᱣ ᱠᱟᱛᱮ ᱠᱚ ᱮᱢᱟ ᱠᱚ ᱠᱟᱱ ᱛᱟᱦᱮᱱᱟ᱾ ᱵᱚᱪᱷᱚᱨ ᱨᱮ ᱢᱤᱫ ᱫᱷᱟᱣ ᱦᱩᱲᱩ ᱠᱚ ᱩᱴᱷᱟᱹᱣᱟ᱾ ᱱᱤᱛᱚᱜ ᱪᱮᱫ ᱪᱤᱠᱟᱹ? ᱱᱤᱛᱚᱜ ᱪᱟᱞᱟᱜ ᱢᱮ, ᱱᱤᱛᱚᱜ ᱜᱮ ᱯᱚᱭᱥᱟ ᱮᱢᱟᱭ ᱢᱮ᱾ ᱟᱫᱚ ᱛᱤᱱᱟᱹᱜ ᱵᱚᱫᱚᱞ ᱪᱟᱞᱟᱣ ᱮᱱᱟ᱾ ᱱᱚᱰᱮ ᱫᱚ ᱮᱠᱮᱱ ᱟᱹᱫᱤᱵᱟᱹᱥᱤ ᱢᱮᱱᱟᱜ ᱠᱚᱣᱟ᱾ ᱟᱹᱫᱤᱵᱟᱹᱥᱤ ᱚᱠᱚᱭ ᱠᱟᱱᱟᱭ? ᱟᱹᱫᱤᱵᱟᱹᱥᱤ ᱫᱚ ᱩᱱᱤ ᱠᱟᱱᱟ ᱚᱠᱚᱭ ᱫᱚ ᱵᱷᱟᱨᱚᱛ ᱫᱤᱥᱚᱢ ᱟᱡᱟᱫ ᱮᱱ 15 ᱟᱜᱚᱥᱴ 1947 ᱠᱷᱚᱱ ᱞᱟᱦᱟ, 1855, ᱚᱠᱟ ᱫᱚ ᱦᱩᱞ ᱦᱩᱭ ᱞᱮᱱᱟ, ᱟᱵᱚᱨᱮᱱ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ ᱢᱩᱨᱢᱩ, ᱱᱩᱠᱩ ᱟᱭᱢᱟ ᱞᱮᱠᱟᱱ ᱟᱵᱚᱨᱮᱱ ᱠᱨᱟᱱᱛᱤᱠᱟᱨᱤ ᱫᱮᱥ ᱨᱮᱱ ᱞᱟᱹᱜᱤᱫ, ᱫᱤᱥᱚᱢ ᱨᱮ ᱞᱟᱹᱜᱤᱫ ᱠᱚ ᱟᱠᱚᱣᱟᱜ ᱡᱤᱣᱤ ᱠᱚ ᱟᱞᱟᱭ ᱠᱮᱫ, ᱢᱟᱭᱟᱢ ᱠᱚ ᱠᱚ ᱮᱢ ᱠᱮᱫ, ᱚᱱᱟ ᱠᱷᱚᱱ ᱰᱷᱮᱨ ᱞᱟᱦᱟ ᱠᱷᱚᱱ ᱟᱵᱚ ᱟᱹᱫᱤᱵᱟᱹᱥᱤ ᱢᱮᱱᱟᱜ ᱠᱚᱣᱟ᱾ ᱟᱵᱚᱣᱟᱜ ᱵᱤᱪᱟᱹᱨ ᱵᱟᱹᱭᱥᱤ ᱫᱚ ᱪᱮᱫ ᱱᱤᱛᱚᱜ ᱠᱷᱚᱱ ᱢᱮᱱᱟᱜ ᱛᱟᱵᱚᱱᱟ? ᱟᱵᱚᱣᱟᱜ ᱵᱟᱯᱞᱟ ᱫᱚ ᱪᱮᱫ ᱱᱤᱛᱚᱜ ᱠᱷᱚᱱ ᱢᱮᱱᱟᱜ ᱛᱟᱵᱚᱱᱟ? ᱵᱟᱝ, ᱟᱵᱚᱣᱟᱜ ᱵᱟᱯᱞᱟ ᱵᱤᱪᱟᱹᱨ ᱫᱚ ᱟᱵᱚᱣᱟᱜ ᱡᱚᱜᱮ ᱟᱹᱨᱤᱪᱟᱹᱞᱤ ᱠᱟᱱ ᱛᱟᱵᱚᱱᱟ, ᱟᱹᱰᱤ ᱫᱤᱱ ᱠᱷᱚᱱ ᱢᱮᱱᱟᱜ ᱛᱟᱵᱚᱱᱟ, ᱟᱹᱰᱤ ᱫᱤᱱ ᱠᱷᱚᱱ᱾ ᱱᱤᱛᱚᱜ ᱪᱤᱠᱟᱹᱭᱮᱱᱟ? ᱟᱵᱚᱣᱟᱜ ᱵᱮᱵᱚᱥᱛᱷᱟ ᱵᱚᱱ ᱟᱫ ᱮᱫᱟ᱾ ᱟᱢᱟᱜ ᱵᱮᱵᱚᱥᱛᱷᱟ ᱪᱮᱫ ᱠᱟᱱᱟ? ᱱᱤᱛ ᱜᱮ ᱦᱟᱲᱟᱢ ᱵᱩᱲᱦᱤᱢ ᱡᱟᱜᱟᱭᱮᱱᱟ, ᱡᱷᱟᱜᱽᱲᱟᱭᱮᱱᱟᱢ, ᱪᱮᱫ ᱮᱢ ᱪᱤᱠᱟᱹᱭᱟ? ᱢᱟᱹᱡᱷᱤ ᱵᱟᱵᱟ ᱴᱷᱮᱱ ᱮᱢ ᱞᱟᱹᱭ ᱦᱚᱴᱚ ᱠᱟᱜᱼᱟ, "ᱢᱟᱹᱡᱷᱤ ᱵᱟᱵᱟ, ᱱᱚᱝᱠᱟ ᱱᱚᱝᱠᱟᱭ ᱫᱟᱞᱤᱧ ᱠᱟᱱᱟ ᱥᱮ ᱡᱷᱟᱜᱽᱲᱟᱜ ᱠᱟᱱᱟᱞᱤᱧ᱾" ᱢᱟᱹᱡᱷᱤ ᱵᱟᱵᱟ ᱪᱮᱫ ᱪᱤᱠᱟᱹᱭᱟ? ᱜᱚᱰᱮᱛ ᱮ ᱞᱟᱹᱭ ᱟᱭᱟ᱾ ᱜᱚᱰᱮᱛ ᱪᱮᱫ ᱪᱤᱠᱟᱹᱭᱟ? ᱟᱹᱛᱩ ᱦᱚᱲ 10 ᱡᱚᱱᱟ ᱦᱚᱦᱚ ᱠᱚᱣᱟ ᱠᱩᱞᱦᱤ ᱨᱮ ᱟᱨ ᱠᱚ ᱫᱩᱲᱩᱵᱚᱜᱼᱟ ᱟᱨ ᱠᱚ ᱵᱤᱪᱟᱹᱨ ᱵᱟᱹᱭᱥᱤᱭᱟ ᱟᱨ ᱠᱚ ᱥᱚᱞᱦᱚ ᱠᱟᱹᱠᱤᱱᱟ᱾ ᱞᱮᱠᱤᱱ ᱱᱤᱛᱚᱜ ᱪᱮᱫ ᱪᱤᱠᱟᱹᱭᱮᱱᱟ? ᱠᱟᱹᱴᱤᱡ ᱢᱟᱪᱷᱟ ᱡᱷᱟᱜᱽᱲᱟ ᱦᱚᱸ ᱚᱠᱟ ᱪᱟᱞᱟᱜ ᱢᱮ? ᱛᱷᱟᱱᱟ ᱛᱮ ᱪᱟᱞᱟᱜ ᱢᱮ᱾ ᱚᱠᱚᱭ ᱠᱚᱥᱴᱚᱜ ᱠᱟᱱᱟ ᱚᱸᱰᱮ? ᱛᱷᱟᱱᱟ ᱣᱟᱞᱟ ᱚᱠᱚᱭ ᱚᱫᱷᱤᱠᱟᱨ ᱵᱟᱹᱱᱩᱜ ᱛᱟᱭᱟ ᱱᱚᱰᱮ ᱵᱤᱪᱟᱹᱨ ᱵᱟᱹᱭᱥᱤ ᱞᱟᱹᱜᱤᱫ᱾ ᱪᱮᱫ ᱮ ᱵᱟᱲᱟᱭᱟ ᱛᱷᱟᱱᱟ ᱣᱟᱞᱟ ᱱᱚᱰᱮ? ᱟᱜᱟᱨ ᱵᱤᱪᱟᱹᱨ ᱵᱟᱹᱭᱥᱤ ᱨᱮᱱᱟᱜ ᱚᱫᱷᱤᱠᱟᱨ ᱢᱮᱱᱟᱜ ᱛᱟᱭᱟ ᱛᱷᱟᱱᱟ ᱣᱟᱞᱟ, ᱛᱚ ᱡᱟᱦᱟᱸ ᱛᱤᱱ ᱨᱮᱜᱮ ᱯᱮ ᱪᱟᱞᱟᱜᱼᱟ ᱛᱷᱟᱱᱟ ᱛᱮ, ᱡᱮ ᱵᱤᱪᱟᱹᱨ ᱵᱟᱹᱭᱥᱤ ᱦᱩᱭᱩᱜᱼᱟ, ᱛᱚ ᱚᱸᱰᱮ ᱚᱞᱚᱜ ᱡᱚᱝ ᱠᱟᱱᱟ, ᱯᱷᱟᱞᱱᱟ ᱛᱷᱟᱱᱟ ᱯᱨᱚᱵᱷᱟᱨᱤ ᱠᱮ ᱚᱫᱷᱭᱚᱠᱥᱛᱟ ᱢᱮ, ᱭᱟ ᱛᱚ ᱚᱸᱰᱮ ᱢᱚᱦᱚᱨ ᱪᱤᱠᱱᱟ ᱡᱟᱹᱨᱤ ᱦᱤᱡᱩᱜ ᱠᱟᱱᱟ, ᱵᱚᱞᱮ ᱱᱚᱣᱟ ᱞᱮ ᱯᱷᱚᱭᱥᱟᱞᱟ ᱠᱮᱫᱟ ᱛᱤᱦᱤᱧ ᱛᱷᱟᱱᱟ ᱨᱮ᱾ ᱚᱸᱰᱮ ᱚᱠᱚᱭ ᱵᱤᱪᱟᱹᱨ ᱫᱟ ᱵᱟᱲᱟᱭ ᱜᱮᱭᱟ ᱯᱮ? ᱚᱸᱰᱮ ᱫᱚ ᱟᱵᱚᱨᱮᱱ ᱥᱚᱢᱟᱡᱽ ᱨᱮᱱ ᱢᱤᱫ ᱵᱟᱨ ᱩᱱᱠᱩ ᱠᱚ ᱵᱤᱞᱴᱟᱹᱣ ᱟᱠᱟᱱ, ᱢᱤᱫ ᱵᱟᱨ ᱯᱟᱭᱥᱟ ᱞᱟᱞᱚᱪ ᱛᱮ ᱚᱸᱰᱮ ᱠᱚ ᱵᱤᱪᱟᱹᱨ ᱵᱟᱹᱭᱥᱤ ᱫᱟ᱾ ᱟᱨ ᱚᱸᱰᱮ ᱪᱮᱫ ᱮᱢ ᱦᱚᱴᱚ ᱠᱟᱜ ᱠᱟᱱᱟ? ᱯᱟᱭᱥᱟ ᱵᱚᱱ ᱮᱢ ᱦᱚᱴᱚ ᱠᱟᱜ ᱠᱟᱱᱟ᱾ ᱟᱨ ᱵᱟᱫ ᱵᱟᱹᱠᱤ ᱟᱹᱛᱩ ᱦᱚᱲ ᱚᱠᱚᱭ ᱪᱤᱠᱟᱹᱭ ᱢᱮ, ᱢᱟᱴᱟᱨ ᱢᱩᱛᱨᱩ ᱦᱤᱡᱩᱜ ᱢᱮ ᱱᱚᱛᱮ ᱠᱷᱚᱡ ᱫᱚ᱾ ᱢᱟᱸᱡᱟᱱ ᱫᱟᱠᱟ ᱫᱚ ᱚᱠᱚᱭ ᱦᱟᱛᱟᱣ ᱠᱮᱫᱟ? ᱛᱷᱟᱱᱟ ᱣᱟᱞᱟ᱾ ᱟᱨ ᱵᱟᱫ ᱵᱟᱹᱠᱤ ᱚᱠᱚᱭ ᱫᱚᱢ ᱦᱮᱡ ᱮᱱᱟ? ᱟᱢ ᱫᱚ ᱫᱟᱭᱟ ᱜᱮᱢ ᱦᱮᱡ ᱮᱱᱟ᱾ ᱞᱮᱠᱤᱱ ᱚᱱᱟ ᱵᱤᱥᱚᱭ ᱜᱮ ᱟᱹᱛᱩ ᱨᱮᱵᱚᱱ ᱵᱤᱥᱚᱭ ᱞᱮᱠᱷᱟᱱ ᱪᱤᱠᱟ ᱠᱚᱜᱼᱟ? ᱛᱷᱟᱱᱟ ᱨᱮ ᱚᱠᱚᱭ ᱵᱤᱪᱟᱹᱨ ᱫᱟ? ᱟᱵᱚ ᱜᱮᱵᱚᱱ ᱵᱤᱪᱟᱹᱨ ᱫᱟ᱾ ᱟᱜᱟᱨ ᱡᱟᱦᱟᱸᱭ ᱜᱮ ᱛᱷᱟᱱᱟ ᱨᱮᱯᱮ ᱠᱮᱥ ᱫᱟ, ᱤᱧ ᱵᱚᱞᱮ ᱯᱩᱨᱟᱹ ᱵᱤᱥᱣᱟᱥ ᱢᱮᱱᱟᱜ ᱛᱤᱧᱟ, ᱛᱷᱟᱱᱟ ᱣᱟᱞᱟ ᱠᱚ ᱛᱮᱫᱚ ᱵᱟᱠᱚ ᱵᱤᱪᱟᱹᱨ ᱫᱟᱲᱮᱭᱟᱜᱼᱟ᱾ ᱚᱱᱟ ᱠᱚᱨᱮᱱ ᱦᱚᱲ ᱠᱚ ᱦᱚᱦᱚ ᱟᱠᱚᱣᱟ, ᱟᱯᱮ ᱟᱹᱛᱩ ᱨᱮᱱ ᱦᱚᱲ ᱠᱚ ᱦᱚᱦᱚ ᱟᱠᱚᱣᱟ, ᱛᱚᱵᱮ ᱜᱮᱠᱚ ᱵᱤᱪᱟᱹᱨᱟ᱾ ᱟᱫᱚ ᱟᱵᱚ ᱫᱚ ᱟᱵᱚᱣᱟᱜ ᱵᱮᱵᱚᱥᱛᱷᱟ ᱵᱟᱵᱚᱱ ᱵᱟᱲᱟᱭᱟ, ᱵᱤᱪᱟᱹᱨ ᱵᱟᱹᱭᱥᱤ ᱵᱟᱵᱚᱱ ᱵᱟᱲᱟᱭᱟ᱾ ᱢᱤᱫ ᱵᱟᱨ ᱢᱟᱹᱡᱷᱤ ᱦᱟᱲᱟᱢ ᱢᱟ ᱧᱩ ᱜᱟᱸᱡᱮᱲ ᱰᱮᱸᱜᱟ ᱱᱟ ᱚᱠᱟ ᱨᱮᱪᱚ ᱫᱤᱥᱟᱹ ᱜᱮ ᱵᱟᱝ, ᱱᱤᱭᱚᱢ ᱵᱚᱝ ᱪᱮᱫ ᱠᱟᱱᱟ ᱵᱟᱭ ᱵᱟᱲᱟᱭᱟ᱾ ᱟᱫᱚ ᱟᱵᱚᱣᱟᱜ ᱥᱚᱢᱟᱡᱽ ᱨᱮᱱᱟᱜ ᱜᱟᱹᱰᱤ ᱫᱚ ᱚᱱᱠᱟᱱ ᱦᱚᱲ ᱠᱚ ᱪᱟᱞᱟᱣ ᱦᱚᱪᱚ ᱠᱟᱱᱟ, ᱚᱠᱚᱭ ᱫᱚ ᱰᱨᱟᱭᱵᱷᱟᱨ ᱦᱚᱸ ᱵᱟᱠᱚ ᱵᱟᱲᱟᱭᱟ, ᱜᱟᱹᱰᱤ ᱪᱟᱞᱟᱣ ᱵᱟᱠᱚ ᱵᱟᱲᱟᱭᱟ᱾ ᱤᱧᱟᱹᱜ ᱨᱚᱲ ᱨᱮᱱᱟᱜ ᱢᱚᱛᱞᱚᱵ ᱥᱚᱢᱟᱡᱽ ᱪᱟᱞᱟᱣ ᱵᱟᱠᱚ ᱵᱟᱲᱟᱭᱟ᱾ ᱚᱱᱟ ᱤᱭᱟᱹ ᱛᱮᱜᱮ ᱟᱵᱚᱣᱟᱜ ᱥᱚᱢᱟᱡᱽ ᱫᱚ ᱩᱞᱴᱟᱹᱣ ᱟᱠᱟᱱ ᱛᱟᱵᱚᱱᱟ᱾ ᱞᱟᱦᱟ ᱛᱮᱫᱚ ᱡᱟᱦᱟᱸᱭ ᱜᱮ ᱢᱤᱫᱴᱮᱱ ᱦᱚᱲ ᱠᱩᱲᱤ ᱯᱚᱨ ᱡᱟᱹᱛ ᱨᱮ ᱡᱟᱶᱟᱭᱚᱜᱼᱟ, ᱪᱤᱠᱟᱹᱭᱮᱫ ᱠᱚ ᱛᱟᱦᱮᱱᱟ ᱠᱚ? ᱵᱤᱞᱴᱟᱹ ᱦᱟᱭᱮᱫ ᱠᱚ ᱛᱟᱦᱮᱱᱟ ᱠᱚ, ᱟᱹᱛᱩ ᱠᱷᱚᱱ ᱠᱚ ᱞᱟᱜᱟᱭᱮᱫ ᱠᱚ ᱛᱟᱦᱮᱱᱟ᱾ ᱱᱤᱛᱚᱜ ᱫᱚ ᱪᱤᱠᱟᱹᱭᱮᱭᱟᱢ? ᱟᱡ ᱨᱮᱱ ᱠᱩᱲᱤ ᱠᱟᱱᱟ, ᱡᱟᱶᱟᱭᱚᱜ ᱠᱟᱱᱟ, ᱛᱚ ᱩᱱᱤ ᱢᱤᱫᱴᱮᱱ ᱠᱩᱲᱤ ᱡᱟᱶᱟᱭᱮᱱᱟ, ᱪᱮᱫ ᱪᱤᱠᱟᱹᱭᱟ? ᱟᱜᱽᱞᱟ ᱠᱩᱲᱤ ᱦᱚᱲ ᱪᱤᱠᱟᱹᱭᱟ? ᱨᱟᱭᱵᱟᱨᱮᱭᱟᱭ᱾ ᱛᱚ ᱪᱤᱠᱟ ᱟᱵᱚ ᱟᱹᱛᱩ ᱫᱚ ᱵᱟᱹᱭ ᱵᱟᱹᱭ ᱛᱮ ᱵᱟᱹᱲᱤᱡᱚᱜᱼᱟ᱾ ᱯᱷᱤᱨ ᱟᱫᱚᱢ ᱟᱹᱛᱩ ᱨᱮ ᱪᱮᱫ ᱪᱤᱠᱟᱹᱜ ᱠᱟᱱᱟ? ᱯᱚᱨ ᱡᱟᱹᱛ ᱦᱮᱡ ᱠᱟᱛᱮ ᱱᱚᱰᱮ ᱛᱩᱢᱫᱟᱜ ᱠᱚ ᱜᱚᱜ ᱠᱟᱱᱟ, ᱡᱟᱶᱟᱭ ᱠᱚᱲᱟ ᱠᱟᱱᱟᱭ ᱵᱚᱞᱮ᱾ ᱟᱨ ᱟᱵᱚᱨᱮᱱ ᱠᱩᱲᱤ ᱦᱚᱯᱚᱱ ᱦᱚᱸ ᱛᱮᱧᱟᱝ ᱠᱟᱱᱟᱭ, ᱢᱟ ᱧᱮᱞ ᱢᱮ᱾ ᱥᱩᱨ ᱫᱤᱱ ᱜᱮ ᱢᱤᱫ ᱫᱚᱢ ᱡᱟᱦᱟᱸ ᱨᱮᱜᱮ ᱯᱮ ᱧᱮᱞ ᱫᱟ ᱵᱚᱞᱮ, ᱢᱤᱫ ᱵᱟᱨ ᱢᱟᱹᱡᱷᱤ ᱛᱷᱟᱱ ᱦᱚᱸ ᱥᱮᱛᱟ ᱠᱚ ᱟᱰᱚᱣᱟᱜ ᱠᱟᱱᱟ, ᱥᱩᱠᱨᱤ ᱠᱚ ᱪᱤᱠᱤᱭᱟᱜ ᱠᱟᱱᱟ, ᱟᱭᱢᱟ ᱰᱷᱮᱨ ᱢᱟᱹᱡᱷᱤ ᱛᱷᱟᱱ ᱢᱮᱱᱟᱜᱼᱟ᱾ ᱟᱯᱮ ᱠᱚᱣᱟᱜ ᱧᱮᱞ ᱛᱟᱯᱮ ᱟᱹᱰᱤ ᱢᱤᱫ ᱵᱟᱨ ᱢᱟᱹᱡᱷᱤ ᱛᱷᱟᱱ ᱢᱮᱱᱟᱜᱼᱟ, ᱚᱠᱟ ᱫᱚ ᱟᱹᱰᱤ ᱥᱩᱨᱚᱠᱥᱤᱛ ᱠᱚ ᱫᱚᱦᱚ ᱠᱟᱫᱟ, ᱚᱱᱟ ᱞᱟᱹᱜᱤᱫ ᱥᱟᱨᱦᱟᱣ ᱯᱮ᱾ ᱞᱮᱠᱤᱱ ᱢᱤᱫ ᱵᱟᱨ ᱢᱟᱹᱡᱷᱤ ᱛᱷᱟᱱ ᱚᱱᱠᱟ ᱢᱮᱱᱟᱜᱼᱟ, ᱥᱮᱛᱟᱭ ᱟᱰᱚᱣᱟᱜ ᱠᱟᱱᱟ, ᱥᱩᱠᱨᱤ ᱚᱱᱟᱨᱮ ᱜᱷᱟᱥᱟᱜ ᱠᱟᱱᱟ, ᱠᱳᱭ ᱢᱚᱛᱞᱚᱵ ᱜᱮ ᱵᱟᱹᱱᱩᱜᱼᱟ᱾ ᱛᱤᱱ ᱡᱚᱠᱷᱟᱡ ᱠᱚ ᱡᱩᱛᱟ, ᱛᱤᱱ ᱡᱚᱠᱷᱟᱡ ᱥᱚᱨᱦᱟᱭ ᱛᱤᱭᱳᱜᱚᱜᱼᱟ, ᱛᱤᱱ ᱡᱚᱠᱷᱟᱡ ᱠᱚ ᱡᱩᱛᱟ, ᱛᱤᱨᱮ ᱵᱟᱯᱞᱟ ᱠᱟᱱᱟ, ᱩᱱ ᱡᱚᱠᱷᱟᱡ ᱠᱚ ᱰᱚᱵᱚᱜ ᱡᱚᱦᱟᱨᱟ᱾ ᱟᱫᱚ ᱟᱥᱚᱞ ᱯᱟᱦᱪᱟᱱ ᱫᱚ ᱟᱢᱟᱜ ᱟᱹᱫᱤᱵᱟᱹᱥᱤ ᱠᱟᱱ ᱠᱷᱟᱱ, ᱟᱢᱟᱜ ᱯᱟᱦᱪᱟᱱ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱠᱟᱱᱟ, ᱟᱢᱨᱮᱱ ᱢᱟᱹᱡᱷᱤ ᱵᱟᱵᱟ, ᱱᱟᱭᱠᱮ ᱵᱟᱵᱟ ᱠᱟᱱ ᱛᱟᱵᱚᱱᱟ ᱠᱚ᱾ ᱞᱮᱠᱤᱱ ᱟᱵᱚ ᱱᱤᱛᱚᱜ ᱟᱵᱚᱣᱟᱜ ᱵᱮᱵᱚᱥᱛᱷᱟ ᱵᱟᱵᱚ ᱧᱮᱞ ᱴᱷᱤᱠ ᱫᱟ, ᱵᱟᱵᱚ ᱵᱟᱲᱟᱭ ᱠᱟᱱᱟ᱾ ᱢᱤᱫ ᱵᱟᱨ ᱡᱟᱭᱜᱟ ᱵᱚᱱ ᱢᱮᱱᱫᱟ, ᱯᱨᱚᱛᱮᱠ ᱡᱟᱭᱜᱟ ᱪᱮᱫ ᱵᱚᱱ ᱢᱮᱱᱫᱟ, ᱱᱚᱣᱟ ᱫᱚ ᱥᱚᱨᱠᱟᱨᱟᱜ ᱠᱟᱱᱟ᱾ ᱟᱯᱮᱭᱟᱜ ᱡᱟᱭᱜᱟ ᱨᱮᱱᱟᱜ ᱯᱟᱨᱪᱟ ᱢᱮᱱᱟᱜ ᱛᱟᱯᱮᱭᱟ ᱛᱚ? ᱥᱮ ᱵᱟᱹᱱᱩᱜ ᱛᱟᱯᱮᱭᱟ ᱯᱟᱨᱪᱟ? ᱚᱠᱟ ᱫᱚ ᱟᱢᱨᱮᱱ ᱦᱟᱲᱟᱢ ᱠᱚ ᱚᱞ ᱠᱟᱱ ᱯᱷᱟᱞᱱᱟ ᱨᱟᱹᱭᱟᱹᱛ, ᱤᱱᱟᱹ ᱠᱷᱚᱱ ᱟᱢ ᱫᱚᱢ ᱦᱮᱡ ᱮᱱᱟ ᱵᱚᱝᱥᱚ ᱩᱱᱤ ᱨᱮᱱ᱾ ᱟᱫᱚᱢ ᱪᱤᱠᱟᱹᱜ ᱠᱟᱱᱟ? ᱪᱟᱥᱚᱜ ᱠᱟᱱᱟᱢ, ᱤᱧ ᱫᱚ ᱯᱷᱟᱞᱱᱟ ᱵᱚᱝᱥᱚᱡᱽ ᱨᱮᱱ ᱦᱚᱲ ᱠᱟᱹᱱᱟᱹᱧ᱾ ᱞᱮᱠᱤᱱ ᱪᱮᱫ ᱱᱩᱠᱩ SDO ᱧᱩᱛᱩᱢ ᱛᱮ ᱯᱟᱨᱪᱟ ᱢᱮᱱᱟᱜᱼᱟ? ᱟᱜᱟᱨ ᱱᱚᱣᱟ ᱥᱚᱨᱠᱟᱨᱟᱜ ᱡᱟᱭᱜᱟ ᱠᱟᱱᱟ, ᱢᱮᱱ ᱫᱚᱠᱚ ᱯᱚᱛᱤᱛ ᱥᱮ ᱜᱚᱪᱚᱨ ᱫᱚ ᱥᱚᱨᱠᱟᱨᱟᱜ ᱡᱟᱭᱜᱟ ᱠᱟᱱᱟ, ᱛᱚ ᱪᱮᱫ ᱱᱚᱣᱟ ᱜᱚᱪᱚᱨ ᱡᱟᱢᱤᱱ ᱨᱮᱱᱟᱜ, ᱯᱚᱛᱤᱛ ᱡᱟᱢᱤᱱ ᱨᱮᱱᱟᱜ ᱥᱚᱨᱠᱟᱨ ᱴᱷᱮᱱ ᱯᱟᱨᱪᱟ ᱢᱮᱱᱟᱜ ᱛᱟᱭᱟ? ᱭᱟ ᱛᱚ SDO ᱧᱩᱛᱩᱢ ᱛᱮ ᱯᱟᱨᱪᱟ ᱦᱩᱭ ᱦᱚᱪᱚ ᱠᱟᱱᱟ, ᱭᱟ ᱛᱚ ᱥᱤᱭᱳ ᱧᱩᱛᱩᱢ ᱛᱮ ᱯᱟᱨᱪᱟ ᱦᱩᱭᱩᱜ ᱡᱟᱹᱨᱩᱲ ᱠᱟᱱᱟ, ᱭᱟ ᱛᱚ ᱡᱷᱟᱲᱠᱷᱚᱸᱰ ᱥᱚᱨᱠᱟᱨ ᱧᱩᱛᱩᱢ ᱛᱮ ᱯᱟᱨᱪᱟ ᱦᱩᱭᱩᱜ ᱡᱟᱹᱨᱩᱲ ᱠᱟᱱᱟ, ᱭᱟ ᱛᱚ ᱩᱱ ᱡᱚᱠᱷᱟᱡ ᱵᱤᱦᱟᱨ ᱨᱟᱡᱽ ᱛᱟᱦᱮᱸ ᱠᱟᱱᱟ, ᱵᱤᱦᱟᱨ ᱨᱟᱡᱽ ᱥᱚᱨᱠᱟᱨ ᱧᱩᱛᱩᱢ ᱛᱮ ᱯᱟᱨᱪᱟ ᱦᱩᱭᱩᱜ ᱡᱟᱹᱨᱩᱲ ᱠᱟᱱᱟ, ᱭᱟ ᱛᱚ ᱵᱷᱟᱨᱚᱛ ᱥᱚᱨᱠᱟᱨ ᱧᱩᱛᱩᱢ ᱛᱮ ᱯᱟᱨᱪᱟ ᱦᱩᱭᱩᱜ ᱡᱟᱹᱨᱩᱲ ᱠᱟᱱᱟ᱾ ᱡᱚᱵ ᱩᱱᱠᱩᱣᱟᱜ ᱯᱟᱨᱪᱟ ᱜᱮ ᱵᱟᱹᱱᱩᱜᱼᱟ, ᱛᱚ ᱩᱱᱠᱩᱣᱟᱜ ᱡᱟᱭᱜᱟ ᱪᱤᱠᱟᱹᱛᱮ ᱦᱩᱭ ᱫᱟᱲᱮᱭᱟᱜᱼᱟ? ᱯᱨᱚᱛᱤ ᱫᱟᱨᱠᱷᱟᱥᱛ ᱫᱚ ᱱᱚᱣᱟ ᱫᱚ ᱟᱹᱛᱩ ᱨᱮᱱ ᱦᱚᱲᱟᱜ ᱡᱟᱭᱜᱟ ᱠᱟᱱᱟ᱾ ᱟᱹᱛᱩ ᱨᱮᱱ 16 ᱟᱱᱟ ᱨᱮ ᱥᱟᱶᱛᱮ ᱢᱟᱹᱡᱷᱤ ᱵᱟᱵᱟ, ᱜᱚᱰᱮᱛ, ᱯᱟᱨᱟᱱᱤᱠ ᱫᱩᱲᱩᱵ ᱠᱟᱛᱮ ᱡᱚ ᱠᱚ ᱱᱤᱨᱱᱚᱭᱟ, ᱚᱱᱟ ᱫᱚ ᱩᱱᱠᱩᱣᱟᱜ ᱜᱮ ᱟᱥᱚᱞ ᱫᱚ ᱢᱟᱱᱟᱜᱼᱟ᱾ ᱱᱚᱰᱮ ᱢᱮᱱᱫᱟ 13 ᱟᱯᱨᱤᱞ 2013, ᱱᱟ ᱞᱳᱠᱥᱚᱵᱷᱟ ᱱᱟ ᱵᱤᱫᱷᱟᱱ ᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱟᱭᱢᱟ ᱦᱚᱲ ᱵᱚᱱ ᱟᱸᱡᱚᱢ ᱠᱟᱜ ᱜᱮᱭᱟ᱾ ᱞᱳᱠᱥᱚᱵᱷᱟ ᱫᱚ ᱪᱮᱫ ᱠᱟᱱᱟ? ᱠᱮᱱᱫᱨᱚ ᱥᱚᱨᱠᱟᱨ, ᱚᱠᱟ ᱫᱚ ᱟᱵᱚᱨᱮᱱ ᱥᱚᱝᱥᱚᱫ ᱪᱟᱞᱟᱣ ᱠᱟᱛᱮ ᱠᱚ ᱫᱩᱲᱩᱵᱚᱜ ᱠᱟᱱᱟ᱾ ᱵᱤᱫᱷᱟᱱ ᱥᱚᱵᱷᱟ ᱫᱚ ᱪᱮᱫ ᱠᱟᱱᱟ? ᱚᱠᱚᱭ ᱫᱚ ᱵᱤᱫᱷᱟᱭᱚᱠ ᱪᱟᱞᱟᱣ ᱠᱟᱛᱮ ᱢᱩᱠᱷᱭᱚᱢᱚᱱᱛᱨᱤ, ᱡᱷᱟᱲᱠᱷᱚᱸᱰ ᱥᱚᱨᱠᱟᱨ, ᱨᱟᱡᱽ ᱥᱚᱨᱠᱟᱨ᱾ ᱥᱚᱵᱥᱮ ᱵᱟᱲᱟ ᱜᱨᱟᱢ ᱥᱚᱵᱷᱟ᱾ ᱜᱨᱟᱢ ᱥᱚᱵᱷᱟ ᱫᱚ ᱪᱮᱫ ᱠᱟᱱᱟ? ᱟᱵᱚ ᱟᱹᱛᱩ ᱨᱮᱱᱟᱜ ᱵᱟᱹᱭᱥᱤ, ᱟᱵᱚ ᱟᱹᱛᱩ ᱨᱮᱱᱟᱜ ᱵᱟᱹᱭᱥᱤ ᱵᱤᱪᱟᱹᱨ᱾ ᱱᱚᱣᱟ ᱫᱚ ᱪᱮᱫ ᱠᱟᱱ ᱛᱟᱵᱚᱱᱟ? ᱢᱟᱹᱡᱷᱤ ᱯᱟᱨᱜᱟᱱᱟ ᱥᱚᱨᱠᱟᱨ᱾ ᱞᱮᱠᱤᱱ ᱟᱵᱚ ᱪᱤᱠᱟᱹᱭᱱᱟ? ᱵᱟᱵᱚ ᱵᱟᱲᱟᱭᱟ ᱱᱚᱣᱟ ᱠᱚᱫᱚ᱾ ᱢᱟᱹᱡᱷᱤ ᱯᱟᱨᱜᱟᱱᱟ ᱥᱚᱨᱠᱟᱨ ᱠᱟᱱᱟ ᱠᱚ᱾ ᱱᱩᱠᱩ ᱢᱟᱹᱡᱷᱤ ᱵᱟᱵᱟ, ᱜᱚᱰᱮᱛ, ᱯᱟᱨᱟᱱᱤᱠ, ᱱᱟᱭᱠᱮ, ᱱᱩᱠᱩ ᱰᱤᱥᱤ, ᱮᱥᱯᱤ, ᱱᱩᱠᱩ ᱛᱤᱱᱟᱹᱜ ᱡᱩᱰᱤᱥᱤᱭᱟᱞ ᱨᱮᱱ ᱦᱚᱲ ᱠᱟᱱᱟ ᱠᱚ, ᱱᱩᱠᱩ ᱠᱷᱚᱡ ᱫᱚ ᱱᱚᱰᱮ ᱫᱚ ᱱᱩᱠᱩ ᱠᱚ ᱞᱟᱹᱴᱩ ᱜᱮᱭᱟ᱾ ᱟᱵᱚ ᱫᱚ ᱱᱚᱱ ᱡᱩᱰᱤᱥᱤᱭᱟᱞ ᱱᱤᱭᱚᱢ ᱠᱟᱱ ᱛᱟᱵᱚᱱᱟ, ᱚᱞᱤᱠᱷᱤᱛ ᱵᱮᱵᱚᱥᱛᱷᱟ᱾ ᱡᱟᱦᱟᱸ ᱛᱤᱨᱮᱜᱮ ᱞᱟᱦᱟ ᱠᱷᱚᱡ ᱦᱟᱲᱟᱢ ᱠᱚᱠᱚ ᱢᱮᱱᱟᱜ ᱠᱚ ᱠᱷᱟᱡ, ᱵᱤᱪᱟᱹᱨᱚᱜ ᱠᱟᱱᱟ ᱵᱚᱱ, ᱪᱮᱫ ᱟᱵᱚ ᱵᱚᱱ ᱚᱞ ᱫᱟ, ᱛᱮᱦᱮᱧ ᱫᱚ ᱱᱚᱣᱟ ᱞᱮ ᱯᱷᱮᱥᱞᱟ ᱠᱮᱫᱟ᱾ ᱵᱟᱯᱞᱟᱭᱮᱱᱟ ᱠᱚ, ᱵᱟᱵᱚ ᱚᱞ ᱫᱟ ᱵᱚᱞᱮ ᱮᱠᱫᱚᱢ ᱛᱮᱦᱮᱧ ᱫᱚ ᱦᱟᱸᱰᱮ ᱞᱮ ᱵᱟᱯᱞᱟ ᱠᱮᱫᱮᱭᱟ ᱥᱮ ᱦᱟᱸᱰᱮ ᱞᱮ ᱱᱚᱝᱠᱟ ᱠᱮᱫᱮᱭᱟ᱾ ᱥᱩᱨ ᱫᱤᱱ ᱠᱷᱚᱡ ᱢᱤᱫ ᱵᱟᱨ ᱵᱚᱱ ᱚᱞ ᱟᱹᱜᱩᱭᱮᱫᱟ᱾ ᱟᱵᱚ ᱫᱚ ᱚᱞᱤᱠᱷᱤᱛ ᱵᱮᱵᱚᱥᱛᱷᱟ ᱠᱟᱱ ᱛᱟᱵᱚᱱᱟ᱾ ᱜᱷᱟᱨ ᱡᱟᱶᱟᱭ ᱨᱮᱱᱟᱜ ᱡᱟᱦᱟᱱᱟᱜ ᱱᱤᱭᱚᱢ ᱢᱮᱱᱟᱜᱼᱟ, ᱠᱤᱛᱟᱹᱵ ᱢᱮᱱᱟᱜᱼᱟ? ᱵᱟᱲᱟᱭ ᱯᱮ, ᱜᱷᱟᱨ ᱡᱟᱶᱟᱭ ᱨᱮᱱᱟᱜ ᱯᱩᱥᱯᱩᱛᱨᱚ ᱨᱮᱱᱟᱜ ᱠᱤᱛᱟᱹᱵ ᱢᱮᱱᱟᱜᱼᱟ? ᱵᱟᱹᱱᱩᱜᱼᱟ᱾ ᱟᱵᱚ ᱫᱚ ᱠᱟᱛᱷᱟ ᱛᱮᱜᱮ ᱵᱚᱱ ᱵᱟᱲᱟᱭᱟ᱾ ᱟᱵᱚ ᱫᱚᱵᱚᱱ ᱟᱵᱚᱨᱮᱱ ᱦᱟᱲᱟᱢ ᱠᱷᱚᱱ ᱵᱚᱱ ᱧᱮᱞ ᱟᱹᱜᱩ ᱠᱟᱫᱟ, ᱵᱚᱞᱮ ᱜᱷᱟᱨ ᱡᱟᱶᱟᱭ ᱫᱚ ᱱᱚᱝᱠᱟ ᱠᱚ ᱵᱟᱯᱞᱟᱜᱼᱟ, ᱥᱟᱥᱟᱝ ᱠᱤᱪᱨᱤᱡ ᱵᱟᱸᱫᱮ ᱠᱟᱛᱮ ᱵᱟᱵᱟ ᱡᱚᱱᱟ ᱠᱚ, ᱟᱭᱳ ᱡᱚᱱᱟ ᱜᱮ ᱵᱟᱹᱨᱭᱟᱹᱛᱚᱜ ᱪᱟᱞᱟᱜᱼᱟ, ᱵᱟᱵᱟ ᱡᱚᱱᱟ ᱠᱚ ᱟᱹᱜᱩᱭᱮᱭᱟ, ᱟᱨ ᱵᱟᱵᱟ ᱡᱚᱱᱟ ᱜᱮ ᱠᱷᱮᱛ ᱨᱮ ᱪᱤᱠᱟᱹᱭᱟ, ᱞᱮᱵᱮᱫ ᱟᱹᱪᱩᱨᱟᱭ, ᱚᱱᱟ ᱠᱚ ᱢᱮᱛᱟᱜᱼᱟ ᱜᱷᱟᱨ ᱡᱟᱶᱟᱭ᱾ ᱟᱫᱚ ᱱᱚᱜᱼᱚ ᱱᱚᱝᱠᱟ ᱟᱵᱚ ᱫᱚ ᱪᱤᱠᱟᱹᱭᱱᱟ, ᱧᱮᱞ ᱠᱟᱛᱮ ᱵᱚᱱ ᱪᱮᱫ ᱟᱹᱜᱩ ᱠᱮᱫᱟ᱾ ᱟᱵᱚ ᱫᱚ ᱚᱞ ᱛᱚᱞ ᱫᱚ ᱵᱟᱹᱱᱩᱜ ᱛᱟᱵᱚᱱᱟ᱾ ᱟᱫᱚ ᱟᱵᱚᱣᱟᱜ ᱵᱮᱵᱚᱥᱛᱷᱟ ᱫᱚ ᱟᱹᱰᱤ ᱠᱮᱴᱮᱡ ᱜᱮᱭᱟ, ᱞᱮᱠᱤᱱ ᱟᱵᱚ ᱵᱟᱵᱚ ᱵᱟᱲᱟᱭ ᱠᱟᱱᱟ᱾ ᱟᱨ ᱱᱤᱛᱚᱜ ᱪᱮᱫ ᱵᱚᱱ ᱪᱤᱠᱟᱹᱭᱮᱫᱟ? ᱟᱵᱚ ᱡᱟᱭᱜᱟ ᱵᱚᱱ ᱟᱹᱠᱷᱨᱤᱧ ᱮᱫᱟ᱾ ᱡᱟᱵ ᱟᱵᱚᱨᱮᱱ ᱦᱟᱯᱲᱟᱢ ᱠᱚᱠᱚ ᱛᱟᱦᱮᱸ ᱠᱟᱱᱟ, ᱦᱟᱲᱟᱢᱵᱟ ᱠᱚ ᱢᱤᱫ ᱵᱟᱨ ᱦᱟᱲᱟᱢ ᱦᱚᱲ ᱠᱚ ᱢᱮᱱᱟᱜ ᱯᱮ ᱠᱷᱟᱡ, ᱩᱱ ᱡᱚᱠᱷᱟᱡ ᱡᱟᱭᱜᱟ ᱵᱟᱠᱚ ᱟᱹᱠᱷᱨᱤᱧ ᱞᱮᱫᱟ᱾ ᱛᱤᱱᱟᱹᱜ ᱠᱚᱥᱴᱚ ᱠᱚ ᱛᱟᱦᱮᱸ ᱠᱟᱱᱟ, ᱩᱱᱠᱩᱣᱟᱜ ᱡᱟᱸᱜᱟ ᱨᱮ ᱪᱟᱯᱚᱞ ᱵᱟᱝ ᱛᱟᱦᱮᱸ ᱠᱟᱱ ᱛᱟᱠᱚᱣᱟ, ᱩᱱᱠᱩ ᱡᱚᱢ ᱞᱟᱹᱜᱤᱫ ᱪᱮᱫ ᱵᱟᱝ ᱛᱟᱦᱮᱸ ᱠᱟᱱ ᱛᱟᱠᱚᱣᱟ, ᱡᱟᱱᱦᱮ ᱫᱟᱠᱟ ᱠᱚ ᱡᱚᱢᱮᱫ ᱛᱟᱦᱮᱱᱟ, ᱢᱟᱛᱠᱚᱢ ᱞᱟᱴᱮ ᱠᱚ ᱡᱚᱢᱮᱫ ᱠᱟᱱ ᱛᱟᱦᱮᱱᱟ, ᱠᱷᱤᱡᱩᱨ ᱵᱤᱞᱤ, ᱛᱟᱞᱤ ᱵᱤᱞᱤ ᱪᱚᱯᱚᱡ ᱠᱟᱛᱮ ᱠᱚ ᱛᱟᱦᱮᱱ ᱠᱟᱱ ᱛᱟᱦᱮᱱᱟ᱾ ᱞᱮᱠᱤᱱ ᱪᱤᱠᱟᱹᱭᱮᱫ ᱛᱟᱦᱮᱱᱟ ᱠᱚ, ᱡᱟᱭᱜᱟ ᱫᱚ ᱵᱟᱹᱭᱥᱟᱹᱣᱮᱫ ᱛᱟᱦᱮᱱᱟᱠᱚ᱾ ᱪᱤᱠᱟᱹ ᱞᱟᱹᱜᱤᱫ? ᱢᱤᱫ ᱵᱚᱪᱷᱚᱨ ᱞᱟᱹᱜᱤᱫ᱾ ᱮᱱᱨᱮᱦᱚᱸ ᱪᱤᱠᱟᱹᱭ ᱱᱟᱠᱚ, ᱵᱟᱹᱭᱥᱟᱹᱣ ᱵᱟᱹᱭᱥᱟᱹᱣ ᱛᱮᱠᱚ ᱡᱚᱢ ᱡᱤᱣᱮᱫ ᱦᱮᱡ ᱮᱱᱟ, ᱟᱨ ᱵᱟᱹᱭ ᱵᱟᱹᱭᱛᱮ ᱯᱚᱭᱥᱟ ᱴᱟᱠᱟ ᱦᱩᱭᱮᱱ ᱠᱷᱟᱱ ᱚᱱᱟ ᱠᱷᱮᱛ ᱠᱚ ᱪᱤᱠᱟᱹ ᱠᱮᱫᱟ ᱠᱚ, ᱵᱟᱧᱪᱟᱣ ᱠᱮᱫᱟ ᱠᱚ᱾ ᱞᱮᱠᱤᱱ ᱟᱵᱚ ᱪᱮᱫ ᱵᱚᱱ ᱪᱤᱠᱟᱹᱭᱮᱫᱟ ᱱᱤᱛᱚᱜ? ᱟᱹᱠᱷᱨᱤᱧ ᱫᱟᱵᱚᱱ, ᱟᱹᱠᱷᱨᱤᱧ ᱫᱟᱵᱚᱱ᱾ ᱮᱥᱯᱤᱴᱤ ᱮᱠᱴ ᱨᱮᱱᱟᱜ ᱫᱷᱟᱨᱟ 20 ᱮ ᱢᱮᱱᱫᱟ, ᱱᱚᱰᱮ ᱫᱚ ᱟᱹᱫᱤᱵᱟᱹᱥᱤᱭᱟᱜ ᱡᱟᱭᱜᱟ ᱫᱚ ᱮᱴᱟᱜ ᱡᱟᱹᱛ ᱨᱮ ᱵᱟᱝ ᱟᱹᱠᱷᱨᱤᱧᱚᱜᱼᱟ᱾ ᱟᱵᱚ ᱫᱚ ᱪᱮᱫ ᱛᱮᱵᱚᱱ ᱮᱢᱟ ᱠᱚ ᱠᱟᱱᱟ? ᱫᱟᱱ ᱨᱮᱵᱚᱱ ᱮᱢᱟ ᱠᱚ ᱠᱟᱱᱟ᱾ ᱟᱨ ᱡᱟᱦᱟᱸ ᱫᱟᱱ ᱨᱮᱢ ᱮᱢᱟᱭ ᱠᱟᱱᱟ, ᱛᱚ ᱯᱚᱭᱥᱟ ᱪᱮᱫᱟᱜ ᱮᱢ ᱦᱟᱛᱟᱣ ᱫᱟ? ᱦᱳ, ᱯᱷᱨᱤ ᱛᱮ ᱮᱢᱟᱭ ᱢᱮ᱾ ᱟᱜᱟᱨ ᱫᱟᱱ ᱨᱮ ᱮᱢᱟᱭ ᱠᱟᱱᱟ, ᱟᱢᱨᱮᱱ ᱠᱩᱲᱤ ᱮᱢᱟᱭ ᱢᱮ᱾ ᱦᱳ, ᱟᱢ ᱫᱟᱫᱟ ᱮᱢᱟᱭ ᱢᱮ, ᱟᱢ ᱵᱚᱭᱦᱟ ᱮᱢᱟᱭ ᱢᱮ, ᱟᱯᱮ ᱟᱹᱛᱩ ᱨᱮᱱ ᱡᱟᱦᱟᱸᱭ ᱛᱟᱭ ᱨᱤᱞᱮᱥᱚᱱ, ᱟᱢ ᱱᱟᱱᱟ ᱨᱮᱱ ᱠᱩᱢᱟᱹᱝ ᱮᱢᱟᱭ ᱢᱮ, ᱟᱢ ᱱᱟᱱᱟ ᱮᱢᱟᱭ ᱢᱮ, ᱠᱩᱢᱟᱹᱝ ᱮᱢᱟᱭ ᱢᱮ, ᱠᱩᱢᱟᱹᱝ ᱨᱮᱱ ᱠᱚᱲᱟ ᱮᱢᱟᱭ ᱢᱮ, ᱛᱚ ᱯᱚᱨ ᱡᱟᱹᱛ ᱫᱚ ᱪᱮᱫᱟᱜ ᱮᱢ ᱮᱢᱟᱭ ᱠᱟᱱᱟ? ᱡᱟᱦᱟᱸᱭ ᱜᱮ ᱮᱴᱟᱜ ᱡᱟᱹᱛᱟᱜ ᱚᱲᱟᱜ ᱛᱮᱯᱮ ᱪᱟᱞᱟᱜᱼᱟ, ᱪᱮᱫ ᱠᱚ ᱪᱤᱠᱟᱹᱭᱟ? ᱫᱩᱣᱟᱹᱨ ᱠᱷᱚᱱ ᱵᱟᱦᱨᱮ ᱫᱩᱲᱩᱵ ᱠᱟᱢᱟ, ᱚᱲᱟᱜ ᱫᱚ ᱵᱟᱭ ᱟᱫᱮᱨ ᱢᱮᱭᱟ᱾ ᱞᱮᱠᱤᱱ ᱟᱵᱚ ᱪᱮᱫ ᱵᱚᱱ ᱪᱤᱠᱟᱹᱭᱮᱫᱟ? ᱡᱟᱦᱟᱸᱭ ᱜᱮ ᱯᱚᱨ ᱡᱟᱹᱛ ᱥᱮ ᱫᱤᱠᱩ ᱥᱮ ᱡᱟᱦᱟᱸᱭ ᱴᱟᱜ ᱪᱷᱟᱹᱛᱤᱠ ᱜᱮ ᱦᱤᱡᱩᱜ ᱟᱠᱚ ᱯᱚᱨ ᱡᱟᱹᱛ, ᱪᱮᱫ ᱵᱚᱱ ᱪᱤᱠᱟᱹᱭᱮᱫᱟ? ᱫᱮᱞᱟ ᱵᱷᱤᱛᱨᱤ ᱥᱮᱫ ᱵᱚᱞᱚᱜ ᱢᱮ, ᱟᱢᱟᱜ ᱪᱩᱞᱦᱟᱹ ᱴᱷᱮᱱ ᱫᱩᱲᱩᱵ ᱠᱟᱭᱟᱢ, ᱪᱤᱠᱟᱹᱭᱟ? ᱡᱩᱨᱩᱜ ᱠᱟᱭᱟᱢ᱾ ᱪᱤᱞᱤ ᱠᱟᱱᱟ ᱩᱱᱤ? ᱟᱫᱚ ᱱᱚᱜᱼᱚ ᱱᱤᱭᱟᱹ ᱠᱚ ᱦᱩᱫᱤᱥ ᱦᱩᱭᱩᱜ ᱛᱟᱵᱚᱱᱟ ᱟᱵᱚ᱾ ᱵᱟᱡᱟᱨ ᱛᱮᱯᱮ ᱪᱟᱞᱟᱜᱼᱟ, ᱡᱟᱦᱟᱸᱴᱟᱜ ᱫᱚᱠᱟᱱ ᱥᱟᱢᱟᱝ ᱨᱮᱜᱮ ᱥᱟᱭᱠᱮᱞ ᱯᱮ ᱛᱤᱸᱜᱩᱭᱟ, ᱢᱤᱫ ᱜᱷᱟᱹᱲᱤᱡ ᱯᱮ ᱰᱚᱵᱚᱜ ᱡᱚᱦᱟᱨᱟ, ᱫᱚᱠᱟᱱ ᱵᱟᱞᱟ ᱪᱮᱫ ᱢᱮᱱᱟ? "ᱮ, ᱟᱜᱮ ᱵᱟᱲᱷᱳ, ᱟᱜᱮ ᱵᱟᱲᱷᱳ, ᱠᱟᱥᱴᱚᱢᱟᱨ ᱱᱟᱦᱤ ᱟ ᱯᱟ ᱨᱟᱦᱟ ᱦᱟᱭ᱾" ᱦᱮᱸ ᱥᱮ ᱵᱟᱝ? ᱟᱫᱚ ᱛᱤᱱᱟᱹᱜ ᱦᱩᱫᱤᱥ ᱨᱮᱱᱟᱜ ᱠᱟᱛᱷᱟ ᱠᱟᱱᱟ᱾ ᱱᱚᱰᱮ ᱜᱮ ᱧᱮᱞ ᱯᱮ, ᱟᱞᱮ ᱞᱟᱦᱟ ᱨᱮ ᱛᱚ ᱯᱟᱨᱢᱤᱥᱚᱱ ᱠᱚ ᱮᱢᱟᱜ ᱞᱮᱭᱟ, ᱮᱥᱰᱤᱳ ᱮ ᱢᱮᱱ ᱠᱮᱫᱟ, "ᱴᱷᱤᱠ ᱜᱮᱭᱟ, ᱢᱟᱱᱟᱣ ᱯᱮ᱾" ᱛᱷᱟᱱᱟ ᱯᱨᱚᱵᱷᱟᱨᱤ ᱥᱟᱦᱮᱵ ᱮ ᱢᱮᱱ ᱠᱮᱫᱟ, "ᱴᱷᱤᱠ ᱜᱮᱭᱟ, ᱢᱟᱱᱟᱣ ᱯᱮ᱾" ᱟᱨ ᱧᱤᱫᱟᱹ ᱪᱮᱫ ᱠᱚ ᱪᱤᱠᱟ ᱠᱮᱫᱟ? ᱥᱟᱱᱟᱢ ᱵᱮᱱᱟᱣ ᱴᱷᱤᱠᱟᱜ ᱯᱮᱱᱰᱮᱞ ᱠᱚ ᱟᱲᱟᱜ ᱠᱮᱫᱟ᱾ ᱦᱟᱱᱮ ᱦᱟᱱᱛᱮ ᱠᱚᱭᱚᱜ ᱯᱮ, ᱵᱚᱨᱪᱚᱝ ᱞᱟ ᱪᱤᱱᱦᱟᱹ ᱢᱮᱱᱟᱜ ᱜᱮᱭᱟ᱾ ᱵᱮᱱᱟᱣ ᱴᱷᱤᱠᱟᱜ ᱯᱮᱱᱰᱮᱞ ᱠᱚ ᱤᱫᱤ ᱠᱮᱫᱟ᱾ ᱪᱮᱫ ᱡᱟᱹᱨᱩᱲ ᱛᱟᱦᱮᱸ ᱠᱟᱱᱟ ᱤᱫᱤ ᱨᱮᱱᱟᱜ? ᱟᱨ ᱱᱤᱛᱚᱜ ᱧᱮᱞ ᱢᱮ, ᱟᱵᱚ ᱰᱤᱭᱩᱴᱤ ᱞᱟᱹᱜᱤᱫ ᱠᱚ ᱦᱮᱡ ᱠᱟᱱᱟ, ᱢᱤᱫ ᱵᱟᱨ ᱦᱚᱲ ᱫᱚ ᱵᱚᱛᱚᱨ ᱛᱮᱠᱚ ᱯᱟᱨᱚᱢᱚᱜ ᱠᱟᱱᱟ᱾ ᱱᱩᱠᱩ ᱫᱚ ᱟᱵᱚ ᱫᱟᱞ ᱵᱚᱱ ᱞᱟᱹᱜᱤᱫ ᱫᱚ ᱵᱟᱠᱚ ᱦᱮᱡ ᱠᱟᱱᱟ, ᱱᱩᱠᱩ ᱫᱚ ᱟᱵᱚ ᱥᱩᱨᱚᱠᱪᱷᱟ ᱮᱢᱚᱜ ᱞᱟᱹᱜᱤᱫ ᱠᱚ ᱦᱮᱡ ᱠᱟᱱᱟ᱾ ᱟᱨ ᱱᱩᱠᱩ ᱱᱚᱣᱟ ᱥᱟᱱᱛᱟᱲ ᱯᱟᱨᱜᱟᱱᱟ ᱨᱮ ᱛᱤᱱᱟᱹᱜ ᱛᱷᱟᱱᱟ ᱢᱮᱱᱟᱜᱼᱟ, ᱱᱩᱠᱩ ᱫᱚ ᱟᱵᱚ ᱯᱨᱚᱴᱮᱠᱥᱚᱱ, ᱟᱵᱚ ᱨᱟᱹᱠᱷᱤ ᱡᱚᱜᱟᱣ ᱞᱟᱹᱜᱤᱫ ᱢᱮᱱᱟᱜ ᱵᱚᱱᱟ᱾ ᱟᱹᱫᱤᱵᱟᱹᱥᱤ ᱟᱵᱚ ᱫᱚᱵᱚᱱ ᱢᱟᱹᱞᱤᱠ ᱠᱟᱱᱟ, ᱢᱟᱹᱞᱤᱠ᱾ ᱱᱚᱰᱮᱱ ᱠᱚ ᱢᱟᱹᱞᱤᱠ ᱠᱟᱱᱟ ᱵᱚᱱ, ᱞᱮᱠᱤᱱ ᱟᱵᱚᱣᱟᱜ ᱚᱫᱷᱤᱠᱟᱨ ᱵᱟᱵᱚ ᱵᱟᱲᱟᱭ ᱛᱮ ᱟᱵᱚ ᱫᱚᱠᱚ ᱪᱤᱠᱟᱹᱭᱮᱫ ᱵᱚᱱᱟ? ᱢᱩᱱᱤᱥ ᱠᱚᱲᱟ ᱜᱮ ᱡᱚᱛᱚᱣᱟᱜ ᱮᱢ ᱡᱤᱢᱟᱹᱣᱟᱭᱟ, ᱠᱟᱹᱲᱢᱤ ᱠᱩᱲᱤ ᱜᱮ ᱡᱚᱛᱚᱣᱟᱜ ᱮᱢ ᱡᱤᱢᱟᱹᱣᱟᱭᱟ, ᱛᱚ ᱟᱢ ᱫᱚ ᱪᱤᱠᱟᱹᱭᱮᱱᱟ? ᱵᱟᱝ ᱫᱚ ᱢᱚᱡᱽ ᱛᱮ ᱫᱟᱠᱟ ᱡᱚᱢ ᱦᱚᱪᱚᱭ ᱢᱮ, ᱵᱟᱝ ᱫᱚ ᱢᱚᱡᱽ ᱛᱮ ᱩᱛᱩ ᱡᱚᱢ ᱦᱚᱪᱚᱭ ᱢᱮ, ᱩᱱᱤ ᱢᱟ ᱡᱚᱛᱚᱢ ᱡᱤᱢᱟᱹ ᱪᱟᱵᱟ ᱫᱮ, ᱩᱱᱤ ᱜᱮ ᱢᱟᱹᱞᱤᱠ ᱮᱱᱟ, ᱟᱢ ᱜᱮᱢ ᱟᱣᱟ ᱴᱟᱯᱟᱭᱮᱱᱟ᱾ ᱟᱫᱚ ᱱᱚᱰᱮ ᱫᱚ ᱚᱱᱠᱟ ᱜᱮ ᱦᱩᱭ ᱠᱟᱱᱟ, ᱚᱱᱠᱟ ᱜᱮ ᱦᱩᱭ ᱠᱟᱱᱟ᱾ ᱱᱚᱰᱮ ᱧᱮᱞ ᱯᱮ, ᱱᱚᱠᱨᱤ ᱨᱮᱱᱟᱜ ᱧᱮᱞ ᱞᱮᱠᱷᱟᱡ ᱵᱟᱦᱨᱮ ᱫᱤᱥᱚᱢ ᱠᱷᱚᱱ ᱦᱮᱡ ᱠᱟᱛᱮ ᱱᱚᱰᱮ ᱠᱚ ᱱᱚᱠᱨᱤ ᱠᱟᱱᱟ᱾ ᱞᱟᱦᱟᱛᱮ ᱦᱮᱡ ᱞᱮᱱᱟ 7-40 ᱱᱤᱭᱳᱡᱚᱱ ᱱᱤᱛᱤ, ᱚᱱᱟ ᱵᱚᱱ ᱵᱤᱨᱳᱫᱷ ᱠᱮᱫᱟ, ᱞᱮᱠᱤᱱ ᱚᱱᱟ ᱚᱱᱛᱚᱨᱜᱚᱛ ᱜᱮ ᱟᱨᱦᱚᱸ ᱱᱚᱠᱨᱤ ᱦᱩᱭᱩᱜ ᱠᱟᱱᱟ᱾ ᱡᱟᱦᱟᱸᱴᱟᱜ ᱱᱚᱠᱨᱤ ᱜᱮ ᱵᱟᱦᱨᱮ ᱨᱮᱱ ᱦᱚᱲ ᱠᱚ ᱦᱤᱡᱩᱜ ᱠᱟᱱᱟ, ᱛᱚ ᱱᱚᱰᱮ ᱟᱵᱚᱨᱮᱱ ᱚᱞᱚᱜ ᱯᱟᱲᱦᱟᱜ ᱦᱚᱲ ᱚᱠᱟ ᱛᱮᱠᱚ ᱪᱟᱞᱟᱜᱼᱟ? ᱱᱚᱠᱨᱤ ᱦᱚᱸ ᱵᱟᱦᱨᱮ ᱨᱮᱱ, ᱡᱟᱭᱜᱟ ᱦᱚᱸ ᱵᱟᱦᱨᱮ ᱦᱮᱡ ᱠᱟᱛᱮ ᱱᱚᱰᱮ ᱠᱚ ᱠᱤᱨᱤᱧ ᱮᱫᱟ᱾ ᱛᱚ ᱪᱤᱠᱟᱹ ᱛᱮᱠᱚ ᱟᱹᱫᱤᱵᱟᱹᱥᱤ ᱫᱚᱠᱚ ᱟᱫᱚᱜ ᱠᱟᱱᱟ? ᱟᱫ ᱵᱟᱠᱷᱟᱱ ᱪᱤᱠᱟᱹᱜᱼᱟ? ᱟᱢᱟᱜ ᱡᱟᱭᱜᱟᱢ ᱟᱹᱠᱷᱨᱤᱧ ᱮᱫᱟ᱾ ᱟᱫᱚ ᱢᱮ, ᱱᱚᱣᱟ ᱛᱟᱞᱡᱷᱟᱹᱨᱤ ᱜᱮ ᱧᱮᱞ ᱯᱮ, ᱛᱤᱱᱟᱹᱜ ᱠᱚᱢ ᱠᱚ ᱛᱟᱦᱮᱸ ᱠᱟᱱᱟ ᱮᱴᱟᱜ ᱡᱟᱹᱛ᱾ ᱱᱚᱣᱟ ᱵᱚᱨᱛᱚᱞᱟ ᱠᱚᱨᱮ ᱧᱮᱞ ᱯᱮ, ᱦᱤᱨᱚᱱᱯᱩᱨ ᱧᱮᱞ ᱯᱮ, ᱥᱮ ᱱᱚᱣᱟ ᱨᱟᱝᱜᱟ ᱧᱮᱞ ᱯᱮ, ᱚᱠᱟ ᱪᱟᱵᱟᱜ ᱠᱟᱱᱟ ᱠᱚ ᱦᱚᱲ ᱦᱚᱯᱚᱱ? ᱟᱫᱚ ᱪᱮᱫ ᱠᱚ ᱢᱮᱱᱫᱟ ᱵᱟᱹᱭ ᱵᱟᱹᱭ ᱛᱮ? ᱛᱟᱦᱚᱞᱮ ᱪᱮᱫ ᱠᱚ ᱢᱮᱱᱟ ᱟᱵᱚᱨᱮᱱ ᱦᱚᱲ? ᱦᱮᱸ, ᱯᱟᱥᱮ ᱱᱩᱠᱩ ᱮᱴᱟᱜ ᱡᱟᱹᱛ ᱫᱚ ᱱᱚᱰᱮᱱ ᱠᱚ ᱠᱟᱱ ᱜᱮᱭᱟ ᱠᱚ᱾ ᱞᱮᱠᱤᱱ ᱪᱮᱫ ᱵᱚᱱ ᱪᱤᱠᱟᱹᱭᱮᱫᱟ? ᱟᱵᱚ ᱡᱟᱭᱜᱟ ᱵᱚᱱ ᱟᱹᱠᱷᱨᱤᱧ ᱮᱫᱟ ᱟᱨ ᱵᱚᱱ ᱮᱢᱟ ᱠᱚ ᱠᱟᱱᱟ ᱟᱨ ᱵᱚᱱ ᱵᱟᱥᱟᱣᱮᱫ ᱠᱚᱣᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱡᱟᱦᱟᱸ ᱛᱤᱱᱟᱹᱜ ᱵᱩᱨᱩ ᱜᱮ ᱪᱟᱞᱟᱜ ᱢᱮ ᱟᱢ, ᱡᱟᱦᱟᱸ ᱛᱤᱱᱟᱹᱜ ᱵᱩᱨᱩ ᱜᱮ, ᱛᱚ ᱵᱮᱲᱦᱟᱭ ᱛᱮ ᱪᱤᱞᱤ ᱠᱚ ᱛᱟᱦᱮᱱᱟ? ᱯᱟᱦᱟᱲᱤᱭᱟ ᱦᱚᱲ ᱠᱚ ᱛᱟᱦᱮᱱᱟ᱾ ᱞᱮᱠᱤᱱ ᱦᱟᱹᱴᱭᱟᱹ ᱨᱮ ᱚᱠᱚᱭ ᱫᱩᱲᱩᱵ ᱠᱚᱜᱼᱟ? ᱫᱤᱠᱩ, ᱢᱩᱥᱞᱟᱹ, ᱮᱴᱟᱜ ᱡᱟᱹᱛ᱾ ᱛᱚ ᱟᱵᱚᱨᱮᱱ ᱦᱚᱲ ᱦᱚᱯᱚᱱ ᱪᱮᱫᱟᱜ ᱠᱚ ᱵᱤᱡᱽᱱᱮᱥ ᱵᱮᱯᱟᱨ ᱮᱫᱟ? ᱚᱸᱰᱮ ᱪᱟᱞᱟᱜᱼᱟ, ᱵᱟᱹᱭ ᱵᱟᱹᱭ ᱛᱮ ᱪᱮᱫ ᱪᱤᱠᱟᱹᱭᱟ? ᱞᱟᱦᱟᱨᱮ ᱮᱭᱥᱮ ᱜᱮ ᱫᱩᱲᱩᱵᱚᱜᱼᱟ, ᱤᱱᱟᱹ ᱵᱟᱫ ᱪᱮᱫ ᱪᱤᱠᱟᱹᱭᱟ? ᱦᱟᱥᱟ ᱛᱷᱚᱲᱟ ᱜᱟᱱᱮ ᱯᱮᱨᱮᱡᱟ, ᱤᱱᱟᱹ ᱵᱟᱫ ᱪᱮᱫ ᱪᱤᱠᱟᱹᱭᱟ? ᱠᱟᱹᱴᱤᱡ ᱢᱟᱪᱷᱟ ᱪᱷᱟᱹᱯᱨᱤᱭᱟ, ᱤᱱᱟᱹ ᱵᱟᱫ ᱪᱮᱫ ᱪᱤᱠᱟᱹᱭᱟ? ᱚᱸᱰᱮ ᱯᱟᱠᱟ ᱚᱲᱟᱜᱟ᱾ ᱤᱱᱟᱹ ᱵᱟᱫ ᱪᱮᱫ ᱪᱤᱠᱟᱹᱭᱟ? ᱚᱱᱟ ᱯᱟᱠᱟ ᱚᱲᱟᱜ ᱪᱮᱛᱟᱱ ᱨᱮ ᱰᱟᱹᱴᱩ ᱚᱲᱟᱜᱟ᱾ ᱟᱫᱚ ᱛᱟᱭᱚᱢ ᱛᱮ ᱟᱵᱚᱨᱮᱱ ᱜᱤᱫᱽᱨᱟᱹ ᱫᱚᱠᱚ ᱢᱮᱱᱟ, "ᱦᱮᱸᱫᱟ, ᱱᱩᱠᱩ ᱫᱚ ᱚᱠᱟ ᱠᱷᱚᱡ ᱠᱚ ᱦᱮᱡ ᱮᱱᱟ?" ᱟᱵᱚ ᱜᱮᱵᱚᱱ ᱟᱹᱜᱩᱭᱮᱫ ᱠᱚᱣᱟ, ᱟᱵᱚ ᱜᱮ᱾ ᱟᱫᱚ ᱟᱹᱰᱤ ᱦᱩᱫᱤᱥ ᱨᱮᱱᱟᱜ ᱠᱟᱛᱷᱟ ᱠᱟᱱᱟ, ᱟᱵᱚ ᱵᱟᱵᱚ ᱦᱩᱫᱤᱥ ᱛᱤᱭᱳᱜ ᱮᱫᱟ᱾ ᱟᱵᱚ ᱱᱤᱛᱚᱜ ᱟᱹᱰᱤ ᱠᱟᱡᱟᱠ ᱠᱚ ᱠᱚᱪᱞᱚᱱᱮᱫ ᱵᱚᱱᱟ, ᱫᱟᱵᱟᱣᱮᱫ ᱵᱚᱱᱟ ᱠᱚ, ᱞᱮᱠᱤᱱ ᱵᱟᱵᱚ ᱵᱩᱡᱷᱟᱹᱣ ᱧᱟᱢ ᱮᱫᱟ᱾ ᱟᱵᱚᱨᱮᱱ ᱢᱟᱹᱡᱷᱤ ᱦᱟᱲᱟᱢ ᱢᱟᱱᱮ ᱡᱷᱟᱹᱞᱤ ᱜᱚᱫ ᱠᱮᱫᱟ, ᱨᱟᱡᱽᱱᱤᱛᱤ ᱯᱟᱨᱴᱤ ᱨᱮᱱᱟᱜ ᱰᱩᱵᱩ ᱰᱩᱵᱩ ᱪᱟᱝ ᱪᱟᱝ, ᱦᱮᱸ ᱟᱞᱮᱭᱟᱜ ᱠᱟᱱᱟ, ᱟᱞᱮᱭᱟᱜ ᱠᱟᱱᱟ, ᱦᱟᱹᱱᱤ ᱦᱚᱸ ᱢᱮᱱᱟ, ᱦᱮᱸ ᱱᱚᱣᱟ ᱫᱚ ᱟᱞᱮᱭᱟᱜ ᱠᱟᱱᱟ᱾ ᱥᱮ ᱟᱵᱚᱨᱮᱱ ᱵᱟᱹᱦᱩ ᱵᱤᱴᱤ ᱦᱚᱸ, ᱥᱮ ᱠᱩᱲᱤ ᱦᱚᱲ ᱠᱚᱦᱚᱸ, ᱥᱮ ᱡᱟᱦᱟᱸᱭ ᱵᱚᱭᱦᱟ ᱠᱩᱲᱤ ᱠᱚ, ᱥᱮ ᱡᱟᱦᱟᱸᱭ ᱫᱤᱫᱤ ᱛᱟᱠᱚ, ᱡᱟᱦᱟᱸᱭᱴᱟᱜ ᱱᱮᱛᱟ ᱜᱮ ᱦᱤᱡᱩᱜᱼᱟ, ᱮᱴᱟᱜ ᱡᱟᱹᱛ ᱯᱚᱨ ᱡᱟᱹᱛ, ᱭᱟ ᱛᱚ ᱜᱩᱪᱩ ᱣᱟᱞᱟ ᱭᱟ ᱪᱮᱰᱮ ᱣᱟᱞᱟ ᱴᱩᱭᱞᱟᱹ ᱣᱟᱞᱟ ᱠᱚ ᱦᱤᱡᱩᱜᱼᱟ, ᱟᱨ ᱮᱠᱫᱚᱢ ᱟᱹᱰᱤ ᱨᱟᱹᱥᱠᱟᱹ ᱫᱷᱟᱹᱯᱩᱝ ᱫᱷᱟᱹᱯᱩᱝ ᱠᱚ ᱮᱱᱮᱡᱚᱜᱼᱟ, ᱦᱮᱸ ᱥᱮ ᱵᱟᱝ? ᱚᱠᱚᱭ ᱠᱟᱱᱟ ᱠᱚ ᱩᱱᱠᱩ? ᱟᱪᱪᱷᱟ ᱴᱷᱤᱠ ᱜᱮᱭᱟ, ᱩᱱᱤ ᱞᱟᱹᱜᱤᱫ ᱢᱮᱱᱮ ᱱᱟ ᱛᱚ ᱢᱤᱫ ᱫᱤᱱ ᱞᱟᱦᱟ ᱢᱩᱥᱠᱤᱞ ᱨᱮᱢ ᱯᱟᱲᱟᱣ ᱞᱮᱱᱠᱷᱟᱡ ᱯᱷᱳᱱ ᱥᱟᱶᱛᱮ ᱩᱱᱤ ᱟᱢ ᱞᱟᱹᱜᱤᱫ ᱦᱤᱡᱩᱜ ᱟᱭ? ᱵᱟᱭ ᱦᱤᱡᱩᱜᱼᱟ, ᱵᱟᱭ ᱦᱤᱡᱩᱜᱼᱟ᱾ ᱞᱮᱠᱤᱱ ᱟᱢ ᱩᱱᱤ ᱞᱟᱹᱜᱤᱫ ᱪᱮᱫ ᱮᱢ ᱪᱤᱠᱟᱹᱭᱮᱫᱟ? ᱛᱤᱱᱟᱹᱜ ᱞᱟᱞᱚᱪ ᱛᱮ? 50 ᱴᱟᱠᱟ ᱞᱟᱞᱚᱪ ᱛᱮ᱾ ᱡᱟᱦᱟᱸ ᱛᱤᱱ ᱨᱮᱜᱮ ᱪᱩᱱᱟᱣ ᱦᱩᱭᱩᱜᱼᱟ, ᱪᱮᱫ ᱵᱚᱱ ᱪᱤᱠᱟᱹᱭᱮᱫᱟ? ᱟᱵᱚᱨᱮᱱ ᱦᱚᱲ ᱠᱩᱲᱤ, ᱦᱚᱲ ᱜᱚᱜᱚ ᱛᱟᱠᱚ, ᱞᱟᱹᱴᱩ ᱜᱚ ᱛᱟᱠᱚ, ᱯᱟᱹᱦᱲᱤᱭᱟ ᱨᱮᱱ ᱜᱚᱜᱚ ᱛᱟᱠᱚ, ᱢᱤᱥᱨᱟ ᱛᱟᱠᱚ ᱪᱮᱫ ᱠᱚ ᱪᱤᱠᱟᱹᱭᱮᱫᱟ? ᱡᱷᱟᱹᱱᱰᱤ ᱠᱚ ᱜᱚᱜ ᱦᱚᱪᱚ ᱠᱚᱣᱟ, ᱥᱤᱛᱩᱝ ᱦᱚᱸ ᱥᱤᱛᱩᱝ, ᱮᱠᱫᱚᱢ ᱡᱷᱟᱹᱱᱰᱩ ᱠᱚ ᱨᱮᱞᱤ ᱦᱚᱪᱚ ᱠᱚᱣᱟ᱾ ᱟᱨ ᱡᱚᱢ ᱡᱚᱠᱷᱟᱡ ᱫᱚ ᱚᱠᱚᱭ ᱚᱸᱰᱮ ᱫᱚ ᱮᱴᱟᱜ ᱡᱟᱹᱛ᱾ ᱟᱯᱮ ᱯᱮ ᱧᱮᱞ ᱟᱠᱟᱫ ᱠᱚᱣᱟ ᱫᱤᱠᱩ ᱨᱮᱱ, ᱢᱩᱥᱞᱟᱹ ᱨᱮᱱ ᱥᱮ ᱡᱟᱦᱟᱸᱭ ᱮᱴᱟᱜ ᱡᱟᱹᱛ ᱨᱮᱱ ᱟᱭᱳ ᱦᱚᱲ ᱨᱮᱞᱤ ᱡᱚᱠᱷᱟᱡ ᱯᱮ ᱧᱮᱞ ᱟᱠᱟᱫ ᱠᱚᱣᱟ ᱟᱯᱮ ᱡᱷᱟᱹᱱᱰᱤ ᱜᱚᱜ ᱠᱟᱛᱮ? ᱵᱟᱵᱚ ᱧᱮᱞ ᱟᱠᱟᱫ ᱠᱚᱣᱟ᱾ ᱛᱚ ᱟᱵᱚ ᱫᱚ ᱪᱤᱠᱟᱹᱭᱮᱫ ᱵᱚᱱᱟ ᱠᱚ? ᱤᱭᱩᱡᱽ ᱮᱫ ᱵᱚᱱᱟ ᱠᱚ, ᱤᱥᱛᱮᱢᱟᱞ ᱮᱫ ᱵᱚᱱᱟ ᱠᱚ᱾ ᱪᱮᱫ ᱞᱮᱠᱟ ᱛᱟᱞᱮ ᱵᱤᱞᱤᱢ ᱪᱚᱯᱚᱡ ᱠᱮᱫᱟ, ᱨᱟᱥᱟ ᱦᱚᱪᱚ ᱠᱟᱛᱮᱢ ᱜᱤᱰᱤ ᱠᱮᱫᱟ, ᱚᱱᱮ ᱚᱱᱠᱟ ᱜᱮ ᱵᱟᱯᱞᱟ ᱨᱮᱦᱚᱸ, ᱥᱟᱹᱜᱟᱹᱭ ᱨᱮᱦᱚᱸ, ᱥᱮ ᱡᱟᱦᱟᱱᱟᱜ ᱛᱮᱜᱮ᱾ ᱚᱱᱟᱛᱤᱧ ᱢᱮᱱᱟ, ᱯᱚᱨ ᱡᱟᱹᱛ ᱥᱟᱞᱟᱜ ᱵᱟᱵᱚ ᱯᱮᱲᱟᱜᱼᱟ, ᱯᱚᱨ ᱡᱟᱹᱛ ᱴᱷᱮᱱ ᱡᱟᱭᱜᱟ ᱵᱟᱵᱚ ᱟᱹᱠᱷᱨᱤᱧᱟ, ᱟᱨ ᱥᱟᱶᱛᱮ ᱧᱤᱫᱟᱹ ᱢᱮᱞᱟ ᱵᱚᱱ ᱵᱚᱱᱫᱟ᱾ ᱡᱮᱭᱥᱮ ᱢᱤᱫ ᱫᱟᱫᱟ ᱢᱮᱱ ᱠᱮᱫ ᱞᱮᱠᱟ, ᱡᱟᱦᱟᱸᱭ ᱜᱮ ᱟᱵᱚᱨᱮᱱ ᱢᱤᱫᱴᱮᱡ ᱥᱤᱢ ᱮ ᱟᱫ ᱞᱮᱱᱠᱷᱟᱡ ᱯᱮ ᱫᱤᱱᱮ ᱥᱮᱸᱫᱽᱨᱟᱭᱮᱭᱟ, ᱥᱩᱠᱨᱤ ᱛᱟᱢᱮ ᱟᱫ ᱞᱮᱱᱠᱷᱟᱡ ᱜᱚᱴᱟ ᱦᱟᱱᱟ ᱴᱚᱞᱟ ᱱᱚᱣᱟ ᱴᱚᱞᱟ ᱜᱚᱴᱟᱭ ᱥᱮᱸᱫᱽᱨᱟᱭᱟ᱾ ᱞᱮᱠᱤᱱ ᱟᱡᱨᱮᱱ ᱠᱩᱲᱤ ᱢᱮᱞᱟ ᱧᱮᱞᱮ ᱪᱟᱞᱟᱣ ᱠᱟᱱᱟ, ᱚᱠᱚᱭ ᱥᱟᱞᱟᱜ ᱢᱮᱱᱟᱭᱟ, ᱪᱮᱫ ᱞᱮᱠᱟ ᱢᱮᱱᱟᱭᱟ, ᱚᱠᱟᱨᱮ ᱛᱟᱦᱮᱸ ᱠᱟᱱᱟ, ᱵᱟᱹᱱᱩᱭᱟ, ᱢᱮᱱᱟᱭᱟ, ᱨᱟᱹᱥᱤ ᱢᱚᱪᱟᱭ ᱞᱟᱹᱭ ᱞᱮᱠᱷᱟᱡ ᱜᱟᱛᱮ ᱠᱩᱲᱤ ᱴᱷᱮᱡ ᱢᱮᱱᱟᱭᱟ, ᱦᱮᱸ ᱦᱩᱭᱱᱟ᱾ ᱟᱫᱚ ᱛᱟᱭᱚᱢ ᱛᱮ ᱪᱮᱫ ᱠᱚ ᱪᱤᱠᱟᱹᱭᱮᱫᱟ? ᱚᱸᱰᱮ ᱢᱮᱞᱟ ᱧᱮᱞ ᱠᱚ ᱪᱟᱞᱟᱜ ᱠᱟᱱᱟ, ᱟᱭᱢᱟ ᱞᱮᱠᱟᱱᱟᱜ ᱢᱩᱥᱠᱤᱞ ᱦᱩᱭᱩᱜ ᱠᱟᱱᱟ ᱟᱵᱚᱨᱮᱱ ᱠᱩᱲᱤ ᱥᱟᱞᱟᱜ, ᱟᱭᱢᱟ ᱞᱮᱠᱟᱱᱟᱜ ᱢᱩᱥᱠᱤᱞ ᱦᱩᱭᱩᱜ ᱠᱟᱱᱟ ᱟᱵᱚᱨᱮᱱ ᱜᱚᱜᱚ ᱡᱚᱱᱟ ᱥᱟᱞᱟᱜ᱾ ᱟᱨ ᱚᱱᱟ ᱤᱭᱟᱹᱛᱮ ᱪᱮᱫ ᱠᱚ ᱢᱮᱱᱟ, ᱵᱟᱹᱭ ᱵᱟᱹᱭ ᱛᱮ ᱧᱤᱫᱟᱹ ᱢᱮᱞᱟ ᱫᱚᱵᱚᱱ ᱵᱚᱱᱫᱟ᱾ ᱡᱚᱜᱮ ᱯᱨᱳᱜᱨᱟᱢ ᱦᱩᱭᱩᱜ ᱠᱟᱱᱟ, ᱚᱱᱟ ᱫᱤᱱ ᱨᱮᱵᱚᱱ ᱦᱩᱭ ᱦᱚᱪᱚᱭᱟ, ᱫᱤᱱ ᱨᱮᱵᱚᱱ ᱦᱩᱭ ᱦᱚᱪᱚᱭᱟ᱾ ᱟᱫᱚ ᱚᱱᱟᱛᱤᱧ ᱢᱮᱱᱟ, ᱵᱚᱞᱮ ᱟᱯᱮ ᱠᱚᱴᱷᱮᱱ ᱱᱮᱦᱚᱨ ᱛᱟᱦᱮᱱᱟ, ᱵᱚᱞᱮ ᱟᱹᱰᱤ ᱨᱟᱹᱥᱠᱟᱹᱧ ᱟᱹᱭᱠᱟᱹᱣ ᱮᱫᱟ ᱟᱯᱮ ᱠᱚ ᱧᱮᱞ ᱠᱟᱛᱮ, ᱵᱚᱞᱮ ᱤᱱᱟᱹᱜ ᱠᱚᱢ ᱥᱚᱢᱚᱭ ᱨᱮ ᱟᱯᱮ ᱠᱚᱯᱮ ᱦᱮᱡ ᱮᱱᱟ᱾ ᱪᱮᱫᱟᱜ ᱥᱮ ᱱᱤᱛ ᱜᱮ ᱯᱚᱞᱴᱤ ᱠᱟᱛᱮ ᱜᱟᱯᱟ ᱱᱮᱰᱟ ᱞᱮᱱᱠᱷᱟᱡ ᱛᱚ ᱚᱠᱚᱭ ᱫᱚ ᱛᱤᱱᱟᱹᱜ ᱫᱤᱱ ᱥᱟᱺᱜᱤᱧ ᱨᱮᱱ ᱦᱚᱲ ᱠᱟᱱ ᱪᱚᱭ, ᱰᱟᱝᱨᱟᱭ ᱛᱚᱞ ᱜᱤᱰᱤ ᱦᱚᱴᱚ ᱠᱟᱭᱟ, ᱦᱮᱸ ᱥᱮ ᱵᱟᱝ? ᱟᱡ ᱵᱟᱹᱦᱩᱭ ᱨᱩᱣᱟᱹᱜ ᱠᱟᱱᱟ, ᱧᱤᱨ ᱵᱟᱹᱜᱤ ᱦᱚᱴᱚ ᱟᱭᱟᱭ᱾ ᱠᱳᱭ ᱢᱚᱛᱞᱚᱵ ᱵᱟᱹᱱᱩᱜᱼᱟ, ᱪᱤᱠᱟᱹᱭᱮᱱᱟ ᱯᱚᱞᱴᱤ ᱜᱟᱛᱮ ᱧᱮᱞᱤᱧ ᱪᱟᱞᱟᱣ ᱞᱮᱱ ᱜᱮ᱾ ᱚᱱᱠᱟᱭ ᱪᱟᱞᱟᱜᱼᱟ, ᱵᱚᱞᱮ ᱟᱭᱟᱜ ᱜᱮ ᱚᱸᱰᱮ ᱫᱚ ᱡᱟᱹᱨᱩᱲ ᱢᱮᱱᱟᱜᱼᱟ, ᱟᱡ ᱵᱮᱜᱚᱨ ᱠᱟᱹᱢᱤ ᱜᱮ ᱵᱟᱝ ᱢᱮᱱᱟᱜᱼᱟ᱾ ᱞᱮᱠᱤᱱ ᱚᱱᱟ ᱠᱟᱛᱷᱟ ᱨᱮᱜᱮ ᱟᱰᱮ ᱯᱟᱥᱮ ᱨᱮᱱ ᱪᱮᱫ ᱱᱚᱣᱟ ᱠᱚᱨᱮ ᱦᱚᱲ ᱵᱟᱹᱱᱩᱜ ᱠᱚᱣᱟ? ᱪᱮᱫ ᱱᱤᱱᱟᱹᱜ ᱜᱮᱭᱟᱵᱚᱱ ᱦᱚᱲ ᱫᱚ ᱟᱵᱚ ᱫᱚ? ᱱᱚᱰᱮ ᱜᱮ ᱮᱴᱟᱜ ᱡᱟᱹᱛᱟᱜ ᱡᱟᱦᱟᱱᱟᱜ ᱯᱨᱳᱜᱨᱟᱢ ᱛᱟᱦᱮᱱ ᱠᱷᱟᱡ ᱱᱚᱣᱟ ᱰᱩᱝᱨᱤ ᱠᱚ ᱯᱮᱨᱮᱡ ᱠᱮᱭᱟ, ᱞᱮᱠᱤᱱ ᱟᱵᱚ ᱦᱚᱲ ᱫᱚ ᱚᱠᱟ ᱨᱮᱵᱚᱱ ᱪᱟᱞᱟᱜᱼᱟ? ᱚᱠᱟ ᱨᱮᱫᱚ ᱡᱚᱢ ᱧᱟᱢᱚᱜᱼᱟ᱾ ᱟᱨ ᱡᱚᱢ ᱚᱠᱟᱨᱮ ᱧᱟᱢᱚᱜᱼᱟ? ᱚᱠᱟ ᱨᱮᱫᱚ ᱡᱚᱢ ᱦᱚᱪᱚ ᱢᱮᱭᱟ ᱟᱨ ᱟᱢᱮ ᱪᱤᱠᱟ ᱢᱮᱭᱟ? ᱤᱭᱩᱡᱽ ᱢᱮᱭᱟ, ᱤᱥᱛᱮᱢᱟᱞ ᱢᱮᱭᱟ᱾ ᱟᱫᱚ ᱚᱱᱟᱛᱮ ᱢᱟᱹᱡᱷᱤ ᱦᱟᱲᱟᱢ ᱠᱚ ᱢᱮᱱᱟᱜ ᱯᱮ ᱠᱷᱟᱡ ᱟᱯᱮᱭᱟᱜ ᱱᱤᱭᱚᱢ ᱱᱤᱭᱟᱡᱽᱡᱮ ᱛᱟᱵᱚᱱ ᱯᱮ᱾ ᱜᱚᱜᱚ ᱵᱟᱵᱟ ᱵᱚᱭᱦᱟ ᱢᱤᱥᱨᱟ ᱟᱯᱱᱟᱨ ᱨᱮᱱ ᱜᱤᱫᱽᱨᱟᱹ ᱵᱚᱱ ᱟᱹᱠᱤᱞ ᱠᱚᱣᱟ ᱵᱚᱱ, ᱯᱟᱲᱦᱟᱣ ᱦᱚᱪᱚ ᱠᱚᱣᱟ ᱵᱚᱱ, ᱰᱚᱵᱚᱜ ᱡᱚᱦᱟᱨ ᱵᱚᱱ ᱪᱮᱫ ᱠᱚᱣᱟ, ᱥᱟᱹᱜᱟᱹᱭ ᱵᱚᱱ ᱪᱮᱫ ᱠᱚᱣᱟ, ᱱᱩᱭ ᱫᱚᱭ ᱱᱟᱱᱟ ᱠᱟᱱᱟ, ᱱᱩᱭ ᱫᱚᱭ ᱠᱩᱢᱟᱹᱝ ᱠᱟᱱᱟ, ᱱᱩᱭ ᱫᱚᱭ ᱞᱟᱹᱴᱩ ᱵᱟ ᱠᱟᱱᱟ᱾ ᱢᱤᱫ ᱵᱟᱨ ᱜᱚᱜᱚ ᱵᱟᱵᱟ ᱪᱮᱫ ᱠᱚ ᱧᱮᱞ ᱮᱫᱟ, ᱟᱞᱚᱢ ᱜᱚᱜᱚ ᱟᱹᱧᱟ ᱤᱧ ᱫᱚ, ᱪᱮᱫ ᱢᱮᱛᱟᱹᱧ ᱢᱮ? ᱢᱟᱹᱢᱤ᱾ ᱟᱫᱚ ᱟᱢ ᱜᱚᱜᱚᱢ ᱢᱟᱹᱢᱤ ᱟᱭ ᱠᱷᱟᱡ ᱟᱨ ᱟᱢ ᱢᱟᱹᱢᱤ ᱫᱚᱢ ᱪᱤᱞᱤᱭᱟ? ᱪᱤᱞᱤᱭᱟ ᱟᱢ ᱢᱟᱹᱢᱤ ᱫᱚ? ᱛᱤᱱᱟᱹᱜ ᱵᱷᱟᱵᱽᱱᱟ ᱨᱮᱱᱟᱜ ᱠᱟᱛᱷᱟ ᱠᱟᱱᱟ᱾ ᱟᱫᱚ ᱚᱱᱟᱛᱮ ᱟᱵᱚᱣᱟᱜ ᱵᱮᱵᱚᱥᱛᱷᱟ ᱟᱹᱰᱤ ᱢᱚᱡᱽ ᱜᱮᱭᱟ, ᱟᱵᱚᱣᱟᱜ ᱥᱟᱹᱜᱟᱹᱭ ᱛᱤᱱᱟᱹᱜ ᱫᱩᱞᱟᱹᱲ ᱥᱟᱹᱜᱟᱹᱭ ᱠᱟᱱ ᱛᱟᱵᱚᱱᱟ, ᱦᱮᱸ ᱥᱮ ᱵᱟᱝ? ᱟᱡᱷᱱᱟᱨ ᱢᱮ ᱢᱮᱱᱟᱭ ᱛᱟᱢᱟ, ᱵᱟᱦᱧᱟᱨ ᱢᱮ ᱢᱮᱱᱟᱭ ᱛᱟᱢᱟ, ᱥᱮ ᱟᱭᱢᱟ ᱞᱮᱠᱟᱱᱟᱜ ᱥᱟᱹᱜᱟᱹᱭ ᱢᱮᱱᱟᱜ ᱛᱟᱵᱚᱱᱟ, ᱞᱮᱠᱤᱱ ᱚᱱᱠᱟ ᱮᱴᱟᱜ ᱡᱟᱹᱛ ᱨᱮ ᱢᱮᱱᱟᱜᱼᱟ? ᱵᱟᱹᱱᱩᱜᱼᱟ᱾ ᱩᱱᱠᱩ ᱮᱴᱟᱜ ᱡᱟᱹᱛ ᱨᱮ ᱪᱮᱫ ᱠᱚ ᱪᱤᱠᱟᱹᱭᱮᱫᱟ? ᱟᱠᱚ ᱟᱠᱚ ᱠᱚ ᱵᱟᱯᱞᱟᱜᱼᱟ᱾ ᱟᱡ ᱱᱟᱱᱟ ᱨᱮᱱ ᱠᱩᱲᱤ ᱦᱚᱸ ᱟᱡ ᱥᱟᱞᱟᱜ ᱵᱟᱯᱞᱟ ᱠᱮᱫᱮᱭᱟ᱾ ᱵᱚᱭᱦᱟ ᱵᱚᱭᱦᱟ ᱠᱚ ᱵᱟᱯᱞᱟᱜᱼᱟ ᱩᱱᱠᱩ ᱫᱚ᱾ ᱪᱮᱫ ᱟᱵᱚᱣᱟᱜ ᱥᱟᱹᱜᱟᱹᱭ ᱨᱮ ᱚᱱᱠᱟᱭ ᱢᱮᱱᱫᱟ ᱵᱚᱭᱦᱟ ᱵᱚᱭᱦᱟ ᱵᱟᱯᱞᱟ? ᱪᱮᱫ ᱟᱵᱚᱣᱟᱜ ᱱᱤᱭᱚᱢ ᱚᱱᱠᱟᱭ ᱢᱮᱱᱫᱟ, ᱟᱵᱚᱣᱟᱜ ᱥᱟᱹᱜᱟᱹᱭ ᱚᱱᱠᱟᱭ ᱢᱮᱱᱫᱟ ᱵᱚᱞᱮ ᱢᱤᱫ ᱡᱟᱹᱛᱤ ᱨᱮ ᱢᱤᱫ ᱯᱟᱹᱨᱤᱥ ᱨᱮᱵᱚᱱ ᱵᱟᱯᱞᱟᱜ? ᱵᱟᱭ ᱢᱮᱱᱫᱟ᱾ ᱢᱮᱱ ᱜᱮ ᱵᱟᱭ ᱢᱮᱱᱫᱟ᱾ ᱟᱫᱚ ᱠᱚ ᱢᱮᱱᱫᱟ ᱱᱮᱛᱟᱨ ᱫᱚ ᱦᱩᱭᱩᱜ ᱠᱟᱱᱟ᱾ ᱟᱫᱚᱢ ᱦᱩᱭ ᱦᱚᱪᱚᱭ ᱠᱷᱟᱡ ᱫᱚ ᱪᱮᱫ ᱵᱟᱝ ᱦᱩᱭᱩᱜᱼᱟ? ᱡᱚᱛᱚ ᱦᱩᱭᱩᱜᱼᱟ ᱦᱩᱭ ᱦᱚᱪᱚᱭ ᱠᱷᱟᱡ ᱫᱚ᱾ ᱟᱫᱚ ᱚᱱᱟᱛᱮ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ, ᱱᱤᱭᱚᱢ ᱵᱚᱱ ᱧᱮᱞ ᱪᱮᱫ ᱢᱟ᱾ ᱚᱱᱟᱛᱤᱧ ᱢᱮᱱᱟ, ᱟᱢᱟᱜ ᱦᱚᱨᱚᱜ ᱵᱟᱸᱫᱮ ᱛᱟᱦᱮᱱᱟ, ᱟᱢᱟᱜ ᱨᱚᱲ ᱞᱟᱸᱫᱟ ᱛᱟᱦᱮᱱᱟ᱾ ᱢᱤᱫ ᱵᱟᱨ ᱚᱞᱚᱜ ᱯᱟᱲᱦᱟᱜ ᱠᱚᱲᱟ ᱥᱮ ᱠᱩᱲᱤ ᱱᱤᱛᱚᱜ ᱟᱯᱱᱟᱨᱟᱜ ᱦᱚᱲ ᱵᱷᱟᱥᱟ ᱫᱚᱵᱚᱱ ᱦᱤᱲᱤᱧ ᱮᱫᱟ, ᱮᱠᱫᱚᱢ ᱤᱝᱞᱤᱥ ᱛᱮ ᱜᱟᱞᱢᱟᱨᱟᱜᱼᱟ, ᱦᱤᱱᱫᱤ ᱛᱮ ᱜᱟᱞᱢᱟᱨᱟᱜᱼᱟ᱾ ᱦᱮᱸ ᱵᱷᱟᱹᱭ, ᱮᱴᱟᱜ ᱡᱟᱹᱛᱤ ᱨᱮᱱᱟᱜ ᱯᱟᱹᱨᱤᱥ ᱪᱮᱫ, ᱞᱮᱝᱜᱩᱭᱮᱡᱽ ᱪᱮᱫ ᱢᱮ, ᱵᱷᱟᱥᱟ ᱪᱮᱫ ᱢᱮ, ᱞᱮᱠᱤᱱ ᱟᱢᱟᱜ ᱜᱚᱜᱚ ᱟᱲᱟᱝ ᱫᱚ ᱟᱞᱚᱢ ᱦᱤᱲᱤᱧᱟ᱾ ᱟᱢᱟᱜ ᱜᱚᱜᱚ ᱟᱲᱟᱝ ᱟᱞᱚᱢ ᱦᱤᱲᱤᱧᱟ, ᱟᱢᱟᱜ ᱜᱚᱜᱚ ᱟᱲᱟᱝ᱾ ᱟᱫᱚ ᱚᱱᱟᱛᱤᱧ ᱢᱮᱱ ᱛᱟᱵᱚᱱᱟ, ᱟᱢᱟᱜ ᱦᱚᱨᱚᱜ ᱵᱟᱸᱫᱮ ᱟᱞᱚᱢ ᱟᱫᱟ᱾ ᱱᱤᱛᱚᱜ ᱵᱟᱹᱭ ᱵᱟᱹᱭ ᱛᱮᱵᱚᱱ ᱧᱮᱞ ᱮᱫᱟ, ᱧᱮᱞ ᱧᱟᱢᱚᱜ ᱠᱟᱛᱷᱟ ᱜᱤᱧ ᱨᱚᱲ ᱮᱫᱟ, ᱟᱵᱚᱣᱟᱜ ᱱᱟᱦᱮᱞ ᱟᱫᱚᱜ ᱠᱟᱱᱟ, ᱟᱵᱚᱣᱟᱜ ᱰᱷᱤᱝᱠᱤ ᱟᱫ ᱮᱱᱟ, ᱟᱵᱚᱣᱟᱜ ᱡᱟᱱᱛᱤ ᱟᱫ ᱮᱱᱟ, ᱦᱮᱸ ᱥᱮ ᱵᱟᱝ? ᱟᱵᱚᱣᱟᱜ ᱢᱩᱨᱞᱤ ᱟᱫ ᱮᱱᱟ, ᱟᱵᱚᱣᱟᱜ ᱛᱤᱨᱭᱳ ᱟᱫ ᱮᱱᱟ, ᱦᱮᱸ ᱥᱮ ᱵᱟᱝ? ᱟᱵᱚᱣᱟᱜ ᱡᱷᱩᱯᱤ ᱟᱫ ᱮᱱᱟ, ᱟᱵᱚᱣᱟᱜ ᱪᱟᱛᱚᱢ ᱟᱫ ᱮᱱᱟ᱾ ᱟᱫᱚ ᱚᱱᱠᱟ ᱜᱮ ᱤᱧᱟᱹᱜ ᱨᱚᱲ ᱨᱮᱱᱟᱜ ᱢᱚᱛᱞᱚᱵ ᱫᱚ ᱠᱟᱱᱟ, ᱴᱷᱤᱠ ᱜᱮᱭᱟ, ᱥᱚᱢᱚᱭ ᱥᱚᱢᱚᱭ ᱨᱮ ᱵᱚᱫᱚᱞ ᱮᱱᱟ, ᱟᱫ ᱮᱱᱟ, ᱞᱮᱠᱤᱱ ᱟᱢᱟᱜ ᱦᱚᱨᱚᱜ ᱵᱟᱸᱫᱮ, ᱟᱢᱟᱜ ᱩᱯᱨᱩᱢ, ᱟᱢᱟᱜ ᱪᱮᱦᱨᱟ, ᱟᱢᱟᱜ ᱫᱚᱝ ᱥᱮᱨᱮᱧ, ᱞᱟᱜᱽᱲᱮ, ᱟᱢᱟᱜ ᱵᱟᱯᱞᱟ ᱵᱤᱦᱟᱹ ᱟᱢᱮᱢ ᱟᱫᱟ, ᱟᱢᱟᱜ ᱡᱩᱢᱤᱢ ᱟᱫᱟ, ᱛᱚ ᱢᱤᱫ ᱫᱤᱱ ᱦᱤᱞᱳᱜ ᱟᱢ ᱦᱚᱸᱢ ᱟᱫᱚᱜᱼᱟ᱾ ᱚᱠᱚᱭ ᱠᱚ ᱡᱟᱭᱜᱟ ᱯᱮ ᱟᱹᱠᱷᱨᱤᱧ ᱫᱟ, ᱚᱠᱚᱭ ᱠᱚ ᱯᱚᱨᱫᱮᱥ ᱥᱟᱞᱟᱜ ᱯᱮ ᱯᱮᱲᱟᱜ ᱠᱟᱱᱟ, ᱟᱯᱮ ᱫᱚ ᱱᱤᱛ ᱠᱷᱚᱡ ᱫᱟᱠᱟ ᱴᱩᱠᱩᱡ ᱠᱚ ᱢᱚᱴᱨᱟ ᱡᱟᱨᱣᱟᱭ ᱯᱮ ᱟᱨ ᱫᱟᱨᱮ ᱵᱩᱴᱟᱹ ᱨᱮ ᱛᱟᱦᱮᱱ ᱞᱟᱹᱜᱤᱫ ᱨᱮᱰᱤ ᱛᱟᱦᱮᱱ ᱯᱮ᱾ ᱪᱮᱫᱟᱜ ᱥᱮ ᱟᱢ ᱢᱟ ᱟᱢᱟᱜ ᱡᱟᱭᱜᱟ ᱢᱟᱢ ᱟᱹᱠᱷᱨᱤᱧ ᱫᱟ, ᱛᱚ ᱚᱠᱟᱛᱮᱢ ᱪᱟᱞᱟᱜᱼᱟ? ᱡᱟᱦᱟᱸᱭ ᱵᱚᱱ ᱧᱮᱞᱮᱫ ᱠᱚᱣᱟ ᱦᱟᱸᱰᱮ ᱱᱟᱰᱮ ᱠᱚ ᱛᱟᱹᱢᱵᱩ ᱠᱟᱫᱟ, ᱚᱱᱛᱮ ᱠᱷᱚᱱ ᱡᱟᱦᱟᱸᱭ ᱯᱮ ᱦᱮᱡ ᱞᱮᱱᱠᱷᱟᱱ, ᱚᱸᱰᱮ ᱯᱮ ᱧᱮᱞ ᱮᱫᱟ, ᱚᱱᱮ ᱚᱱᱠᱟ ᱛᱟᱦᱮᱱ ᱦᱩᱭᱩᱜ ᱛᱟᱵᱚᱱᱟ ᱢᱤᱫ ᱫᱤᱱ ᱦᱤᱞᱳᱜ᱾ ᱩᱱᱠᱩ ᱢᱟᱠᱚ ᱪᱟᱞᱟᱜ ᱜᱮ, ᱮᱱᱨᱮᱦᱚᱸ ᱠᱚᱭ ᱠᱟᱛᱮ ᱠᱚ ᱡᱤᱣᱮᱫᱚᱜ ᱠᱟᱱᱟ᱾ ᱪᱮ ᱟᱵᱚ ᱤᱱᱟᱹ ᱵᱚᱱ ᱪᱟᱞᱟᱜ ᱜᱮᱭᱟ ᱵᱚᱞᱮ ᱟᱵᱚ ᱠᱚᱭ ᱠᱟᱛᱮ ᱵᱚᱱ ᱡᱤᱣᱮᱫ ᱫᱟᱲᱮᱭᱟᱜᱼᱟ? ᱵᱟᱵᱚ ᱡᱤᱣᱮᱫ ᱫᱟᱲᱮᱭᱟᱜᱼᱟ᱾ ᱟᱢᱟᱜ ᱡᱩᱢᱤ ᱢᱮᱱᱟᱜᱼᱟ, ᱟᱢ ᱢᱮᱱᱟᱢᱟ, ᱟᱢᱟᱜ ᱡᱩᱢᱤᱢ ᱟᱫ ᱠᱮᱫᱟ, ᱟᱢᱮᱢ ᱟᱫᱚᱜᱼᱟ᱾ ᱡᱟᱦᱟᱸ ᱛᱤᱱᱟᱹᱜ ᱪᱮᱛᱟᱱ ᱪᱮᱬᱮ ᱪᱮᱛᱟᱱ ᱡᱟᱦᱟᱸ ᱛᱤᱱᱟᱹᱜ ᱪᱚᱴ ᱨᱮ ᱩᱰᱟᱹᱜ, ᱮᱱᱨᱮᱦᱚᱸ ᱟᱵᱚ ᱞᱟᱹᱜᱤᱫ ᱩᱱᱤ ᱴᱷᱟᱹᱭ ᱡᱟᱹᱨᱩᱲᱮᱭᱟ᱾ ᱦᱮᱸ ᱥᱮ ᱵᱟᱝ? ᱟᱵᱚ ᱞᱟᱹᱜᱤᱫ ᱴᱷᱟᱹᱭ ᱡᱟᱹᱨᱩᱲᱮᱭᱟ᱾ ᱭᱟ ᱛᱚ ᱫᱟᱨᱮ ᱨᱮ ᱚᱠᱟ ᱢᱮᱱᱟᱜᱼᱟ, ᱡᱟᱭᱜᱟ ᱢᱮᱱᱟᱜᱼᱟ᱾ ᱚᱱᱟᱛᱤᱧ ᱢᱮᱱᱟ, ᱢᱤᱫ ᱫᱤᱱ ᱠᱷᱚᱱ ᱢᱤᱫ ᱥᱮᱫ ᱠᱷᱚᱱ ᱪᱮᱫ ᱪᱤᱠᱟᱹᱜ ᱠᱟᱱᱟ? ᱠᱷᱟᱫᱟᱱ ᱠᱮᱨᱥᱮᱱ ᱞᱟᱹᱴᱩᱜ ᱠᱟᱱᱟ, ᱢᱤᱫ ᱥᱮᱫ ᱠᱷᱚᱱ ᱯᱨᱚᱡᱮᱠᱴ ᱠᱚ ᱞᱟᱹᱴᱩᱜ ᱠᱟᱱᱟ᱾ ᱵᱟᱹᱭ ᱵᱟᱹᱭ ᱛᱮ ᱟᱹᱫᱤᱵᱟᱹᱥᱤ ᱟᱢ ᱟᱫᱚᱜ ᱠᱟᱜᱟᱨ ᱨᱮ ᱢᱮᱱᱟᱜ ᱢᱮᱭᱟ, ᱟᱫᱚᱜ ᱠᱟᱜᱟᱨ ᱨᱮ ᱢᱮᱱᱟᱜ ᱢᱮᱭᱟ᱾ ᱱᱤᱛᱚᱜ ᱢᱤᱫ ᱵᱟᱨ ᱦᱚᱲ ᱪᱮᱫ ᱠᱚ ᱪᱤᱠᱟᱹᱭᱮᱫᱟ, ᱵᱚᱞᱮ ᱯᱟᱹᱧᱪᱤ ᱰᱮᱸᱜᱟ, ᱯᱟᱹᱧᱪᱤ ᱵᱟᱸᱫᱮ ᱠᱚ ᱞᱟᱡᱟᱜ ᱠᱟᱱᱟ, ᱦᱚᱲ ᱦᱚᱲ ᱠᱚ ᱠᱚᱭᱚᱜ ᱟᱹᱧᱟ᱾ ᱟᱫᱚ ᱟᱢᱟᱜ ᱯᱟᱹᱧᱪᱤ ᱟᱢ ᱵᱟᱢ ᱵᱟᱸᱫᱮᱭᱟ ᱛᱚ ᱚᱠᱚᱭ ᱵᱟᱸᱫᱮ ᱛᱟᱢᱟ? ᱡᱚᱞᱦᱟᱭ ᱵᱟᱸᱫᱮᱭᱟ? ᱦᱮᱸ? ᱡᱚᱞᱦᱟ ᱫᱚ ᱵᱟᱭ ᱵᱟᱸᱫᱮ ᱛᱟᱢᱟ᱾ ᱟᱫᱚ ᱚᱱᱟᱛᱤᱧ ᱢᱮᱱ ᱛᱟᱵᱚᱱᱟ, ᱟᱯᱱᱟᱨᱟᱜ ᱱᱤᱭᱚᱢ ᱵᱚᱱ ᱧᱮᱞ ᱴᱷᱤᱠᱟ, ᱟᱯᱱᱟᱨᱟᱜ ᱵᱮᱵᱚᱥᱛᱷᱟ ᱵᱚᱱ ᱧᱮᱞ ᱴᱷᱤᱠᱟ᱾ ᱟᱵᱚ ᱫᱚ ᱟᱹᱰᱤ ᱯᱟᱣᱟᱨᱯᱷᱩᱞ ᱡᱤᱱᱤᱥ ᱠᱟᱱᱟ ᱵᱚᱱ᱾ ᱟᱵᱚ ᱫᱚ ᱱᱚᱰᱮ ᱟᱹᱫᱤᱵᱟᱹᱥᱤ ᱫᱚ ᱢᱤᱫᱴᱮᱡ ᱨᱟᱡᱟ ᱠᱟᱱᱟ ᱵᱚᱱ, ᱢᱟᱹᱞᱤᱠ ᱠᱟᱱᱟ ᱵᱚᱱ, ᱞᱮᱠᱤᱱ ᱟᱵᱚᱣᱟᱜ ᱚᱫᱷᱤᱠᱟᱨ ᱵᱟᱵᱚ ᱵᱟᱲᱟᱭ ᱛᱮ ᱟᱵᱚ ᱫᱚᱠᱚ ᱪᱤᱠᱟᱹᱭᱮᱫ ᱵᱚᱱᱟ ᱠᱚ, ᱜᱩᱞᱟᱢ ᱦᱚᱪᱚᱭᱮᱫ ᱵᱚᱱᱟ, ᱜᱩᱞᱟᱢ ᱠᱟᱜ ᱵᱚᱱᱟ ᱠᱚ᱾ ᱟᱨ ᱨᱟᱡᱽᱱᱤᱛᱤᱠ ᱯᱟᱨᱴᱤ ᱦᱟᱱᱛᱮ ᱱᱩᱭ ᱦᱟᱱᱠᱟᱭ ᱞᱟᱹᱭᱟ, ᱱᱩᱭ ᱱᱚᱝᱠᱟᱭ ᱞᱟᱹᱭᱟ, ᱡᱟᱦᱟᱸ ᱟᱹᱛᱩ ᱨᱮᱜᱮ ᱠᱳᱢᱯᱟᱱᱤ ᱠᱚ ᱵᱚᱞᱚᱜᱼᱟ, ᱪᱮᱫ ᱠᱚ ᱪᱤᱠᱟᱹᱭᱟ? ᱢᱚᱴᱟᱢᱩᱴᱤ ᱦᱚᱲ ᱯᱚᱭᱥᱟ ᱠᱚ ᱮᱢᱟ ᱠᱚᱣᱟ, ᱦᱟᱺᱰᱤ ᱠᱚ ᱧᱩ ᱦᱚᱪᱚ ᱠᱚᱣᱟ, ᱮᱠᱫᱚᱢ ᱱᱚᱛᱮ ᱠᱷᱚᱱ ᱦᱟᱺᱰᱤ ᱱᱚᱛᱮ ᱛᱮᱭᱟᱨᱟ ᱟᱨ ᱦᱟᱱᱛᱮ ᱠᱷᱚᱱ ᱦᱟᱺᱰᱤ, ᱟᱨ ᱟᱹᱠᱤᱱ ᱠᱤᱱ ᱡᱷᱟᱜᱽᱲᱟ ᱦᱚᱪᱚ ᱠᱤᱱ ᱢᱮ ᱟᱨ ᱟᱢ ᱫᱚ ᱚᱸᱰᱮ ᱠᱷᱚᱱ ᱞᱟᱵᱷ ᱩᱴᱷᱟᱹᱣ ᱢᱮ, ᱞᱟᱵᱷ ᱩᱴᱷᱟᱹᱣ ᱡᱚᱱᱟᱜ ᱢᱮ᱾ ᱟᱫᱚ ᱚᱱᱟᱛᱤᱧ ᱢᱮᱱᱟ, ᱡᱟᱭᱜᱟ ᱵᱤᱥᱮᱥ ᱠᱟᱛᱮ ᱵᱟᱵᱚᱱ ᱟᱹᱠᱷᱨᱤᱧᱟ, ᱟᱯᱱᱟᱨᱟᱜ ᱡᱩᱢᱤ ᱡᱟᱭᱜᱟ ᱵᱟᱵᱚᱱ ᱟᱹᱠᱷᱨᱤᱧᱟ᱾ ᱡᱟᱦᱟᱸ ᱞᱮᱠᱟ ᱠᱟᱛᱮ ᱜᱮ ᱫᱟᱭᱟ ᱫᱩᱞᱟᱹᱲ ᱠᱟᱛᱮ ᱵᱚᱞᱮᱧ ᱢᱮᱱᱟ, ᱱᱮᱦᱚᱨᱚᱜ ᱟᱹᱧ, ᱟᱨᱚᱡ ᱟᱹᱧ, ᱟᱯᱱᱟᱨᱟᱜ ᱡᱩᱢᱤ ᱫᱚ ᱵᱟᱵᱚᱱ ᱟᱹᱠᱷᱨᱤᱧᱟ᱾ ᱟᱢᱟᱜ ᱡᱩᱢᱤᱢ ᱟᱫᱟ, ᱛᱚ ᱚᱠᱟᱛᱮᱢ ᱪᱟᱞᱟᱜᱼᱟ ᱟᱢ? ᱟᱢᱨᱮᱱ ᱜᱤᱫᱽᱨᱟᱹ ᱞᱤᱢᱵᱟᱹᱫ ᱜᱚᱡ ᱞᱟᱦᱟ ᱠᱟᱭ ᱢᱮ, ᱤᱱᱟᱹ ᱵᱟᱫ ᱟᱢᱟᱜ ᱡᱟᱭᱜᱟᱢ ᱟᱹᱠᱷᱨᱤᱧᱟ᱾ ᱚᱱᱟ ᱚᱠᱟ ᱡᱟᱭᱜᱟᱢ ᱟᱹᱠᱷᱨᱤᱧᱟ? ᱚᱱᱟ ᱚᱲᱟᱜ ᱰᱤᱸᱰᱟᱹ ᱜᱮ ᱟᱹᱠᱷᱨᱤᱧ ᱞᱟᱜᱟᱭ ᱢᱮ᱾ ᱟᱪᱪᱷᱟ, ᱚᱲᱟᱜ ᱰᱤᱸᱰᱟᱹ ᱟᱹᱠᱷᱨᱤᱧ ᱢᱮ᱾ ᱯᱚᱨ ᱡᱟᱹᱛ ᱫᱚᱢ ᱟᱸᱡᱚᱢᱮᱭᱟ, ᱡᱟᱦᱟᱸ ᱛᱤᱱ ᱨᱮᱠᱚ ᱡᱟᱨᱣᱟᱜᱼᱟ ᱛᱚ ᱮᱴᱟᱜ ᱡᱟᱹᱛ, ᱪᱮᱫ ᱠᱚ ᱜᱟᱞᱢᱟᱨᱟᱜᱼᱟ? ᱤᱧᱟᱹᱜ ᱫᱚ ᱯᱟᱹᱠᱩᱲ ᱨᱮ ᱡᱟᱭᱜᱟ ᱦᱮᱱᱟᱜ ᱛᱤᱧᱟᱹ, ᱤᱧᱟᱹᱜ ᱫᱚ ᱞᱤᱴᱤᱯᱟᱲᱟ ᱨᱮ ᱡᱟᱭᱜᱟ ᱦᱮᱱᱟᱜ ᱛᱤᱧᱟᱹ, ᱤᱧᱟᱹᱜ ᱫᱚ ᱫᱩᱢᱠᱟ ᱨᱮᱦᱚᱸ, ᱯᱟᱴᱱᱟ ᱨᱮᱦᱚᱸ, ᱨᱟᱸᱪᱤ ᱨᱮᱦᱚᱸ᱾ ᱟᱫᱚ ᱚᱠᱚᱭ ᱰᱷᱮᱨ ᱡᱟᱭᱜᱟᱭ ᱠᱤᱨᱤᱧ ᱠᱷᱟᱱ, ᱩᱱᱤ ᱫᱚ ᱟᱹᱰᱤ ᱠᱚᱲᱟᱢ ᱚᱥᱟᱨᱮ ᱟᱹᱭᱠᱟᱹᱣᱟ᱾ ᱟᱨ ᱡᱟᱦᱟᱸᱭ ᱠᱚ ᱢᱮᱱᱟ, ᱦᱮᱸᱭᱟ, ᱟᱹᱰᱤ ᱰᱷᱮᱨ ᱡᱟᱭᱜᱟᱭ ᱠᱤᱨᱤᱧ ᱠᱟᱫᱟ᱾ ᱟᱨ ᱟᱵᱚ ᱪᱮᱫ ᱵᱚᱱ ᱦᱩᱫᱤᱥᱟ? ᱦᱟᱸᱰᱮ ᱥᱚᱲᱚᱠ ᱨᱮᱱᱟᱜ ᱡᱟᱭᱜᱟᱧ ᱟᱹᱠᱷᱨᱤᱧ ᱞᱮᱠᱷᱟᱱ ᱢᱤᱫᱴᱮᱱ ᱜᱟᱹᱰᱤᱧ ᱠᱤᱨᱤᱧᱟ᱾ ᱟᱨ ᱜᱟᱹᱰᱤ ᱠᱤᱨᱤᱧ ᱠᱟᱛᱮ ᱪᱮᱫ ᱮ ᱪᱤᱠᱟᱹᱭᱟ? ᱵᱟᱸᱫᱤ ᱨᱮᱱᱟᱜ ᱦᱩᱲᱩᱭ ᱜᱮᱞᱮᱡᱟ ᱟᱨ ᱟᱹᱠᱷᱨᱤᱧᱟ, ᱟᱨ ᱚᱱᱟ ᱜᱟᱹᱰᱤ ᱨᱮᱱᱟᱜ ᱥᱩᱱᱩᱢᱮ ᱯᱮᱨᱮᱡᱟ᱾ ᱚᱠᱟ ᱦᱤᱞᱳᱜ ᱵᱟᱸᱫᱤ ᱨᱮᱱᱟᱜ ᱦᱩᱲᱩ ᱪᱟᱵᱟᱜᱼᱟ, ᱩᱱ ᱦᱤᱞᱳᱜ ᱚᱱᱟ ᱜᱟᱹᱰᱤ ᱦᱚᱸ ᱪᱤᱠᱟᱹᱭᱟᱭ? ᱟᱹᱠᱷᱨᱤᱧᱟᱭ᱾ ᱜᱟᱹᱰᱤ ᱦᱚᱸ ᱪᱟᱵᱟᱭᱮᱱᱟ, ᱡᱟᱭᱜᱟ ᱦᱚᱸ ᱪᱟᱵᱟᱭᱮᱱᱟ᱾ ᱦᱮᱸ ᱥᱮ ᱵᱟᱝ? ᱟᱫᱚ ᱚᱱᱟᱛᱮ ᱦᱩᱫᱤᱥ ᱛᱟᱵᱚᱱ ᱯᱮ, ᱟᱯᱱᱟᱨᱟᱜ ᱡᱟᱭᱜᱟ ᱡᱩᱢᱤ ᱟᱞᱚᱵᱚᱱ ᱟᱹᱠᱷᱨᱤᱧ ᱢᱟ᱾ ᱡᱟᱦᱟᱸ ᱛᱮᱜᱮ ᱠᱩᱲᱤ ᱦᱚᱲ ᱠᱚ ᱪᱟᱞᱟᱜᱼᱟ, ᱱᱟᱥᱮᱭᱟᱜ ᱟᱯᱱᱟᱨ ᱨᱮᱱ ᱜᱤᱫᱽᱨᱟᱹ ᱫᱚᱵᱚᱱ ᱠᱷᱚᱡᱽ ᱛᱚᱞᱟᱥ ᱠᱚᱣᱟ᱾ ᱯᱚᱨ ᱡᱟᱹᱛ ᱨᱮᱱ ᱠᱩᱲᱤ ᱯᱮ ᱧᱮᱞ ᱠᱟᱜ ᱠᱚᱣᱟ, ᱟᱹᱣᱲᱤ ᱢᱮᱞᱟ ᱧᱮᱞ ᱠᱚ ᱪᱟᱞᱟᱜᱼᱟ, ᱟᱠᱚ ᱢᱚᱛᱚ ᱴᱩᱭᱩᱝ ᱴᱩᱭᱩᱝ ᱠᱚ ᱫᱟᱬᱟ ᱵᱟᱲᱟᱭᱟ, ᱧᱮᱞ ᱠᱟᱜ ᱠᱚᱣᱟ ᱯᱮ? ᱵᱟᱯᱮ ᱧᱮᱞ ᱠᱟᱜ ᱠᱚᱣᱟ᱾ ᱜᱚᱜᱚ ᱵᱟᱵᱟ ᱨᱮ ᱠᱮᱴᱮᱡ ᱢᱮᱱᱟᱜᱼᱟ, ᱚᱱᱟᱛᱮ ᱟᱯᱱᱟᱨ ᱨᱮᱱ ᱜᱤᱫᱽᱨᱟᱹ ᱟᱹᱣᱲᱤ ᱵᱟᱵᱚ ᱫᱟᱬᱟ ᱦᱚᱪᱚ ᱠᱚᱣᱟ᱾ ᱟᱨ ᱥᱟᱶᱛᱮ ᱧᱤᱫᱟᱹ ᱢᱮᱞᱟ ᱵᱤᱥᱮᱥ ᱠᱟᱛᱮ ᱵᱟᱹᱭ ᱵᱟᱹᱭ ᱛᱮᱵᱚᱱ ᱵᱚᱱᱫᱟ᱾ ᱱᱮᱦᱚᱨ ᱛᱟᱦᱮᱱᱟ ᱢᱩᱪᱟᱹᱫ ᱨᱮ ᱤᱧᱟᱹᱜ, ᱡᱟᱭᱜᱟ ᱟᱞᱚᱵᱚᱱ ᱟᱹᱠᱷᱨᱤᱧ ᱢᱟ, ᱟᱵᱚᱣᱟᱜ ᱱᱤᱭᱚᱢ ᱢᱮᱱᱟᱜᱼᱟ, ᱞᱮᱠᱤᱱ ᱟᱵᱚᱣᱟᱜ ᱱᱤᱭᱚᱢ ᱱᱚᱰᱮ ᱵᱟᱠᱚ ᱞᱟᱹᱜᱩᱭᱮᱫᱟ ᱠᱮᱴᱮᱡ ᱛᱮ, ᱚᱱᱟ ᱤᱭᱟᱹᱛᱮ ᱟᱵᱚ ᱵᱟᱹᱭ ᱵᱟᱹᱭ ᱛᱮ ᱟᱫᱚᱜ ᱠᱟᱜᱟᱨ ᱨᱮ ᱢᱮᱱᱟᱜ ᱵᱚᱱᱟ᱾ ᱟᱨ ᱡᱟᱦᱟᱸ ᱛᱤᱨᱮᱜᱮ ᱥᱚᱢᱟᱡᱽ ᱵᱟᱨᱮᱛᱮ ᱜᱟᱞᱢᱟᱨᱟᱣ ᱦᱩᱭᱩᱜᱼᱟ, ᱛᱚ ᱪᱤᱠᱟᱹᱭᱟᱵᱚᱱ? ᱰᱷᱮᱨ ᱥᱮ ᱰᱷᱮᱨ ᱦᱚᱲ ᱵᱚᱱ ᱡᱟᱨᱣᱟᱜᱼᱟ, ᱟᱨ ᱵᱟᱝᱠᱷᱟᱡ ᱫᱚ ᱟᱵᱚ ᱫᱚ ᱟᱫᱚᱜ ᱨᱮ ᱢᱮᱱᱟᱜ ᱵᱚᱱᱟ᱾ ᱡᱟᱦᱟᱸ ᱥᱮᱫ ᱨᱮᱜᱮ ᱚᱱᱛᱮ ᱨᱮᱠᱚ ᱫᱟᱞᱮᱭᱟ ᱢᱤᱫ ᱦᱚᱲ, ᱦᱚᱲ ᱫᱚ ᱠᱚᱭᱚᱜ ᱯᱟᱨᱚᱢᱮ ᱟᱨ ᱢᱮᱱᱟ, "ᱜᱟᱹᱞᱛᱤ ᱠᱟᱫᱟ ᱯᱮᱥᱮ, ᱚᱱᱟ ᱛᱮᱜᱮ ᱠᱚ ᱫᱟᱞᱮ ᱠᱟᱱᱟ᱾" ᱞᱮᱠᱤᱱ ᱮᱴᱟᱜ ᱡᱟᱹᱛ ᱡᱟᱦᱟᱸ ᱛᱤᱨᱮ ᱟᱡ ᱵᱟᱭ ᱜᱟᱹᱞᱛᱤ ᱠᱟᱜ ᱨᱮᱦᱚᱸ, ᱟᱡ ᱮ ᱜᱟᱹᱞᱛᱤ ᱠᱟᱜ ᱨᱮᱦᱚᱸ, ᱩᱱᱤ ᱠᱚ ᱵᱟᱧᱪᱟᱣᱮᱭᱟ, ᱜᱚᱲᱚᱣᱟᱭᱟ ᱠᱚ᱾ ᱞᱮᱠᱤᱱ ᱟᱵᱚ ᱦᱚᱲ ᱦᱚᱯᱚᱱ ᱫᱚ ᱱᱚᱣᱟ ᱫᱚ ᱵᱟᱹᱱᱩᱜᱼᱟ, ᱵᱟᱹᱱᱩᱜ ᱛᱟᱵᱚᱱᱟ᱾ ᱟᱫᱚᱧ ᱢᱮᱱᱟ ᱵᱚᱞᱮ ᱡᱟᱭᱜᱟ ᱟᱞᱚᱵᱚᱱ ᱟᱹᱠᱷᱨᱤᱧ ᱢᱟ, ᱟᱨ ᱵᱤᱥᱮᱥ ᱠᱟᱛᱮ ᱟᱯᱱᱟᱨ ᱨᱮᱱ ᱜᱤᱫᱽᱨᱟᱹ ᱵᱚᱱ ᱚᱞ ᱟᱹᱠᱤᱞ ᱦᱚᱪᱚ ᱠᱚ, ᱯᱟᱲᱦᱟᱣ ᱦᱚᱪᱚ ᱠᱚᱣᱟ ᱵᱚᱱ ᱡᱟᱦᱟᱸ ᱞᱮᱠᱟ ᱛᱮᱜᱮ, ᱟᱨ ᱩᱢᱮᱨ ᱠᱟᱱ ᱛᱟᱠᱚᱣᱟ ᱯᱟᱲᱦᱟᱜ ᱨᱮᱱᱟᱜ, ᱩᱱᱠᱩ ᱫᱚ ᱚᱞᱚᱜ ᱯᱟᱲᱦᱟᱜ ᱞᱟᱹᱜᱤᱫ ᱵᱚᱱ ᱪᱮᱫ ᱠᱚᱣᱟ᱾ ᱢᱟ ᱟᱫᱚ ᱡᱟᱦᱟᱱᱟᱜ ᱤᱧ ᱨᱚᱲ ᱵᱷᱩᱞ ᱠᱟᱜ ᱠᱷᱟᱡ ᱦᱟᱸᱜ ᱟᱯᱱᱟᱨ ᱨᱮᱱ ᱜᱤᱫᱽᱨᱟᱹ ᱢᱮᱱ ᱠᱟᱛᱮ ᱯᱮ ᱤᱠᱟᱹ ᱠᱟᱹᱧᱟ᱾ ᱟᱨ ᱥᱟᱶᱛᱮ ᱛᱮᱦᱮᱧ ᱫᱚ ᱦᱚᱞᱟ ᱢᱟᱦᱫᱮᱨ ᱠᱷᱚᱱ ᱵᱚᱦᱚᱜ ᱠᱷᱩᱵ ᱵᱟᱹᱲᱤᱡ ᱠᱟᱱᱛᱮ ᱟᱭᱢᱟ ᱰᱷᱮᱨ ᱠᱟᱛᱷᱟᱧ ᱫᱤᱥᱟᱹ ᱟᱠᱟᱫ ᱛᱟᱦᱮᱸᱱᱟ, ᱵᱚᱞᱮ ᱱᱚᱣᱟ ᱠᱚ ᱠᱟᱛᱷᱟᱧ ᱞᱟᱹᱭ ᱯᱮᱭᱟ, ᱞᱮᱠᱤᱱ ᱱᱤᱛᱚᱜ ᱵᱟᱝ ᱫᱤᱥᱟᱹᱜ ᱠᱟᱱᱟ, ᱪᱮᱫᱟᱜ ᱥᱮ ᱮᱱᱟᱱ ᱠᱷᱚᱱ ᱵᱚᱦᱚᱜ ᱵᱟᱹᱲᱤᱡ ᱜᱮᱭᱟ᱾ ᱧᱤᱫᱟᱹ ᱦᱚᱸ ᱠᱚᱢ ᱥᱮ ᱠᱚᱢ ᱱᱚᱰᱮ 1-2 ᱵᱟᱡᱮ ᱦᱟᱹᱵᱤᱡ ᱞᱮ ᱛᱟᱦᱮᱸ ᱠᱟᱱᱟ, ᱚᱱᱟ ᱯᱟᱱᱰᱟᱞ ᱟᱹᱛᱠᱤᱨ ᱠᱟᱛᱮ᱾ ᱤᱱᱟᱹ ᱵᱟᱫ ᱱᱚᱜᱼᱚᱭ ᱥᱮᱛᱟᱜ ᱞᱮ ᱛᱚᱞ ᱡᱟᱣᱨᱟ ᱠᱮᱫᱟ, ᱮᱱᱨᱮᱦᱚᱸ ᱞᱮ ᱠᱩᱨᱩᱢᱩᱴᱩ ᱠᱮᱫᱟ, ᱵᱟᱝ, ᱵᱮᱱᱟᱣ ᱜᱮᱭᱟ ᱵᱚᱱ᱾ ᱜᱚᱴᱟ ᱫᱤᱥᱚᱢ ᱠᱚ ᱢᱟᱱᱟᱣ ᱮᱫᱟ ᱵᱤᱥᱣ ᱟᱹᱫᱤᱵᱟᱹᱥᱤ ᱫᱤᱵᱚᱥ, ᱯᱟᱠᱩᱲ ᱨᱮᱠᱚ ᱢᱟᱱᱟᱣ ᱮᱫᱟ, ᱢᱚᱦᱮᱥᱯᱩᱨ ᱨᱮᱠᱚ ᱢᱟᱱᱟᱣ ᱮᱫᱟ, ᱥᱮ ᱟᱰᱮ ᱯᱟᱥᱮ ᱜᱚᱴᱟ ᱠᱚ ᱢᱟᱱᱟᱣ ᱮᱫᱟ᱾ ᱟᱵᱚ ᱫᱚ ᱪᱮᱫᱟᱜ ᱵᱟᱵᱚ ᱢᱟᱱᱟᱣ ᱫᱟᱲᱮᱭᱟᱜᱼᱟ? ᱪᱮᱫ ᱱᱤᱭᱚᱢ ᱛᱮ ᱵᱟᱵᱚ ᱢᱟᱱᱟᱣ ᱫᱟᱲᱮᱭᱟᱜᱼᱟ? ᱟᱫᱚ ᱚᱱᱟᱛᱮ ᱟᱵᱚ ᱢᱟᱱᱟᱣ ᱠᱮᱫᱟ ᱵᱚᱱ, ᱢᱚᱡᱽ ᱠᱟᱛᱷᱟ, ᱟᱯᱮ ᱠᱚᱯᱮ ᱥᱮᱴᱮᱨ ᱮᱱᱟ, ᱟᱹᱰᱤ ᱟᱹᱰᱤ ᱥᱟᱨᱦᱟᱣ᱾ ᱢᱩᱪᱟᱹᱫ ᱨᱮᱧ ᱨᱚᱲᱟ, ᱡᱟᱭᱜᱟ ᱟᱞᱚᱵᱚᱱ ᱟᱹᱠᱷᱨᱤᱧ ᱢᱟ, ᱵᱤᱥᱮᱥ ᱠᱟᱛᱮ ᱯᱚᱨ ᱡᱟᱹᱛ ᱥᱟᱞᱟᱜ ᱵᱟᱵᱚ ᱯᱮᱲᱟᱜᱼᱟ, ᱟᱨ ᱟᱯᱱᱟᱨ ᱨᱮᱱ ᱜᱤᱫᱽᱨᱟᱹ ᱵᱚᱱ ᱚᱞ ᱟᱹᱠᱤᱞ ᱦᱚᱪᱚ ᱠᱚᱣᱟ, ᱟᱨ ᱟᱹᱛᱩ ᱨᱮᱜᱮ ᱡᱟᱦᱟᱱᱟᱜ ᱡᱷᱟᱜᱽᱲᱟ ᱠᱟᱱ ᱠᱟᱹᱴᱤᱡ ᱞᱟᱹᱴᱩ ᱟᱹᱛᱩ ᱨᱮᱜᱮ ᱵᱚᱱ ᱵᱟᱹᱭᱥᱤ ᱵᱤᱪᱟᱹᱨ ᱢᱟ, ᱛᱷᱟᱱᱟ ᱥᱮᱫ ᱪᱟᱞᱟᱜ ᱨᱮᱱᱟᱜ ᱟᱞᱚᱵᱚᱱ ᱠᱩᱨᱩᱢᱩᱴᱩᱭ ᱢᱟ᱾ ᱟᱜᱟᱨ ᱟᱹᱛᱩ ᱨᱮ ᱡᱟᱦᱟᱸᱭᱴᱟᱜ ᱦᱚᱲ ᱜᱮ ᱠᱟᱹᱴᱤᱡ ᱢᱟᱪᱷᱟ ᱡᱷᱟᱜᱽᱲᱟ ᱛᱮ ᱛᱷᱟᱱᱟ ᱨᱮ ᱠᱮᱥ ᱫᱟ, ᱛᱚ ᱩᱱᱤ ᱦᱚᱲ ᱫᱚ ᱟᱡᱨᱮᱱ ᱜᱤᱫᱽᱨᱟᱹ ᱦᱩᱭᱩᱜᱼᱟ, ᱛᱷᱟᱱᱟ ᱛᱮᱜᱮ ᱠᱩᱞ ᱠᱟᱭ ᱯᱮ ᱦᱟᱸᱜ ᱱᱟᱨᱛᱟ ᱪᱷᱟᱹᱴᱭᱟᱹᱨ ᱞᱟᱹᱜᱤᱫ ᱫᱚ, ᱴᱷᱤᱠ ᱜᱮᱭᱟ? ᱡᱟᱦᱟᱸᱭ ᱨᱮᱱ ᱦᱚᱲᱮ ᱵᱟᱹᱲᱤᱡ ᱮᱱᱟ, ᱩᱱᱤ ᱵᱟᱭ ᱨᱮᱱᱟᱜ ᱠᱟᱱᱟ, ᱯᱩᱞᱤᱥ ᱠᱚ ᱦᱤᱡᱩᱜᱼᱟ ᱦᱟᱸᱜ, ᱩᱱᱤ ᱠᱚ ᱛᱚᱯᱟ ᱠᱟᱭᱟ, ᱦᱮᱸ ᱥᱮ ᱵᱟᱝ? ᱟᱜᱟᱨ ᱟᱢ ᱡᱚᱛᱚᱣᱟᱜ ᱨᱮ ᱛᱷᱟᱱᱟᱢ ᱪᱟᱞᱟᱜ ᱠᱟᱱᱟ, ᱛᱚ ᱛᱷᱟᱱᱟ ᱨᱮᱱ ᱠᱚ ᱛᱚᱯᱟ ᱠᱟᱭ ᱛᱟᱢᱟ᱾ ᱟᱢᱮᱢ ᱵᱟᱯᱞᱟᱜ ᱠᱟᱱᱟ, ᱛᱚ ᱚᱸᱰᱮ ᱫᱚ ᱡᱚᱜᱽ ᱢᱟᱹᱡᱷᱤ ᱫᱚ ᱵᱟᱝ, ᱱᱟᱭᱠᱮ ᱫᱚ ᱵᱟᱝ, ᱥᱮ ᱟᱵᱚᱨᱮᱱ ᱯᱟᱨᱟᱱᱤᱠ ᱫᱚ ᱵᱟᱝ, ᱟᱵᱚᱨᱮᱱ ᱢᱟᱹᱡᱷᱤ ᱵᱟᱵᱟ ᱫᱚ ᱵᱟᱝ, ᱚᱸᱰᱮ ᱛᱷᱟᱱᱟ ᱨᱮᱱ ᱦᱟᱸᱜ ᱦᱚᱦᱚ ᱟᱹᱜᱩ ᱠᱚ, ᱚᱱᱠᱟ ᱵᱚᱱ ᱢᱮᱛᱟ ᱠᱚᱣᱟ᱾ ᱡᱮ ᱡᱟᱱᱟᱢᱚᱜ ᱠᱟᱱᱟᱭ ᱛᱚ ᱟᱵᱚ ᱠᱚ ᱵᱚᱱ ᱤᱫᱤ ᱦᱚᱴᱚᱣᱟᱭ ᱠᱟᱱᱟ, ᱱᱟᱭᱠᱮ ᱵᱟᱵᱟ ᱯᱷᱩᱲᱩᱜ ᱥᱩᱱᱩᱢ ᱵᱚᱱ ᱤᱫᱤ ᱦᱚᱴᱚᱣᱟᱭ ᱠᱟᱱᱟ᱾ ᱡᱮ ᱵᱤᱪᱟᱹᱨ ᱵᱟᱹᱭᱥᱤ ᱨᱮᱱᱟᱜ ᱡᱟᱦᱟᱸ ᱡᱷᱟᱜᱽᱲᱟᱜ ᱠᱟᱱᱟ ᱠᱚ, ᱢᱟᱹᱡᱷᱤ ᱵᱟᱵᱟ ᱴᱷᱮᱱ ᱵᱚᱱ ᱞᱟᱹᱞᱤᱥ ᱫᱟ, ᱦᱮᱸ ᱥᱮ ᱵᱟᱝ? ᱟᱹᱛᱩ ᱦᱚᱲ ᱠᱚ ᱵᱤᱪᱟᱹᱨ ᱠᱟᱛᱟ ᱵᱚᱱ ᱠᱟᱱᱟ᱾ ᱟᱫᱚ ᱡᱮ ᱛᱷᱟᱱᱟ ᱨᱮ ᱱᱚᱰᱮ A to Z ᱜᱚᱡᱚᱜ ᱠᱟᱱᱟ, ᱚᱠᱚᱭ ᱤᱭᱟᱹ ᱫᱟ? ᱡᱟᱦᱟᱸᱭ ᱢᱟᱱᱞᱮ ᱵᱚᱱ ᱵᱟᱹᱲᱤᱡ ᱮᱱᱟ ᱟᱵᱚ ᱦᱚᱲ ᱦᱚᱯᱚᱱ, ᱪᱮᱫ ᱵᱚᱱ ᱪᱤᱠᱟᱹᱭ ᱫᱟ? ᱢᱟᱹᱡᱷᱤ ᱵᱚᱱ ᱞᱟᱹᱭᱟᱭ ᱠᱟᱱᱟ, ᱢᱟᱹᱡᱷᱤ ᱫᱚ ᱜᱚᱰᱮᱛ ᱮ ᱞᱟᱹᱭᱟᱭ ᱠᱟᱱᱟ, ᱜᱚᱜ ᱥᱟᱦᱟᱱᱮ ᱦᱚᱦᱚᱭᱮᱫᱟ᱾ ᱩᱱ ᱦᱤᱞᱳᱜ ᱫᱚ ᱚᱠᱚᱭ ᱵᱟᱵᱚ ᱠᱟᱹᱢᱤᱭᱟ, ᱡᱚᱛᱚ ᱦᱚᱲ ᱵᱟᱵᱟ ᱦᱚᱲ ᱫᱚ ᱛᱚᱯᱟᱞᱟ ᱥᱮ, ᱜᱚᱜᱚ ᱦᱚᱲ ᱫᱚ ᱢᱤᱫ ᱵᱟᱨ ᱚᱲᱟᱜ ᱨᱮᱱᱟᱜ ᱠᱟᱹᱢᱤ, ᱡᱚᱜ ᱜᱤᱰᱤ ᱟᱨ ᱢᱤᱫ ᱵᱟᱨ ᱨᱟᱜ ᱜᱚᱲᱚ ᱞᱟᱹᱜᱤᱫ, ᱦᱮᱸ ᱥᱮ ᱵᱟᱝ? ᱚᱱᱟ ᱞᱮᱠᱟ ᱠᱟᱱ ᱛᱟᱵᱚᱱᱟ᱾ ᱛᱚ ᱡᱟᱵ ᱡᱟᱱᱟᱢ ᱠᱷᱚᱱ ᱞᱟᱹᱭ ᱠᱟᱛᱮ ᱟᱹᱛᱩ ᱨᱮᱱ ᱜᱮ ᱡᱚᱛᱚᱣᱟᱜ ᱵᱚᱱ ᱡᱩᱛ ᱫᱟ, ᱛᱚ ᱛᱷᱟᱱᱟ ᱣᱟᱞᱟ ᱵᱤᱪ ᱨᱮ ᱵᱟᱠᱚ ᱦᱤᱡᱩᱜ ᱠᱟᱱᱟ, ᱛᱚ ᱵᱤᱪᱟᱹᱨ ᱵᱟᱹᱭᱥᱤ ᱞᱟᱹᱜᱤᱫ ᱫᱚ ᱛᱷᱟᱱᱟ ᱣᱟᱞᱟ ᱫᱚ ᱪᱮᱫ ᱞᱟᱹᱜᱤᱫ? ᱱᱩᱠᱩ ᱫᱚ ᱟᱵᱚ ᱯᱨᱚᱴᱮᱠᱥᱚᱱ ᱮᱢᱟ ᱵᱚᱱ ᱞᱟᱹᱜᱤᱫ ᱠᱟᱱᱟ᱾ ᱱᱚᱰᱮ ᱡᱮᱢᱚᱱ ᱮᱴᱟᱜ ᱡᱟᱹᱛ ᱢᱮᱱᱟᱜ ᱠᱚ, ᱱᱩᱠᱩ ᱮᱴᱟᱜ ᱡᱟᱹᱛ ᱵᱟᱠᱚ ᱫᱟᱵᱟᱣ ᱵᱚᱱ ᱡᱮᱢᱚᱱ, ᱵᱟᱠᱚ ᱢᱩᱥᱠᱤᱞ ᱵᱚᱱ ᱡᱮᱢᱚᱱ, ᱚᱱᱟ ᱤᱭᱟᱹᱛᱮ ᱱᱩᱠᱩ ᱫᱚ ᱢᱮᱱᱟᱜ ᱠᱚᱣᱟ᱾ ᱱᱩᱠᱩ ᱫᱚ ᱵᱷᱟᱲᱟ ᱨᱩᱯ ᱨᱮ ᱢᱮᱱᱟᱜ ᱠᱚᱣᱟ, ᱱᱚᱰᱮᱱ ᱠᱚ ᱢᱟᱹᱞᱤᱠ ᱫᱚᱠᱚ ᱵᱟᱝ ᱠᱟᱱᱟ᱾ ᱱᱤᱛᱚᱜ ᱯᱮ ᱧᱮᱞᱟ, ᱱᱩᱠᱩ ᱜᱮ ᱢᱟᱹᱞᱤᱠ ᱞᱮᱠᱟ ᱠᱚᱲᱟᱢ ᱚᱥᱟᱨ ᱠᱟᱛᱮ ᱠᱚ ᱫᱟᱬᱟ ᱵᱟᱲᱟᱭᱟ᱾ ᱡᱟᱦᱟᱸᱭ ᱥᱮᱫ ᱜᱮ ᱯᱩᱞᱤᱥ ᱮ ᱦᱤᱡᱩᱜᱼᱟ, ᱟᱨ ᱵᱚᱛᱚᱨᱮᱭᱟ᱾ ᱟᱢ ᱠᱟᱱᱟᱢ ᱦᱳ ᱨᱟᱡᱟ ᱱᱚᱰᱮ ᱱᱤᱛᱚᱜ, ᱪᱮᱫ ᱞᱟᱹᱜᱤᱫ ᱩᱱᱤ ᱫᱚᱢ ᱵᱚᱛᱚᱨᱟᱭ ᱠᱟᱱᱟ? ᱩᱱᱤ ᱫᱚ ᱵᱷᱟᱲᱟ ᱨᱮ ᱢᱮᱱᱟᱭᱟ᱾ ᱟᱹᱫᱤᱵᱟᱹᱥᱤ ᱡᱟᱜᱽᱨᱩᱠ ᱛᱤᱸᱜᱩᱱ ᱯᱮ, ᱱᱩᱠᱩ ᱛᱷᱟᱱᱟ ᱣᱟᱞᱟ ᱟᱵᱚ ᱵᱷᱟᱲᱟ ᱠᱚᱭ ᱨᱮᱱᱟᱜ ᱵᱚᱱ ᱠᱟᱹᱢᱤᱭᱟ᱾ ᱵᱷᱟᱲᱟ ᱨᱮ ᱢᱮᱱᱟᱜ ᱠᱚᱣᱟ ᱱᱩᱠᱩ ᱫᱚ, ᱟᱠᱚᱣᱟᱜ ᱡᱟᱭᱜᱟ ᱫᱚ ᱵᱟᱝ ᱠᱟᱱᱟ᱾ 11 ᱡᱩᱞᱟᱭ 1997 सुप्रीम कोर्ट ᱨᱮᱱᱟᱜ ᱡᱟᱡᱽᱢᱮᱱᱴ ᱮ ᱢᱮᱱᱫᱟ, अनुसूचित क्षेत्र में राज्य सरकार और केंद्र सरकार का 1 इंच भी जमीन नहीं है। तो राज्य सरकार मतलब झारखंड सरकार और केंद्र सरकार मतलब भारत सरकार, ᱱᱩᱠᱤᱱᱟᱜ ᱫᱚ ᱟᱹᱫᱤᱵᱟᱹᱥᱤ ᱪᱷᱮᱛᱨᱚ ᱨᱮ, ᱭᱟᱱᱤ ᱯᱟᱸᱪᱣᱤ ᱚᱱᱩᱥᱩᱪᱤ ᱪᱷᱮᱛᱨᱚ, ᱭᱟᱱᱤ ᱥᱟᱱᱛᱟᱞ ᱯᱟᱨᱜᱟᱱᱟ ᱛᱤᱱᱟᱹᱜ ᱢᱮᱱᱟᱜᱼᱟ, ᱯᱟᱸᱪᱣᱤ ᱚᱱᱩᱥᱩᱪᱤ ᱪᱷᱮᱛᱨᱚ ᱚᱱᱛᱚᱨᱜᱚᱛ ᱦᱤᱡᱩᱜ ᱠᱟᱱᱟ᱾ ᱱᱚᱰᱮ ᱫᱚ ᱥᱚᱨᱠᱟᱨᱟᱜ ᱡᱟᱭᱜᱟ ᱫᱚ ᱵᱟᱹᱱᱩᱜ ᱛᱟᱭᱟ᱾ ᱟᱨ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱥᱚᱨᱠᱟᱨᱟᱜ ᱡᱟᱭᱜᱟ ᱠᱟᱱᱟ, ᱡᱟᱦᱟᱱᱟᱜ ᱠᱚ ᱵᱤᱫ ᱦᱚᱪᱚᱣᱟᱱ ᱜᱮ᱾ ᱟᱫᱚ ᱟᱹᱰᱤ ᱢᱟᱨᱟᱝ ᱱᱤᱭᱚᱢ ᱢᱮᱱᱟᱜ ᱛᱟᱵᱚᱱᱟ, ᱠᱟᱹᱱᱩᱱ ᱢᱮᱱᱟᱜ ᱛᱟᱵᱚᱱᱟ᱾ ᱩᱱᱠᱩᱣᱟᱜ ᱠᱤᱛᱟᱹᱵ, ᱚᱠᱟ ᱫᱚ IPC ᱢᱮᱱᱫᱟ, 1807, ᱚᱠᱟ ᱫᱚ IPC ᱠᱟᱱᱟ, ᱚᱱᱟ ᱫᱷᱟᱨᱟ 5 ᱨᱮ ᱢᱮᱱᱫᱟ, ᱵᱚᱞᱮ ᱱᱚᱰᱮ ᱥᱛᱷᱟᱱᱤᱭᱚ ᱵᱤᱫᱷᱤ ᱨᱮᱫᱚ ᱠᱮᱥ ᱵᱟᱝ ᱞᱟᱜᱟᱜᱼᱟ᱾ ᱢᱤᱫ ᱵᱟᱨ ᱦᱚᱲ ᱠᱚ ᱟᱸᱡᱚᱢ ᱛᱤᱭᱳᱜ ᱠᱟᱜ ᱜᱮᱭᱟ, ᱵᱚᱞᱮ ᱟᱹᱫᱤᱵᱟᱹᱥᱤ ᱪᱮᱛᱟᱱ ᱨᱮ ᱠᱮᱥ ᱵᱟᱝ ᱞᱟᱜᱟᱜᱼᱟ, ᱞᱮᱠᱤᱱ ᱮᱱ ᱨᱮᱦᱚᱸ ᱠᱚ ᱡᱮᱦᱮᱞ ᱟᱵᱚᱱᱟ᱾ ᱪᱮᱫᱟᱜ? ᱪᱮᱫᱟᱜ ᱛᱮ ᱟᱵᱚ ᱫᱚᱵᱚᱱ ST ᱮᱱᱟ? ᱟᱹᱫᱤᱵᱟᱹᱥᱤ ᱫᱚᱠᱚ ST ᱫᱚ ᱵᱟᱝ ᱠᱟᱱᱟ ᱠᱚ᱾ ᱫᱤᱞᱞᱤ ᱦᱟᱭ ᱠᱳᱨᱴ ᱨᱮᱱᱟᱜ ᱡᱟᱡᱽᱢᱮᱱᱴ ᱮ ᱢᱮᱱᱫᱟ, ᱯᱨᱮᱢ ᱢᱟᱨᱟᱱᱰᱤ ᱵᱚᱱᱟᱢ ᱵᱷᱟᱨᱚᱛ ᱥᱚᱝᱜᱷ ᱟᱱᱤᱭᱟ ᱵᱚᱱᱟᱢ, 16 ᱥᱤᱛᱚᱢᱵᱚᱨ 2015, आदिवासी ST नहीं है। ᱟᱨ ᱚᱠᱟ ᱫᱷᱟᱨᱟ ᱠᱚ ᱞᱟᱜᱟᱣ ᱫᱟ, ᱟᱵᱚ ᱠᱚ ᱡᱮᱦᱮᱞ ᱮ ᱵᱚᱱᱟ, ᱚᱱᱟ ᱨᱮᱫᱚ ST ᱚᱞ ᱠᱟᱛᱮ ᱫᱷᱟᱨᱟ ᱫᱚᱠᱚ ᱞᱟᱜᱟᱣ ᱫᱟ, ᱟᱹᱫᱤᱵᱟᱹᱥᱤ ᱚᱞ ᱠᱟᱛᱮ ᱫᱚ ᱵᱟᱝ᱾ ᱡᱟᱦᱟᱸ ᱛᱤᱨᱮᱜᱮ ᱛᱷᱟᱱᱟ ᱨᱮᱱᱟᱜ ᱢᱟᱢᱞᱟ ᱦᱩᱭᱩᱜᱼᱟ, ᱟᱯᱮ ᱫᱚ ᱱᱚᱨᱢᱟᱞ ᱟᱯᱮᱭᱟᱜ ᱧᱩᱛᱩᱢ ᱫᱚ ᱟᱞᱚᱯᱮ ᱚᱞᱟ, ᱚᱸᱰᱮ ᱚᱞ ᱯᱮ ᱟᱹᱫᱤᱵᱟᱹᱥᱤ ᱯᱷᱟᱞᱱᱟ ᱤᱧᱟᱹᱜ ᱧᱩᱛᱩᱢ, ᱚᱱᱠᱟ ᱚᱞ ᱦᱩᱭᱩᱜᱼᱟ᱾ ᱟᱨ ᱟᱢ ᱫᱚ ᱢᱮᱱ ᱢᱮ ᱤᱧ ᱫᱚ ST ᱫᱚ ᱵᱟᱝ ᱠᱟᱱᱟ, ᱟᱜᱟᱨ ᱫᱟᱲᱮ ᱢᱮᱱᱟᱜ ᱛᱟᱢᱟ ᱛᱚ ᱚᱸᱰᱮ ᱟᱢ ᱨᱮᱡᱤᱥᱴᱟᱨ ᱨᱮ ᱤᱧᱟᱹᱜ ᱟᱹᱫᱤᱵᱟᱹᱥᱤ ᱚᱞ ᱠᱟᱛᱮ ᱫᱷᱟᱨᱟ ᱞᱟᱜᱟᱣᱟᱹᱧ ᱢᱮ᱾ ᱛᱷᱟᱱᱟ ᱯᱟᱨᱜᱟᱱᱟ ᱢᱮᱛᱟᱭ ᱦᱩᱭᱩᱜᱼᱟ᱾ ᱟᱹᱫᱤᱵᱟᱹᱥᱤ ᱚᱞ ᱠᱟᱛᱮ ᱫᱷᱟᱨᱟ ᱵᱟᱠᱚ ᱞᱟᱜᱟᱣ ᱫᱟᱲᱮᱭᱟᱜᱼᱟ, ᱪᱮᱫᱟᱜ ᱥᱮ ᱥᱛᱷᱟᱱᱤᱭᱚ ᱵᱤᱫᱷᱤ ᱚᱱᱛᱚᱨᱜᱚᱛ ᱟᱵᱚᱣᱟᱜ ᱫᱚ ᱨᱩᱲᱤ ᱯᱨᱚᱛᱷᱟ ᱠᱟᱱᱟ᱾ ᱨᱩᱲᱤ ᱯᱨᱚᱛᱷᱟ ᱫᱚ ᱟᱭᱢᱟ ᱫᱤᱱ ᱠᱷᱚᱱ ᱪᱟᱞᱟᱣ ᱦᱮᱡ ᱟᱠᱟᱱ᱾ ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱮᱱᱟ ᱛᱤᱱᱟᱹᱜ? ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱮᱱᱟ 9 ᱱᱚᱵᱷᱮᱢᱵᱚᱨ ᱵᱟ 26 ᱱᱚᱵᱷᱮᱢᱵᱚᱨ᱾ ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱮᱱᱟ 26 ᱱᱚᱵᱷᱮᱢᱵᱚᱨ 1949, ᱞᱟᱹᱜᱩᱭᱮᱱᱟ 26 ᱡᱟᱱᱩᱣᱟᱨᱤ 1950᱾ ᱛᱚ 26 ᱡᱟᱱᱩᱣᱟᱨᱤ 1950 ᱨᱮ ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱮᱱᱟ᱾ ᱛᱚ ᱚᱱᱟ ᱠᱷᱚᱡ ᱞᱟᱦᱟ ᱠᱷᱚᱡ, ᱩᱱ ᱫᱚ 1855, 1800 ᱤᱥᱣᱤ, 1900 ᱤᱥᱣᱤ, ᱚᱱᱟ ᱠᱷᱚᱡ ᱰᱷᱮᱨ ᱞᱟᱦᱟ, 1700 ᱠᱷᱚᱡ, ᱩᱱ ᱠᱷᱚᱡ ᱟᱵᱚᱣᱟᱜ ᱵᱤᱪᱟᱹᱨ ᱵᱟᱹᱭᱥᱤ ᱢᱮᱱᱟᱜᱼᱟ, ᱢᱟᱹᱡᱷᱤ ᱵᱟᱵᱟ ᱢᱮᱱᱟᱜ ᱠᱚ ᱛᱟᱵᱚᱱᱟ, ᱜᱚᱰᱮᱛ ᱢᱮᱱᱟᱜ ᱠᱚ ᱛᱟᱵᱚᱱᱟ, ᱯᱟᱨᱟᱱᱤᱠ ᱢᱮᱱᱟᱜ ᱠᱚ ᱛᱟᱵᱚᱱᱟ, ᱞᱮᱠᱤᱱ ᱟᱵᱚ ᱵᱟᱵᱚ ᱵᱟᱲᱟᱭᱟ᱾ ᱟᱫᱚ ᱪᱮᱫ ᱠᱚ ᱪᱤᱠᱟ ᱠᱮᱫᱟ? ᱟᱵᱚᱨᱮᱱ ᱚᱠᱚᱭ ᱤᱭᱟᱹ ᱠᱟᱱᱟ ᱠᱚ, ᱢᱟᱹᱡᱷᱤ ᱵᱟᱵᱟ ᱠᱟᱱᱟ ᱠᱚ, ᱩᱱᱠᱩ ᱫᱚ ᱪᱤᱞᱤ ᱠᱚ ᱵᱮᱱᱟᱣ ᱠᱮᱫ ᱠᱚᱣᱟ? ᱯᱨᱚᱫᱷᱟᱱ ᱠᱚ ᱵᱮᱱᱟᱣ ᱠᱮᱫ ᱠᱚᱣᱟ᱾ ᱯᱟᱴᱴᱟ ᱨᱮ ᱚᱞ ᱠᱟᱱᱟ ᱯᱨᱚᱫᱷᱟᱱ ᱯᱟᱴᱴᱟ᱾ ᱛᱚ ᱯᱨᱚᱫᱷᱟᱱ ᱫᱚ ᱢᱤᱫᱴᱮᱱ ᱢᱩᱥᱞᱟᱹ ᱦᱚᱸᱭ ᱵᱮᱱᱟᱣ ᱫᱟᱲᱮᱭᱟᱜᱼᱟ, ᱛᱮᱞᱤ, ᱠᱟᱢᱟᱨ, ᱡᱩᱞᱦᱟ ᱡᱟᱦᱟᱸᱭ ᱜᱮ ᱵᱮᱱᱟᱣ ᱫᱟᱲᱮᱭᱟᱜᱼᱟ, ᱞᱮᱠᱤᱱ ᱢᱤᱫᱴᱮᱱ ᱢᱟᱹᱡᱷᱤ ᱵᱟᱵᱟ ᱫᱚ ᱢᱤᱫᱴᱮᱱ ᱟᱹᱫᱤᱵᱟᱹᱥᱤ ᱦᱚᱲ ᱦᱚᱯᱚᱱ ᱜᱮ ᱵᱮᱱᱟᱣ ᱫᱟᱲᱮᱭᱟᱜᱼᱟ᱾ ᱮᱴᱟᱜ ᱡᱟᱹᱛ ᱫᱚ ᱢᱟᱹᱡᱷᱤ ᱵᱟᱵᱟ ᱫᱚ ᱵᱟᱭ ᱵᱮᱱᱟᱣ ᱫᱟᱲᱮᱭᱟᱜᱼᱟ᱾ ᱟᱫᱚ ᱟᱹᱛᱩ ᱨᱮᱯᱮ ᱧᱮᱞ ᱫᱟ ᱵᱚᱞᱮ, ᱚᱸᱰᱮ ᱫᱚ ᱢᱩᱥᱞᱟᱹ ᱠᱟᱱᱟ ᱢᱟᱹᱡᱷᱤ ᱦᱟᱲᱟᱢ, ᱦᱟᱸᱰᱮ ᱫᱚ ᱛᱮᱞᱤ ᱠᱟᱱᱟ ᱢᱟᱹᱡᱷᱤ ᱦᱟᱲᱟᱢ, ᱦᱟᱸᱰᱮ ᱫᱚ ᱠᱟᱢᱟᱨ ᱠᱟᱱᱟ ᱢᱟᱹᱡᱷᱤ ᱦᱟᱲᱟᱢ᱾ ᱢᱟᱹᱡᱷᱤ ᱦᱟᱲᱟᱢ ᱫᱚ ᱵᱟᱝ, ᱩᱱᱤ ᱫᱚ ᱯᱨᱚᱫᱷᱟᱱ ᱠᱟᱱᱟ᱾ ᱟᱨ ᱯᱨᱚᱫᱷᱟᱱ ᱫᱚ ᱡᱩᱰᱤᱥᱤᱭᱟᱞ ᱚᱱᱛᱚᱨᱜᱚᱛ ᱦᱤᱡᱩᱜ ᱠᱟᱱᱟ, ᱟᱨ ᱢᱟᱹᱡᱷᱤ ᱵᱟᱵᱟ ᱫᱚ ᱱᱚᱱ ᱡᱩᱰᱤᱥᱤᱭᱟᱞ ᱚᱱᱛᱚᱨᱜᱚᱛ ᱦᱤᱡᱩᱜ ᱠᱟᱱᱟ᱾ ᱯᱨᱚᱫᱷᱟᱱ ᱠᱷᱚᱡ ᱫᱚ ᱢᱟᱹᱡᱷᱤ ᱵᱟᱵᱟᱭ ᱞᱟᱹᱴᱩ ᱜᱮᱭᱟ, ᱯᱨᱚᱫᱷᱟᱱ ᱠᱷᱚᱡ ᱢᱟᱹᱡᱷᱤ ᱵᱟᱵᱟ ᱫᱚᱭ ᱞᱟᱹᱴᱩ ᱜᱮᱭᱟ᱾ ᱛᱚᱵᱮ ᱤᱧ ᱫᱚ ᱵᱚᱞᱮ ᱟᱭᱢᱟ ᱫᱤᱱ ᱵᱟᱯᱮ ᱵᱩᱡᱷᱟᱹᱣ ᱛᱟᱵᱚᱱᱟ ᱦᱟᱸᱜ᱾ ᱟᱫᱚ ᱢᱟ ᱱᱤᱭᱟᱹ ᱠᱚ ᱨᱚᱲ ᱠᱟᱛᱮ ᱜᱮ ᱟᱹᱰᱤ ᱡᱟᱹᱥᱛᱤ ᱵᱟᱹᱧ ᱨᱚᱲᱟ, ᱵᱟᱥ ᱱᱤᱭᱟᱹ ᱵᱩᱡᱷᱟᱹᱣ ᱠᱟᱜ ᱯᱮ᱾ ᱦᱮᱸ, ᱚᱠᱟ IPC ᱫᱷᱟᱨᱟ 1860 ᱠᱟᱱᱟ, ᱱᱤᱛᱚᱜ ᱚᱱᱟ ᱵᱚᱫᱚᱞ ᱠᱟᱛᱮ ᱦᱮᱡ ᱟᱠᱟᱱᱟ BNS 2023, ᱚᱠᱟ ᱫᱚ ᱠᱟᱱᱟ ᱵᱷᱟᱨᱚᱛᱤᱭᱚ ᱱᱭᱟᱭ ᱥᱚᱝᱦᱤᱛᱟ 2023᱾ ᱚᱱᱟᱨᱮ ᱫᱷᱟᱨᱟ 1 ᱨᱮᱜᱮ ᱛᱤᱱᱟᱹᱜ ᱢᱮᱱᱟᱜᱼᱟ, ᱚᱱᱟ ᱠᱚ ᱡᱚᱛᱚ ᱠᱚ ᱡᱚᱲᱟᱣ ᱠᱟᱫᱟ᱾ ᱚᱱᱟᱨᱮ ᱚᱞ ᱟᱠᱟᱱᱟ ᱵᱚᱞᱮ ᱥᱛᱷᱟᱱᱤᱭᱚ ᱵᱤᱫᱷᱤ ᱪᱮᱛᱟᱱ ᱨᱮ ᱠᱮᱥ ᱵᱟᱝ ᱞᱟᱜᱟᱜᱼᱟ᱾ ᱥᱛᱷᱟᱱᱤᱭᱚ ᱵᱤᱫᱷᱤ ᱢᱚᱛᱞᱚᱵ ᱱᱚᱰᱮᱱᱟᱜ ᱵᱟᱯᱞᱟ, ᱱᱚᱰᱮᱱᱟᱜ ᱵᱤᱪᱟᱹᱨ ᱵᱟᱹᱭᱥᱤ, ᱱᱚᱰᱮᱱᱟᱜ ᱮᱱᱮᱡ ᱥᱮᱨᱮᱧ, ᱱᱚᱰᱮᱱᱟᱜ ᱦᱚᱨᱚᱜ ᱵᱟᱸᱫᱮ, ᱚᱱᱟ ᱠᱟᱱᱟ ᱥᱛᱷᱟᱱᱤᱭᱚ ᱵᱤᱫᱷᱤ ᱫᱚ᱾ ᱚᱱᱟ ᱠᱟᱱᱟ ᱥᱛᱷᱟᱱᱤᱭᱚ ᱵᱤᱫᱷᱤ ᱫᱚ᱾ ᱩᱱᱠᱩ ᱪᱮᱛᱟᱱ ᱨᱮᱫᱚ ᱱᱚᱰᱮᱱᱟᱜ ᱠᱮᱥ ᱫᱚ ᱚᱠᱟ IPC ᱫᱷᱟᱨᱟ ᱫᱚ ᱯᱨᱚᱵᱷᱟᱣ ᱵᱟᱭ ᱰᱟᱞᱟᱣᱟ, ᱥᱮ BNS ᱚᱠᱟ ᱵᱷᱟᱨᱚᱛᱤᱭᱚ ᱱᱭᱟᱭ ᱥᱚᱝᱦᱤᱛᱟ 2023, ᱚᱱᱟ ᱫᱚ ᱯᱨᱚᱵᱷᱟᱣ ᱵᱟᱭ ᱰᱟᱞᱟᱣᱟ᱾ ᱛᱚ ᱱᱤᱭᱟᱹ ᱫᱚ ᱟᱹᱰᱤ ᱰᱷᱮᱨ ᱠᱟᱛᱷᱟ ᱵᱟᱯᱮ ᱵᱩᱡᱷᱟᱹᱣᱟ ᱦᱟᱸᱜ᱾ ᱤᱧ ᱫᱩᱧ ᱢᱮᱱᱟ ᱟᱥᱟᱱ ᱵᱷᱟᱥᱟ ᱨᱮ, ᱱᱤᱛᱚᱜ ᱫᱚ ᱠᱷᱟᱹᱞᱤ ᱱᱤᱭᱟᱹ ᱫᱚ, ᱱᱤᱭᱟᱹ ᱵᱟᱹᱭᱴᱷᱟᱹᱠ ᱨᱮ ᱱᱤᱭᱟᱹ ᱵᱩᱡᱷᱟᱹᱣ ᱯᱮ, ᱟᱯᱱᱟᱨᱟᱜ ᱡᱩᱢᱤ ᱡᱟᱭᱜᱟ ᱵᱟᱝ ᱟᱹᱠᱷᱨᱤᱧᱚᱜᱼᱟ, ᱟᱯᱱᱟᱨ ᱨᱮᱱ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱣᱟ, ᱟᱯᱱᱟᱨᱟᱜ ᱦᱚᱨᱚᱜ ᱵᱟᱸᱫᱮ ᱨᱚᱲ ᱞᱟᱸᱫᱟ ᱵᱟᱵᱚ ᱟᱫᱟ, ᱟᱨ ᱟᱞᱚᱯᱮ ᱵᱚᱨᱚᱜᱼᱟ, ᱟᱞᱚᱯᱮ ᱟᱥᱠᱮᱛᱚᱜᱼᱟ᱾ ᱟᱞᱮ ᱫᱚ ᱢᱚᱱᱮ ᱨᱮ ᱫᱩᱠ ᱞᱮ ᱟᱹᱭᱠᱟᱹᱣ ᱮᱫᱟ, ᱤᱧ ᱫᱚ ᱫᱤᱱᱟᱹᱢ ᱦᱤᱞᱳᱜ ᱢᱚᱱᱮ ᱨᱮ ᱟᱹᱰᱤ ᱫᱩᱠ ᱤᱧ ᱟᱹᱭᱠᱟᱹᱣᱟ᱾ ᱡᱟᱦᱟᱸ ᱥᱮᱫ ᱜᱮᱢ ᱪᱟᱞᱟᱜᱼᱟ, ᱚᱠᱟ ᱥᱮᱫ ᱮᱢ ᱧᱮᱞᱟ ᱦᱟᱺᱰᱤ ᱧᱩ ᱠᱟᱛᱮ ᱟᱨ ᱡᱟᱭᱜᱟᱭ ᱟᱹᱠᱷᱨᱤᱧ ᱮᱫᱟ, ᱡᱟᱦᱟᱸ ᱥᱮᱫ ᱜᱮᱢ ᱧᱮᱞᱟ ᱦᱚᱲ ᱦᱚᱯᱚᱱᱟᱜ ᱡᱟᱭᱜᱟ ᱨᱮ ᱚᱲᱟᱜ ᱫᱟᱠᱚ᱾ ᱦᱩᱫᱤᱥ ᱦᱮᱡ ᱤᱧᱟ ᱵᱟᱹᱭ ᱵᱟᱹᱭ ᱛᱮ᱾ ᱱᱚᱣᱟ ᱛᱟᱞᱟ ᱨᱮ ᱧᱮᱞ ᱟᱯᱮ, ᱱᱚᱣᱟ ᱵᱟᱫᱚᱞ ᱪᱚᱠ ᱨᱮ ᱪᱮᱫ ᱚᱲᱟᱜ ᱦᱚᱸ ᱵᱟᱝ ᱛᱟᱦᱮᱸ ᱠᱟᱱᱟ, ᱟᱹᱰᱤ ᱵᱟᱨᱭᱟ ᱯᱮ ᱚᱲᱟᱜ ᱛᱟᱦᱮᱸ ᱠᱟᱱᱟ᱾ ᱱᱤᱛᱚᱜ ᱪᱤᱠᱟᱹᱭᱮᱱᱟ, ᱚᱸᱰᱮ ᱥᱚᱵᱽᱡᱤ ᱦᱚᱸ ᱵᱟᱝ, ᱪᱮᱫ ᱦᱚᱸ ᱵᱟᱝ ᱧᱟᱢᱚᱜ ᱠᱟᱱ ᱛᱟᱦᱮᱱᱟ, ᱪᱮᱫ ᱜᱮ ᱵᱟᱝ ᱧᱟᱢᱚᱜ ᱠᱟᱱ ᱛᱟᱦᱮᱱᱟ, ᱠᱷᱟᱹᱞᱤ ᱱᱚᱰᱮ ᱢᱤᱫᱴᱮᱱ ᱢᱳᱲ ᱛᱟᱦᱮᱸ ᱠᱟᱱᱟ᱾ ᱱᱤᱛᱚᱜ ᱪᱮᱫ ᱪᱤᱠᱟᱹᱭᱮᱱᱟ, ᱚᱸᱰᱮ ᱡᱚᱛᱚᱣᱟᱜ ᱮᱢ ᱧᱟᱢᱟ, ᱥᱚᱵᱽᱡᱤ ᱦᱚᱸᱢ ᱧᱟᱢᱟ, ᱡᱤᱞ ᱦᱚᱸᱢ ᱧᱟᱢᱟ, ᱠᱟᱹᱯᱪᱤ ᱞᱟᱹᱜᱤᱫ ᱠᱤᱪᱨᱤᱡ, ᱠᱷᱟᱹᱰᱩᱣᱟᱹ, ᱯᱟᱱᱟᱦᱤ, ᱡᱩᱛᱟ ᱡᱚᱛᱚᱢ ᱧᱟᱢᱟ᱾ ᱢᱤᱫ ᱫᱤᱱ ᱦᱤᱞᱳᱜ ᱱᱚᱣᱟ ᱡᱟᱭᱜᱟ ᱯᱮ ᱧᱮᱞ ᱞᱮ, ᱥᱚᱲᱚᱠ ᱛᱮ ᱜᱚᱴᱟ ᱠᱷᱟᱹᱞᱤ ᱜᱮᱭᱟ ᱛᱚ, ᱥᱚᱲᱚᱠ ᱛᱮ ᱜᱚᱴᱟ ᱠᱚ ᱚᱲᱟᱜ ᱯᱮᱨᱮᱡᱚᱜᱼᱟ᱾ ᱥᱚᱲᱚᱠ ᱛᱮᱢ ᱪᱟᱞᱟᱜᱼᱟ, ᱱᱚᱛᱮ ᱦᱚᱸ ᱜᱟᱹᱞᱤ, ᱦᱟᱱᱛᱮ ᱦᱚᱸ ᱜᱟᱹᱞᱤ, ᱠᱚᱭᱚᱜᱟᱢ ᱢᱤᱫᱴᱮᱱ ᱦᱚᱸ ᱫᱟᱨᱮ ᱵᱟᱢ ᱧᱮᱞ ᱧᱟᱢᱟ ᱟᱨ ᱵᱟᱝ ᱫᱚ ᱠᱷᱮᱛ ᱮᱢ ᱧᱮᱞ ᱧᱟᱢᱟ᱾ ᱞᱟᱹᱴᱩ ᱞᱟᱹᱴᱩ ᱵᱟᱡᱟᱨ ᱪᱟᱞᱟᱜ ᱯᱮ, ᱚᱲᱟᱜ ᱪᱮᱛᱟᱱ ᱨᱮ ᱦᱚᱲ ᱦᱩᱲᱩ ᱠᱚ ᱨᱚᱦᱚᱭᱮᱫᱟ, ᱚᱲᱟᱜ ᱪᱮᱛᱟᱱ ᱨᱮ ᱦᱚᱲ ᱠᱚᱵᱤ ᱠᱚ ᱪᱟᱥ ᱮᱫᱟ, ᱢᱟᱹᱨᱤᱪ ᱠᱚ ᱪᱟᱥ ᱮᱫᱟ, ᱵᱟᱦᱟ ᱠᱚ ᱨᱚᱦᱚᱭᱮᱫᱟ, ᱡᱟᱭᱜᱟ ᱜᱮ ᱵᱟᱹᱱᱩᱜ ᱛᱟᱵᱚ᱾ ᱟᱨ ᱟᱵᱚ ᱦᱚᱲ ᱢᱟᱱᱮ ᱢᱤᱫ ᱫᱚᱢ ᱦᱩᱲᱩ ᱵᱚᱱ ᱨᱚᱦᱚᱭᱟ ᱟᱨ ᱜᱚᱴᱟ ᱫᱤᱱ ᱵᱚᱱ ᱡᱚᱢᱟ ᱫᱩᱲᱩᱵ ᱠᱟᱛᱮ᱾ ᱟᱨᱮ ᱵᱟᱹᱭᱦᱟᱹᱲ ᱧᱮᱞ ᱯᱮ, ᱦᱟᱱᱮ ᱜᱚᱴᱟ ᱵᱚᱱ ᱪᱟᱥ ᱞᱮᱠᱷᱟᱡ ᱪᱮᱫ ᱵᱟᱝ ᱦᱩᱭᱩᱜᱼᱟ? ᱦᱩᱭᱩᱜ ᱜᱮᱭᱟ, ᱞᱮᱠᱤᱱ ᱟᱵᱚ ᱪᱤᱠᱟᱹᱭ ᱱᱟᱵᱚᱱ? ᱠᱷᱩᱲᱭᱟᱹᱭ ᱱᱟᱵᱚᱱ᱾ ᱢᱟ ᱱᱚᱣᱟ ᱥᱤᱢᱟᱞᱡᱩᱲᱤ ᱟᱹᱛᱩ ᱥᱮ ᱱᱚᱣᱟ ᱠᱟᱨᱮᱣᱰᱤ ᱟᱹᱛᱩ ᱥᱮ ᱛᱟᱞᱡᱷᱩᱨᱤ ᱟᱹᱛᱩ, ᱱᱚᱣᱟ ᱠᱩᱞᱤ ᱠᱚᱯᱮ, ᱟᱯᱮ ᱨᱮᱱ ᱛᱤᱱᱟᱹᱜ ᱦᱟᱲᱟᱢ ᱦᱚᱲ ᱢᱮᱱᱟᱜ ᱠᱚᱣᱟ, ᱩᱱ ᱡᱚᱠᱷᱚᱱ ᱱᱚᱣᱟ ᱠᱚᱨᱮ ᱜᱚᱴᱟ ᱠᱚ ᱪᱟᱥᱚᱜ ᱠᱟᱱ ᱛᱟᱦᱮᱱᱟ᱾ ᱤᱧ ᱵᱤᱥᱣᱟᱥ ᱠᱟᱛᱮ ᱤᱧ ᱨᱚᱲ ᱮᱫᱟ, ᱠᱩᱞᱤ ᱠᱚᱯᱮ ᱦᱟᱲᱟᱢ ᱦᱚᱲ, ᱡᱚᱱᱰᱨᱟ ᱠᱚ ᱪᱟᱥᱚᱜ ᱠᱟᱱ ᱛᱟᱦᱮᱱᱟ, ᱨᱟᱦᱮᱲ ᱠᱚ ᱪᱟᱥᱚᱜ ᱠᱟᱱ ᱛᱟᱦᱮᱱᱟ᱾ ᱛᱚ ᱟᱵᱚ ᱫᱚᱵᱚᱱ ᱪᱤᱠᱟᱹᱭᱮᱱᱟ? ᱱᱚᱛᱮ ᱫᱚ ᱵᱟᱵᱚ ᱪᱟᱥᱚᱜ ᱠᱟᱱᱟ᱾ ᱟᱫᱚ ᱪᱮᱫ ᱮᱢ ᱢᱮᱱᱟ? ᱱᱚᱣᱟ ᱰᱩᱝᱨᱤ ᱨᱮᱫᱚ ᱪᱮᱫ ᱦᱚᱸ ᱵᱟᱝ ᱦᱩᱭᱩᱜ ᱠᱟᱱᱟ, ᱫᱷᱤᱨᱤ ᱠᱷᱟᱫᱟᱱ ᱵᱚᱱ ᱞᱟᱜᱟᱣᱟ, ᱡᱟᱜᱮ ᱯᱟᱭᱥᱟ ᱦᱩᱭᱩᱜᱼᱟ᱾ ᱯᱟᱭᱥᱟ ᱟᱛᱟᱝ ᱢᱮ, ᱦᱟᱺᱰᱤ ᱧᱩᱭ ᱢᱮ, ᱟᱨ ᱛᱟᱭᱱᱚᱢ ᱫᱚ ᱪᱤᱠᱟᱹᱭᱮᱱᱟ? ᱟᱢᱟᱜ ᱠᱟᱨᱚᱱᱚᱜ ᱟᱢ, ᱨᱟᱱ ᱦᱚᱪᱚᱜ ᱢᱮ, ᱤᱱᱠᱟ ᱤᱱᱠᱟ ᱛᱮᱜᱮᱢ ᱪᱟᱵᱟᱭᱮᱱᱟ᱾ ᱛᱚ ᱤᱧ ᱫᱩᱧ ᱢᱮᱱᱟ, ᱟᱯᱱᱟᱨᱟᱜ ᱡᱩᱢᱤ ᱡᱟᱭᱜᱟ ᱵᱟᱵᱚᱱ ᱟᱹᱠᱷᱨᱤᱧᱟ, ᱯᱚᱨ ᱡᱟᱹᱛ ᱨᱮ ᱵᱟᱵᱚ ᱯᱮᱲᱟᱜᱼᱟ, ᱧᱤᱫᱟᱹ ᱢᱮᱞᱟ ᱵᱟᱝ ᱦᱩᱭ ᱦᱚᱪᱚ ᱠᱟᱱᱟ᱾ ᱟᱯᱱᱟᱨ ᱨᱮᱱ ᱜᱤᱫᱽᱨᱟᱹ ᱚᱞᱚᱜ ᱯᱟᱲᱦᱟᱣ ᱦᱚᱪᱚ ᱠᱚᱣᱟ ᱵᱚᱱ ᱠᱟᱹᱴᱤᱡ ᱨᱮ, ᱫᱟᱭᱟ ᱠᱟᱛᱮ ᱜᱟᱹᱭ ᱜᱩᱯᱤ, ᱢᱮᱨᱚᱢ ᱜᱩᱯᱤ ᱫᱚ ᱵᱟᱵᱚ ᱠᱩᱞ ᱠᱟᱠᱚ ᱢᱟ, ᱟᱹᱛᱩ ᱰᱤᱦᱟᱹᱛ ᱨᱮ ᱵᱟᱵᱚ ᱜᱟᱛᱮ ᱦᱚᱪᱚ ᱠᱚ ᱢᱟ, ᱡᱟᱦᱟᱸ ᱨᱮᱜᱮ ᱵᱚᱱ ᱯᱟᱲᱦᱟᱣ ᱦᱚᱪᱚ ᱠᱚ, ᱡᱟᱜᱮ ᱵᱚᱱ ᱯᱟᱲᱦᱟᱣ ᱦᱚᱪᱚ ᱠᱚᱣᱟ, ᱮᱱ ᱵᱚᱱ ᱯᱟᱲᱦᱟᱣ ᱦᱚᱪᱚ ᱠᱚᱣᱟ᱾ ᱟᱨ ᱰᱚᱵᱚᱜ ᱡᱚᱦᱟᱨ, ᱠᱩᱢᱟᱹᱝ ᱱᱟᱱᱟ ᱪᱮᱫ ᱠᱟᱱ ᱛᱟᱵᱚᱱᱟ ᱟᱵᱚᱣᱟᱜ ᱥᱟᱹᱜᱟᱹᱭ, ᱚᱱᱟ ᱥᱟᱹᱜᱟᱹᱭ ᱟᱥᱚᱠᱟᱭᱛᱮ ᱵᱚᱱ ᱪᱮᱫ ᱠᱚ ᱢᱟ᱾ ᱤᱧᱟᱹᱜ ᱡᱚᱛᱚ ᱠᱷᱚᱡ ᱟᱥᱚᱞ ᱢᱩᱫᱽᱫᱟ ᱫᱚ ᱠᱟᱱᱟ, ᱫᱟᱭᱟ ᱠᱟᱛᱮ ᱡᱟᱭᱜᱟ ᱵᱟᱵᱚᱱ ᱟᱹᱠᱷᱨᱤᱧ ᱢᱟ, ᱡᱟᱭᱜᱟ ᱵᱟᱵᱚᱱ ᱟᱹᱠᱷᱨᱤᱧ ᱢᱟ᱾ ᱡᱟᱭᱜᱟᱢ ᱟᱹᱠᱷᱨᱤᱧᱟ ᱛᱚ ᱟᱢ ᱪᱟᱵᱟᱭᱮᱱᱟ᱾ ᱛᱚ ᱱᱤᱭᱟᱹ ᱠᱚ ᱨᱚᱲ ᱠᱟᱛᱮ ᱜᱤᱧ ᱢᱩᱪᱟᱹᱫᱟ᱾ ᱟᱜᱟᱨ ᱢᱤᱫ ᱵᱟᱨ ᱠᱟᱛᱷᱟᱧ ᱨᱚᱲ ᱵᱷᱩᱞ ᱠᱟᱜ ᱠᱷᱟᱡ ᱦᱟᱸᱜ, ᱟᱯᱱᱟᱨ ᱨᱮᱱ ᱜᱤᱫᱽᱨᱟᱹ ᱢᱮᱱ ᱠᱟᱛᱮ ᱫᱟᱭᱟ ᱠᱟᱛᱮ ᱤᱠᱟᱹ ᱠᱟᱹᱧ ᱯᱮ᱾ ᱢᱟ ᱱᱤᱭᱟᱹ ᱠᱚ ᱨᱚᱲ ᱠᱟᱛᱮ ᱜᱤᱧ ᱢᱩᱪᱟᱹᱫ ᱫᱟ᱾ ᱱᱚᱣᱟ ᱫᱟᱢᱟᱱᱟᱜ ᱥᱚᱢᱚᱭ ᱞᱟᱹᱜᱤᱫ ᱡᱚᱛᱚ ᱠᱚ ᱟᱹᱰᱤ ᱟᱹᱰᱤ ᱡᱚᱦᱟᱨ᱾